ᱡᱚᱦᱟᱨ, ᱤᱧ ᱥᱩᱨᱮᱱᱫᱨᱚ ᱥᱚᱨᱮᱱ, ᱱᱚᱣᱟ ᱫᱟ ᱥᱚᱨᱮᱱ ᱥᱳ ᱨᱮ ᱟᱯᱮ ᱥᱟᱱᱟᱢᱤᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱤᱧ ᱥᱚᱸᱜᱮ ᱢᱟᱨᱟᱝ ᱯᱮᱲᱟ ᱢᱮᱱᱟᱭᱟ, ᱚᱠᱚᱭ ᱫᱚ ᱱᱚᱣᱟ ᱥᱳ ᱨᱮ ᱞᱟᱦᱟ ᱛᱮᱦᱚᱸᱭ ᱦᱮᱡ ᱠᱟᱱᱟ ᱟᱨ ᱱᱚᱣᱟ ᱥᱳ ᱨᱮ ᱫᱚᱥᱟᱨ ᱫᱷᱚᱢ ᱦᱤᱡᱩᱜ ᱣᱟᱞᱟ ᱯᱟᱹᱦᱤᱞ ᱜᱮᱥᱴ ᱠᱟᱱᱟᱭ, ᱯᱟᱹᱦᱤᱞ ᱯᱮᱲᱟ ᱠᱟᱱᱟᱭ, ᱚᱠᱚᱭ ᱫᱚ ᱱᱚᱣᱟ ᱥᱳ ᱨᱮ ᱫᱚᱥᱟᱨ ᱫᱷᱟᱣᱤᱧ ᱱᱮᱣᱛᱟ ᱟᱹᱜᱩ ᱟᱠᱟᱫᱮᱭᱟ᱾ ᱤᱧ ᱥᱚᱸᱜᱮ ᱢᱮᱱᱟᱭᱟ ᱵᱳᱨᱤᱭᱳ ᱨᱮᱱ ᱵᱤᱫᱷᱟᱭᱚᱠ ᱞᱳᱵᱤᱱ ᱦᱮᱢᱵᱨᱚᱢ, ᱚᱠᱚᱭ ᱫᱚ ᱱᱤᱛ 1932 ᱟᱫᱷᱟᱨᱤᱛ, ᱠᱷᱟᱛᱤᱭᱟᱱ ᱟᱫᱷᱟᱨᱤᱛ ᱥᱛᱷᱟᱱᱤᱭᱚ ᱱᱤᱛᱤ ᱞᱟᱹᱜᱤᱫ ᱡᱷᱟᱲᱠᱷᱚᱸᱰ ᱨᱮ ᱞᱟᱹᱲᱦᱟᱹᱭᱟᱹ ᱨᱮ ᱱᱚᱢᱵᱚᱨ 1 ᱢᱮᱱᱟᱭᱟ᱾ ᱡᱚᱛᱚ ᱠᱚ ᱮᱞᱟᱠᱟ ᱨᱮ, ᱟᱨ ᱠᱷᱟᱥ ᱠᱟᱨ ᱥᱟᱱᱛᱷᱟᱞ ᱯᱟᱨᱜᱟᱱᱟ ᱮᱞᱟᱠᱟ ᱨᱮ 1932 ᱟᱫᱷᱟᱨᱤᱛ ᱥᱛᱷᱟᱱᱤᱭᱚ ᱱᱤᱛᱤ, ᱠᱷᱟᱛᱤᱭᱟᱱ ᱟᱫᱷᱟᱨᱤᱛ ᱥᱛᱷᱟᱱᱤᱭᱚ ᱱᱤᱛᱤ ᱵᱮᱱᱟᱣ, ᱱᱚᱣᱟ ᱞᱟᱹᱜᱤᱫ ᱞᱟᱹᱲᱦᱟᱹᱭ ᱞᱟᱹᱜᱤᱫ ᱢᱳᱨᱪᱟᱭ ᱥᱟᱢᱵᱷᱟᱞ ᱠᱟᱫᱟ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱞᱳᱵᱤᱱ ᱦᱮᱢᱵᱨᱚᱢ, ᱚᱠᱚᱭ ᱫᱚ ᱵᱳᱨᱤᱭᱳ ᱠᱷᱚᱱ ᱟᱨ ᱟᱭᱢᱟ ᱫᱷᱚᱢᱮ ᱡᱤᱛᱟᱹᱣ ᱟᱹᱜᱩ ᱠᱟᱱᱟ᱾ ᱢᱮᱱᱠᱷᱟᱱ ᱱᱤᱛ ᱱᱩᱭᱟᱜ ᱞᱟᱹᱲᱦᱟᱹᱭ ᱫᱚ ᱟᱡ ᱨᱮᱱ ᱥᱚᱨᱠᱟᱨ ᱥᱚᱸᱜᱮ ᱜᱮ, ᱭᱟᱱᱤ ᱦᱮᱢᱚᱱᱛ ᱥᱚᱨᱮᱱ ᱥᱚᱨᱠᱟᱨ, ᱡᱷᱟᱲᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱜᱚᱴᱵᱚᱱᱫᱷᱚᱱ ᱨᱮᱭᱟᱜ ᱥᱚᱨᱠᱟᱨ ᱥᱚᱸᱜᱮ ᱜᱮ ᱞᱟᱹᱲᱦᱟᱹᱭ ᱠᱟᱱᱟᱭ ᱡᱮ ᱟᱹᱫᱤᱵᱟᱹᱥᱤ ᱦᱚᱲ ᱠᱚ, ᱢᱩᱞᱵᱟᱥᱤ ᱦᱚᱲ ᱠᱚ ᱡᱷᱟᱲᱠᱷᱚᱸᱰ ᱨᱮᱱ 1932 ᱣᱟᱞᱟ ᱠᱷᱟᱛᱤᱭᱟᱱ ᱟᱫᱷᱟᱨᱤᱛ ᱥᱛᱷᱟᱱᱤᱭᱚ ᱱᱤᱛᱤ ᱠᱚ ᱧᱟᱢ ᱫᱟᱲᱮᱭᱟᱜ᱾ ᱫᱮᱞᱟ ᱛᱚᱵᱮ ᱵᱚᱱ ᱟᱛᱟᱝ ᱫᱟᱨᱟᱢ ᱫᱮ ᱠᱟᱱᱟ᱾ ᱟᱭᱢᱟ ᱟᱭᱢᱟ ᱥᱟᱨᱦᱟᱣ ᱟᱨ ᱥᱟᱹᱜᱩᱱ ᱡᱚᱦᱟᱨ ᱱᱚᱣᱟ ᱠᱟᱨᱭᱚᱠᱨᱚᱢ ᱨᱮ᱾ ᱞᱳᱵᱤᱱ ᱡᱤ, ᱱᱚᱣᱟ ᱟᱱᱫᱳᱞᱚᱱ ᱨᱮ ᱮᱦᱚᱵ ᱞᱟᱦᱟᱨᱮ ᱵᱷᱚᱜᱽᱱᱟᱰᱤᱢ ᱪᱟᱞᱟᱣᱱᱟ, ᱵᱟᱨᱦᱮᱴᱮᱢ ᱪᱟᱞᱟᱣᱱᱟ, ᱵᱷᱚᱜᱽᱱᱟᱰᱤᱢ ᱪᱟᱞᱟᱣᱱᱟ, ᱚᱸᱰᱮ ᱦᱚᱸ ᱥᱤᱫᱩ ᱠᱟᱹᱱᱩᱣᱟᱜ ᱚᱱᱟ ᱡᱟᱭᱜᱟ ᱨᱮᱭᱟᱜ ᱡᱩᱢᱤ ᱨᱮᱭᱟᱜ ᱦᱟᱥᱟᱢ ᱞᱟᱜᱟᱣ ᱠᱮᱫᱟ᱾ ᱪᱩᱴᱤᱭᱟ ᱦᱚᱸᱢ ᱪᱟᱞᱟᱣ ᱞᱮᱱᱟ, ᱚᱠᱟ ᱫᱚ ᱵᱤᱨᱥᱟ ᱢᱩᱱᱰᱟᱭ ᱥᱮᱱ ᱟᱠᱟᱱ ᱛᱟᱦᱮᱸᱱ 1898 ᱨᱮ᱾ ᱚᱸᱰᱮ ᱠᱷᱚᱱ ᱜᱮ ᱥᱚᱝᱠᱚᱞᱯ ᱦᱟᱛᱟᱣ ᱠᱟᱛᱮ ᱩᱱᱤ ᱤᱝᱨᱮᱡᱽ ᱥᱚᱸᱜᱮ ᱞᱟᱹᱲᱦᱟᱹᱭ ᱮ ᱮᱦᱚᱵ ᱠᱮᱫᱟ, ᱪᱟᱞᱟᱣ ᱮᱱᱟᱭ᱾ ᱥᱤᱫᱩ ᱠᱟᱹᱱᱩ, ᱪᱟᱸᱫᱽ ᱵᱷैᱨᱚᱵ ᱦᱚᱸ ᱤᱝᱨᱮᱡᱽ ᱥᱚᱸᱜᱮ ᱠᱚ ᱞᱟᱹᱲᱦᱟᱹᱭ ᱞᱮᱱᱟ, ᱢᱮᱱᱠᱷᱟᱱ ᱩᱱᱠᱩ ᱫᱚ ᱤᱝᱨᱮᱡᱽ ᱥᱚᱨᱠᱟᱨ ᱥᱚᱸᱜᱮ ᱠᱚ ᱞᱟᱹᱲᱦᱟᱹᱭ ᱞᱮᱱᱟ, ᱮᱴᱟᱜ ᱫᱤᱥᱚᱢ ᱨᱮᱱ ᱥᱚᱨᱠᱟᱨ ᱥᱚᱸᱜᱮ ᱠᱚ ᱞᱟᱹᱲᱦᱟᱹᱭ ᱞᱮᱱᱟ᱾ ᱢᱮᱱᱠᱷᱟᱱ ᱟᱢ ᱫᱚ ᱟᱢᱨᱮᱱ ᱥᱚᱨᱠᱟᱨ, ᱟᱢᱨᱮᱱ ᱯᱟᱨᱴᱤ ᱨᱮᱱ ᱥᱚᱨᱠᱟᱨ ᱥᱚᱸᱜᱮ ᱜᱮᱢ ᱞᱟᱹᱲᱦᱟᱹᱭ ᱠᱟᱱᱟ᱾ ᱱᱚᱝᱠᱟ ᱠᱟᱱᱟ ᱡᱮ ᱤᱧ ᱱᱚᱣᱟ ᱯᱟᱨᱴᱤ ᱨᱮ ᱟᱵᱚᱨᱮᱱ ᱢᱟᱱᱚᱛᱟᱱ ᱜᱩᱨᱩ ᱡᱤ ᱥᱤᱵᱩ ᱥᱚᱨᱮᱱ, ᱩᱱᱤ ᱠᱟᱹᱴᱤᱡ ᱠᱷᱚᱱ ᱟᱹᱭᱩᱨ ᱠᱟᱫᱤᱧᱟ᱾ ᱟᱨ ᱟᱹᱭᱩᱨ ᱠᱟᱛᱮ ᱟᱹᱰᱤ ᱛᱮᱫ ᱟᱱᱫᱳᱞᱚᱱ ᱨᱮ ᱟᱹᱰᱤ ᱥᱚᱠᱨᱤᱭᱚ, ᱢᱟᱦᱟᱡᱚᱱᱤ ᱟᱱᱫᱳᱞᱚᱱ᱾ ᱛᱚ ᱩᱱᱤᱭᱟᱜ ᱢᱮᱱ ᱞᱮᱠᱟ ᱛᱮᱜᱮ ᱡᱷᱟᱲᱠᱷᱚᱸᱰ ᱢᱩᱠᱛᱤ ᱢᱳᱨᱪᱟ ᱨᱤᱧ ᱥᱮᱞᱮᱫ ᱮᱱᱟ᱾ ᱟᱨ ᱩᱱᱤ ᱜᱮ ᱴᱤᱠᱤᱴ ᱮᱢᱟᱣᱫᱤᱧᱟ ᱞᱟᱦᱟ ᱫᱚᱢ 90 ᱨᱮ, ᱵᱤᱦᱟᱨ ᱚᱠᱛᱮ ᱨᱮ᱾ ᱟᱨ ᱩᱱᱨᱮ ᱯᱟᱹᱦᱤᱞ ᱫᱚᱢ ᱮᱢᱟᱫᱤᱧᱟ, ᱯᱟᱹᱦᱤᱞ ᱫᱚᱢ ᱡᱤᱛᱟᱹᱣ ᱮᱱᱟ ᱟᱜᱼᱥᱟᱨ ᱨᱮ᱾ ᱯᱷᱤᱨ ᱫᱚᱥᱟᱨ ᱫᱚᱢ ᱜᱩᱨᱩᱡᱤᱭᱟᱜ ᱜᱟᱹᱞᱛᱤ ᱫᱚ ᱵᱟᱝ ᱛᱟᱦᱮᱸ ᱠᱟᱱᱟ, ᱢᱮᱱᱠᱷᱟᱱ ᱠᱚ ᱛᱷᱚᱲᱟ ᱠᱚ ᱜᱟᱹᱞᱛᱤ ᱦᱚᱪᱚ ᱠᱮᱫᱮᱭᱟ, ᱵᱟᱠᱚ ᱮᱢᱟᱫᱤᱧᱟ᱾ ᱟᱫᱚ ᱤᱱᱰᱤᱯᱮᱱᱰᱮᱱᱴ ᱤᱧ ᱞᱟᱹᱲᱦᱟᱹᱭᱮᱱᱟ ᱱᱟᱦᱮᱞ ᱪᱷᱟᱯᱟ ᱨᱮ, ᱚᱱᱟ ᱨᱮᱦᱚᱸ ᱡᱤᱛᱟᱹᱣ ᱮᱱᱟ᱾ ᱟᱨ ᱵᱤᱪ ᱨᱮ ᱦᱟᱨ ᱦᱩᱭ ᱞᱮᱱᱟ ᱛᱷᱚᱲᱟ ᱜᱟᱱ ᱵᱷᱳᱴ ᱛᱮ, ᱢᱚᱴᱷᱮ 211 ᱵᱷᱳᱴ ᱛᱮ᱾ ᱛᱟᱞᱟ ᱢᱟᱨᱟᱱᱰᱤ ᱡᱤᱛᱟᱹᱣ ᱞᱮᱱᱟ᱾ ᱦᱮᱸ᱾ ᱟᱫᱚ ᱱᱚᱣᱟ ᱡᱷᱟᱲᱠᱷᱚᱸᱰ ᱢᱩᱠᱛᱤ ᱢᱳᱨᱪᱟ ᱥᱤᱵᱩ ᱥᱚᱨᱮᱱᱟᱜ ᱥᱤᱫᱽᱫᱷᱟᱱᱛ, ᱩᱱᱤᱭᱟᱜ ᱢᱮᱱ ᱡᱮ ᱱᱚᱰᱮ ᱩᱱᱤᱭᱟᱜ ᱢᱮᱱ ᱢᱚᱠᱥᱚᱫ ᱠᱟᱱᱟ ᱱᱚᱰᱮ ᱡᱚᱞ ᱡᱚᱝᱜᱚᱞ ᱡᱚᱢᱤᱱ ᱨᱮᱭᱟᱜ ᱞᱟᱹᱲᱦᱟᱹᱭ᱾ ᱟᱨ ᱥᱟᱹᱨᱤᱜᱮ ᱱᱚᱣᱟ ᱫᱚ ᱚᱠᱟᱭ ᱠᱩᱠᱢᱩ ᱟᱠᱟᱫ ᱛᱟᱦᱮᱸᱜᱼᱟ, ᱱᱚᱣᱟ ᱫᱚ ᱵᱟᱥᱛᱚᱵ ᱨᱮ ᱱᱚᱣᱟ ᱫᱚ ᱞᱟᱹᱲᱦᱟᱹᱭ ᱡᱟᱹᱨᱩᱲ ᱜᱮᱭᱟ᱾ ᱟᱨ ᱱᱚᱣᱟ ᱢᱮᱱ ᱠᱟᱛᱮ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱵᱮᱥ ᱫᱚ ᱢᱚᱡᱽᱵᱩᱛ ᱠᱟᱱᱟ᱾ ᱟᱨ ᱱᱤᱭᱟᱹ ᱫᱚᱢ ᱨᱟᱡᱽ ᱵᱚᱫᱚᱞ ᱨᱮᱱᱟᱜ, ᱨᱟᱡᱽ ᱵᱷᱮᱜᱟᱨ ᱠᱟᱛᱮ ᱵᱟᱫ ᱨᱮ ᱵᱤᱦᱟᱨ ᱠᱷᱚᱱ ᱡᱷᱟᱲᱠᱷᱚᱸᱰ ᱫᱚ ᱵᱷᱮᱜᱟᱨ ᱮᱱᱟ, ᱢᱮᱱᱠᱷᱟᱱ ᱡᱷᱟᱲᱠᱷᱚᱸᱰ ᱠᱷᱚᱱ ᱵᱤᱦᱟᱨ ᱫᱚ ᱵᱟᱝ ᱵᱷᱮᱜᱟᱨ ᱠᱟᱱᱟ᱾ ᱱᱤᱛᱚᱜ ᱧᱮᱞᱚᱜᱚᱜ ᱠᱟᱱᱟ᱾ ᱛᱮᱦᱮᱧ ᱟᱹᱰᱤ ᱵᱚᱪᱷᱚᱨ ᱵᱟᱫ ᱨᱟᱡᱽ ᱵᱷᱮᱜᱟᱨᱮᱱ ᱛᱟᱵᱚᱱᱟ᱾ ᱟᱨ ᱨᱟᱡᱽ ᱵᱷᱮᱜᱟᱨ ᱠᱟᱛᱮ ᱟᱹᱰᱤ ᱵᱚᱪᱷᱚᱨ ᱵᱟᱫ ᱱᱤᱛᱚᱜ ᱟᱵᱚᱣᱟᱜ ᱥᱚᱨᱠᱟᱨ ᱵᱮᱱᱟᱣ ᱠᱟᱱᱟ, ᱚᱠᱟ ᱫᱚ ᱦᱚᱲᱟᱜ ᱢᱮᱱ ᱡᱚᱝ ᱛᱟᱦᱮᱸ ᱠᱟᱱᱟ᱾ ᱟᱫᱚ ᱱᱚᱣᱟ ᱦᱚᱸ ᱠᱚᱝᱜᱨᱮᱥ ᱢᱮᱱᱟᱜ ᱠᱚᱣᱟ, ᱟᱨᱡᱮᱰᱤ ᱢᱤᱫᱴᱮᱱ ᱢᱮᱱᱟᱭᱟ, ᱟᱨ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ ᱵᱮᱱᱟᱣ ᱠᱟᱱᱟ᱾ ᱟᱨ ᱱᱚᱣᱟ ᱪᱩᱱᱟᱣ ᱞᱟᱦᱟᱨᱮ ᱟᱹᱰᱤ ᱛᱮᱫ ᱦᱚᱲᱟᱜ ᱟᱥ ᱟᱨ ᱵᱷᱚᱨᱥᱟ ᱛᱟᱦᱮᱸ ᱠᱟᱱᱟ᱾ ᱟᱠᱚ ᱛᱮ ᱦᱚᱲ ᱠᱚ ᱢᱮᱱᱮᱫ ᱛᱟᱦᱮᱸᱫ, "ᱟᱵ ᱠᱤ ᱵᱟᱨ ᱦᱮᱢᱚᱱᱛ ᱥᱚᱨᱠᱟᱨ, ᱟᱵ ᱠᱤ ᱵᱟᱨ ᱦᱮᱢᱚᱱᱛ ᱥᱚᱨᱠᱟᱨ᱾" ᱦᱮᱢᱚᱱᱛ ᱦᱮ ᱛᱚ ᱦᱤᱢᱢᱚᱛ ᱦᱮ᱾ ᱦᱮᱢᱚᱱᱛ ᱦᱮ ᱛᱚ ᱦᱤᱢᱢᱚᱛ ᱦᱮ᱾ ᱟᱫᱚ ᱥᱚᱨᱠᱟᱨ ᱵᱮᱱᱟᱣ ᱮᱱᱟ᱾ ᱱᱤᱛᱚᱜ ᱦᱚᱲᱟᱜ ᱟᱹᱰᱤ ᱡᱟᱹᱥᱛᱤ ᱵᱷᱚᱨᱥᱟ, ᱟᱥ, ᱵᱤᱥᱣᱟᱥ ᱦᱮᱢᱚᱱᱛ ᱥᱚᱨᱮᱱ ᱨᱮ, ᱯᱩᱨᱟᱹ ᱡᱷᱟᱲᱠᱷᱚᱸᱰ ᱨᱮᱱ ᱦᱚᱲᱟᱜ ᱟᱥᱨᱟ ᱵᱷᱚᱨᱥᱟ ᱢᱮᱱᱟᱜᱼᱟ᱾ ᱢᱮᱱᱠᱷᱟᱱ ᱱᱤᱛ ᱦᱟᱹᱵᱤᱡ ᱛᱮ ᱧᱮᱞᱚᱜᱚᱜ ᱠᱟᱱᱟ ᱡᱮ ᱱᱚᱣᱟ ᱫᱤᱥᱚᱢ ᱨᱮ ᱡᱚᱛᱚ ᱨᱟᱡᱽ ᱨᱮ ᱰᱚᱢᱤᱥᱟᱭᱤᱞ ᱟᱨ ᱥᱛᱷᱟᱱᱤᱭ ᱱᱤᱛᱤ ᱢᱮᱱᱟᱜᱼᱟ᱾ ᱟᱫᱚᱧ ᱫᱤᱥᱟᱹᱭᱟ, 2014 ᱨᱮ ᱱᱩᱭ ᱛᱷᱚᱲᱟ ᱫᱤᱱᱮ ᱛᱟᱦᱮᱸ ᱠᱟᱱᱟ ᱢᱩᱠᱷᱭᱚᱢᱚᱱᱛᱨᱤ, 14 ᱢᱟᱹᱦᱱᱟᱹ ᱞᱟᱹᱜᱤᱫ᱾ ᱩᱱ ᱨᱮᱦᱚᱸ ᱥᱛᱷᱟᱱᱤᱭ ᱱᱤᱛᱤ ᱛᱮᱭᱟᱨ ᱞᱟᱹᱜᱤᱫ ᱛᱮ ᱢᱤᱫᱴᱮᱡ ᱠᱚᱢᱤᱴᱤ ᱵᱮᱱᱟᱣ ᱞᱮᱱᱟ᱾ ᱟᱨ ᱚᱱᱟ ᱠᱚᱢᱤᱴᱤ ᱨᱮ ᱤᱧ ᱦᱚᱧ ᱛᱟᱦᱮᱸ ᱠᱟᱱᱟ᱾ ᱥᱴᱤᱯᱷᱮᱱ ᱵᱟᱹᱵᱩ ᱦᱚᱸᱭ ᱛᱟᱦᱮᱸ ᱠᱟᱱᱟ, ᱪᱟᱢᱯᱟᱭ ᱥᱚᱨᱮᱱ ᱦᱚᱸᱭ ᱛᱟᱦᱮᱸ ᱠᱟᱱᱟ, ᱫᱤᱯᱚᱠ ᱵᱤᱨᱵᱟᱦᱟ ᱦᱚᱸᱭ ᱛᱟᱦᱮᱸ ᱠᱟᱱᱟ, ᱟᱨ ᱨᱟᱡᱮᱱᱫᱨᱚ ᱥᱤᱝ ᱛᱟᱦᱮᱸ ᱠᱟᱱᱟ, ᱜᱤᱛᱟᱥᱨᱤ ᱦᱚᱸ ᱜᱤᱛᱟᱥᱨᱤ ᱵᱮᱨᱟ ᱛᱟᱦᱮᱸ ᱠᱟᱱᱟ, ᱟᱭᱢᱟ ᱞᱮ ᱛᱟᱦᱮᱸ ᱠᱟᱱᱟ᱾ ᱦᱮᱸ᱾ ᱟᱫᱚ ᱚᱱᱟ ᱚᱠᱛᱮ ᱨᱮ ᱟᱞᱮ ᱡᱚᱛᱚ ᱨᱟᱡᱽ ᱨᱮᱭᱟᱜ, ᱡᱚᱛᱚ ᱥᱴᱮᱴ ᱨᱮᱭᱟᱜ, ᱦᱟᱸᱰᱮ ᱵᱤᱦᱟᱨ ᱨᱮᱭᱟᱜ, ᱵᱟᱝᱜᱟᱞ ᱨᱮᱭᱟᱜ, ᱩᱲᱤᱥᱥᱟ ᱨᱮᱭᱟᱜ, ᱪᱷᱚᱛᱛᱤᱥᱜᱚᱲ ᱨᱮᱭᱟᱜ, ᱯᱟᱧᱡᱟᱵᱽ ᱨᱮᱭᱟᱜ, ᱢᱟᱱᱮ ᱟᱭᱢᱟ ᱥᱴᱮᱴ ᱨᱮᱭᱟᱜ ᱞᱮ ᱧᱮᱞ ᱠᱮᱫᱟ᱾ ᱟᱨ ᱧᱮᱞ ᱠᱟᱛᱮ ᱵᱟᱫᱽ ᱨᱮ ᱟᱞᱮ ᱟᱹᱰᱤ ᱢᱚᱡᱽ ᱡᱚᱛᱚ ᱡᱟᱭᱜᱟ ᱞᱮ ᱧᱮᱞ ᱠᱮᱫᱟ᱾ ᱟᱨ ᱩᱱᱨᱮ ᱟᱞᱮ ᱢᱤᱫᱴᱮᱱ ᱤᱭᱟᱹ ᱞᱮ ᱵᱮᱱᱟᱣ ᱠᱮᱫᱟ, ᱯᱨᱟᱨᱩᱯ ᱞᱮ ᱵᱮᱱᱟᱣ ᱠᱮᱫᱟ᱾ ᱵᱚᱞᱮ ᱱᱚᱝᱠᱟ ᱦᱩᱭᱩᱜ ᱱᱚᱝᱠᱟ ᱦᱩᱭᱩᱜ ᱞᱮᱠᱟᱱᱟ᱾ ᱟᱨ ᱚᱱᱟ ᱯᱨᱟᱨᱩᱯ ᱵᱮᱱᱟᱣ ᱠᱟᱛᱮ ᱚᱱᱟ ᱨᱮᱦᱚᱸ 1932 ᱨᱮᱭᱟᱜ ᱠᱷᱟᱛᱤᱭᱟᱱ ᱫᱚ ᱛᱟᱦᱮᱸ ᱠᱟᱱᱟ᱾ ᱚᱱᱟ ᱯᱨᱟᱨᱩᱯ ᱵᱮᱱᱟᱣ ᱠᱟᱛᱮ ᱢᱩᱠᱷᱭᱚᱢᱚᱱᱛᱨᱤ ᱞᱮ ᱡᱤᱢᱟᱹᱣᱟᱫᱮ ᱛᱟᱦᱮᱸᱜᱼᱟ᱾ ᱟᱫᱚ ᱱᱩᱭ ᱫᱚ ᱩᱱ ᱡᱚᱠᱷᱟᱡ ᱪᱩᱱᱟᱣ ᱦᱚᱸ ᱦᱤᱡᱩᱜ ᱨᱮᱭᱟᱜ ᱛᱟᱦᱮᱸ ᱠᱟᱱᱟ᱾ ᱱᱩᱭ ᱫᱚ ᱥᱚᱨᱵᱚᱫᱚᱞᱤᱭᱚ ᱵᱮᱴᱷᱚᱠ ᱢᱮᱱ ᱠᱟᱛᱮ ᱢᱮᱱ ᱠᱮᱫᱟ, ᱥᱚᱨᱵᱚᱫᱚᱞᱤᱭᱚ ᱵᱮᱴᱷᱚᱠ ᱦᱩᱭᱩᱜᱼᱟ᱾ ᱥᱚᱨᱵᱚᱫᱚᱞᱤᱭᱚ ᱵᱮᱴᱷᱚᱠ ᱛᱮ ᱟᱪᱟᱨ ᱥᱚᱝᱦᱤᱛᱟ ᱞᱟᱜᱟᱣ ᱮᱱᱟ, ᱱᱚᱣᱟ ᱫᱚ ᱮᱱᱟᱜᱮ ᱯᱮᱱᱰᱤᱝ ᱛᱟᱦᱮᱸᱭᱮᱱᱟ᱾ ᱟᱫᱚ ᱱᱤᱛᱚᱜ ᱯᱩᱨᱟᱹ ᱤᱧ ᱦᱚᱸ ᱵᱤᱥᱣᱟᱥ ᱛᱟᱦᱮᱸ ᱠᱟᱱ ᱛᱤᱧᱟ᱾ ᱟᱨ ᱡᱚᱵᱜᱤ ᱱᱚᱰᱮ ᱵᱤᱫᱷᱟᱱ ᱥᱚᱵᱷᱟ ᱱᱤᱭᱟᱹ ᱫᱚ ᱵᱮᱱᱟᱣ ᱠᱟᱛᱮ, ᱥᱚᱨᱠᱟᱨ ᱵᱮᱱᱟᱣ ᱠᱟᱛᱮ ᱵᱤᱫᱷᱟᱱ ᱥᱚᱵᱷᱟ ᱨᱮ ᱱᱚᱣᱟ ᱠᱟᱛᱷᱟ ᱫᱚ ᱤᱧ ᱫᱚ ᱟᱹᱰᱤ ᱠᱮᱴᱮᱡ ᱛᱤᱧ ᱫᱚᱦᱚ ᱟᱠᱟᱫᱟ ᱯᱨᱚᱛᱮᱠ ᱵᱟᱨ, ᱡᱮ ᱱᱚᱰᱮ ᱟᱥᱛᱷᱟᱱᱤ ᱱᱤᱛᱤ ᱵᱮᱱᱟᱜ ᱡᱟᱹᱨᱩᱲ ᱜᱮᱭᱟ, ᱱᱚᱰᱮ ᱱᱤᱭᱳᱡᱚᱱ ᱱᱤᱛᱤ ᱵᱮᱱᱟᱜᱼᱟ, ᱱᱚᱰᱮᱱᱟᱜ SPT act, ᱚᱠᱟ ᱫᱚ ᱤᱝᱨᱮᱡᱽ ᱥᱟᱶᱛᱮ ᱞᱟᱹᱲᱦᱟᱹᱭ ᱠᱟᱛᱮ, ᱟᱨ ᱱᱚᱰᱮ CNT act, ᱤᱝᱨᱮᱡᱽ ᱥᱟᱶᱛᱮ ᱞᱟᱹᱲᱦᱟᱹᱭ ᱠᱟᱛᱮ, ᱟᱨ ᱚᱱᱮ ᱚᱠᱟ ᱱᱤᱛᱚᱢ ᱢᱮᱱ ᱠᱮᱫ ᱡᱮ ᱵᱷᱚᱜᱽᱱᱟᱰᱤᱢ ᱪᱟᱞᱟᱣ ᱞᱮᱱᱟ ᱟᱨ ᱚᱸᱰᱮ ᱥᱤᱫᱩ ᱠᱟᱹᱱᱦᱩᱣᱟᱜ ᱢᱩᱨᱛᱤ ᱨᱮ ᱯᱩᱡᱟᱹ ᱠᱟᱛᱮ ᱚᱸᱰᱮᱱᱟᱜ ᱦᱟᱥᱟ ᱤᱧ ᱴᱤᱠᱟᱹᱜ ᱠᱟᱛᱮᱧ ᱦᱮᱡ ᱮᱱᱟ᱾ ᱤᱱᱟᱹ ᱵᱟᱫ ᱱᱚᱰᱮ ᱨᱟᱸᱪᱤ ᱦᱮᱡ ᱠᱟᱛᱮ ᱦᱚᱞᱟ ᱢᱟᱦᱫᱮᱨ ᱦᱤᱞᱳᱜ ᱜᱤᱧ ᱵᱟᱰᱟᱭ ᱠᱮᱫᱟ, ᱞᱟᱹᱭ ᱟᱹᱫᱤᱧ ᱠᱚ, ᱱᱚᱰᱮ ᱦᱚᱸ ᱢᱤᱫᱴᱮᱡ ᱢᱚᱱᱫᱤᱨ ᱢᱮᱱᱟᱜᱼᱟ᱾ ᱱᱤᱛᱚᱜ ᱫᱚ ᱛᱷᱚᱲᱟ ᱚᱱᱟ ᱢᱚᱱᱫᱤᱨ ᱨᱮᱭᱟᱜ ᱨᱩᱯ ᱫᱚᱠᱚ ᱵᱚᱫᱚᱞ ᱟᱠᱟᱫᱟ, ᱢᱮᱱᱠᱷᱟᱱ ᱡᱟᱭᱜᱟ, ᱚᱱᱟ ᱢᱚᱱᱫᱤᱨ ᱨᱮᱭᱟᱜ ᱡᱟᱭᱜᱟ ᱢᱮᱱᱟᱜᱼᱟ, ᱚᱠᱟ ᱫᱚ ᱵᱤᱨᱥᱟ ᱵᱷᱟᱜᱽᱣᱟᱱ ᱚᱸᱰᱮ ᱜᱮ ᱪᱟᱞᱟᱣ ᱠᱟᱛᱮ ᱚᱸᱰᱮᱱᱟᱜ ᱦᱟᱥᱟ ᱴᱤᱠᱟᱹ ᱠᱟᱛᱮ ᱩᱱᱤ ᱩᱞᱜᱩᱞᱟᱱᱮ ᱮᱦᱚᱵ ᱞᱮᱫᱟ᱾ ᱟᱫᱚᱧ ᱢᱮᱱ ᱠᱮᱫᱟ, ᱪᱟᱞᱟᱜ ᱡᱟᱹᱨᱩᱲᱟ, ᱚᱸᱰᱮ ᱥᱚᱠᱛᱤ ᱢᱮᱱᱟᱜᱼᱟ᱾ ᱟᱨ ᱚᱸᱰᱮᱧ ᱪᱟᱞᱟᱣ ᱮᱱᱟ ᱦᱚᱞᱟ᱾ ᱟᱫᱚ ᱡᱟᱦᱟᱸ ᱛᱟᱠ 1932 ᱨᱮᱭᱟᱜ ᱠᱷᱟᱛᱤᱭᱟᱱ ᱨᱮᱭᱟᱜ ᱠᱟᱛᱷᱟ ᱤᱧ ᱨᱚᱲᱮᱫ ᱠᱟᱱᱟ, ᱥᱮ ᱟᱨ ᱠᱚᱦᱚᱸ ᱠᱚ ᱨᱚᱲᱮᱫ ᱠᱟᱱᱟ, ᱯᱩᱨᱟᱹ ᱡᱷᱟᱲᱠᱷᱚᱸᱰ ᱦᱚᱲ ᱠᱚ ᱨᱚᱲᱮᱫ ᱠᱟᱱᱟ᱾ ᱱᱤᱛᱚᱜ ᱢᱤᱫ ᱞᱮᱠᱟᱛᱮ ᱵᱩᱡᱷᱟᱹᱣ ᱢᱮ, ᱯᱩᱨᱟᱹ ᱡᱷᱟᱲᱠᱷᱚᱸᱰ ᱨᱮ ᱥᱮᱸᱜᱮᱞ ᱞᱟᱜᱟᱣ ᱠᱟᱱᱟ᱾ ᱟᱫᱚ ᱱᱚᱣᱟ ᱡᱤᱱᱤᱥ ᱪᱩᱱᱟᱣ ᱡᱚᱠᱷᱟᱡ ᱨᱮ ᱦᱚᱲ ᱡᱷᱟᱹᱱᱰᱤ ᱠᱚ ᱜᱚᱜ ᱟᱠᱟᱫ ᱛᱟᱦᱮᱸᱜᱼᱟ᱾ ᱟᱨ ᱦᱟᱨ ᱡᱟᱭᱜᱟ ᱠᱚ ᱢᱮᱱᱮᱫ ᱛᱟᱦᱮᱸᱜ, "ᱟᱵ ᱠᱤ ᱵᱟᱨ ᱦᱟᱢᱟᱨᱤ ᱦᱮᱢᱚᱱᱛ ᱥᱚᱨᱠᱟᱨ, ᱟᱵ ᱠᱤ ᱵᱟᱨ ᱦᱮᱢᱚᱱᱛ ᱥᱚᱨᱠᱟᱨ᱾" ᱟᱫᱚ ᱱᱤᱛᱚᱜ ᱱᱚᱣᱟ 1932 ᱨᱮᱭᱟᱜ ᱠᱷᱟᱛᱤᱭᱟᱱ ᱨᱮᱭᱟᱜ ᱫᱚᱨᱠᱟᱨ ᱢᱮᱱᱟᱜᱼᱟ᱾ ᱟᱨ ᱡᱟᱵ ᱛᱟᱠ ᱱᱚᱰᱮ ᱟᱥᱛᱷᱟᱱᱤ ᱱᱤᱛᱤ ᱵᱟᱝ ᱵᱮᱱᱟᱜᱼᱟ, ᱛᱚᱵᱮ ᱱᱚᱰᱮ ᱱᱤᱭᱳᱡᱚᱱ ᱱᱤᱛᱤ ᱦᱚᱸ ᱵᱟᱝ ᱵᱮᱱᱟᱣ ᱫᱟᱲᱮᱭᱟᱜᱼᱟ᱾ ᱟᱹᱠᱷᱤᱨ ᱱᱚᱰᱮ ᱚᱠᱚᱭᱮᱢ ᱵᱟᱪᱷᱟᱣ ᱠᱮᱫᱮᱭᱟ, ᱚᱠᱚᱭ ᱦᱚᱲ ᱠᱟᱱᱟᱭ ᱱᱚᱰᱮᱱᱤᱡ? ᱚᱠᱚᱭᱮᱢ ᱮᱢᱟᱭᱟ, ᱚᱠᱚᱭᱮᱢ ᱵᱟᱢ ᱮᱢᱟᱭᱟ, ᱵᱟᱢ ᱮᱢᱟᱭᱟ᱾ ᱪᱷᱳᱴᱟ ᱢᱳᱴᱟ ᱱᱚᱠᱨᱤ, ᱛᱷᱟᱨᱰ ᱜᱨᱮᱰ, ᱯᱷᱳᱨᱛᱷ ᱜᱨᱮᱰ ᱨᱮᱭᱟᱜ ᱱᱚᱠᱨᱤ ᱩᱰᱩᱠᱚᱜᱼᱟ, ᱟᱢᱮᱢ ᱚᱠᱚᱭ ᱮᱢᱟᱭᱟ? ᱱᱚᱰᱮ ᱢᱟ ᱵᱤᱦᱟᱨ ᱠᱷᱚᱱ, ᱤᱭᱩᱯᱤ ᱠᱷᱚᱱ ᱦᱚᱲ ᱠᱚ ᱦᱮᱡ ᱠᱟᱛᱮ ᱠᱚ ᱯᱮᱨᱮᱡ ᱟᱠᱟᱫᱼᱟ᱾ ᱟᱪᱪᱷᱟ, ᱵᱷᱚᱜᱽᱱᱟᱰᱤ ᱠᱷᱚᱱ, ᱭᱟᱱᱤ ᱥᱤᱫᱩ ᱠᱟᱹᱱᱦᱩᱣᱟᱜ ᱫᱷᱟᱹᱨᱛᱤ ᱠᱷᱚᱱ ᱦᱚᱸᱢ ᱴᱤᱠᱟᱹ ᱠᱟᱛᱮᱢ ᱦᱮᱡ ᱮᱱᱟ, ᱩᱰᱩᱠ ᱮᱱᱟᱢ, ᱵᱤᱨᱥᱟ ᱢᱩᱱᱰᱟᱣᱟᱜ ᱴᱷᱟᱹᱣᱠᱟᱹ ᱠᱷᱚᱱ ᱦᱚᱸ᱾ ᱪᱮᱫ ᱞᱮᱠᱟᱱ ᱞᱟᱹᱲᱦᱟᱹᱭ ᱱᱤᱛ ᱦᱟᱹᱵᱤᱡ ᱮᱢ ᱧᱮᱞᱮᱫ ᱢᱮᱭᱟ, ᱦᱚᱲ ᱦᱚᱲ ᱴᱷᱮᱱ ᱪᱟᱞᱟᱜ ᱠᱟᱱᱟ, ᱴᱷᱟᱹᱣᱠᱟᱹ ᱴᱷᱟᱹᱣᱠᱟᱹ ᱡᱟᱭᱜᱟ ᱡᱟᱭᱜᱟᱢ ᱪᱟᱞᱟᱜ ᱠᱟᱱᱟ, ᱪᱮᱫ ᱱᱚᱣᱟ ᱞᱟᱹᱲᱦᱟᱹᱭ ᱛᱮᱢ ᱧᱟᱢᱟ 1932 ᱨᱮᱭᱟᱜ ᱠᱷᱟᱛᱤᱭᱟᱱ ᱟᱫᱷᱟᱨ? ᱞᱟᱹᱲᱦᱟᱹᱭ ᱦᱩᱭᱩᱜ ᱜᱮᱭᱟ, ᱞᱟᱹᱲᱦᱟᱹᱭ ᱦᱩᱭᱩᱜ ᱜᱮᱭᱟ᱾ ᱟᱨ ᱱᱤᱛᱚᱜ ᱚᱠᱛᱮ ᱢᱮᱱᱟᱜᱼᱟ᱾ ᱥᱚᱫᱚᱱ ᱨᱮ, ᱵᱤᱫᱷᱟᱱ ᱥᱚᱵᱷᱟ ᱨᱮ ᱥᱚᱫᱚᱱ ᱨᱮᱢ ᱨᱚᱲ ᱠᱮᱫᱟ, ᱟᱜᱼᱥᱟᱨ ᱪᱟᱞᱟᱜᱼᱟ᱾ ᱦᱮᱸ, ᱤᱧ ᱵᱩᱡᱷᱟᱹᱣ ᱠᱮᱫᱟ, ᱡᱩᱫᱤ ᱵᱟᱝ ᱦᱩᱭᱩᱜ ᱠᱷᱟᱱ ᱫᱚ ᱱᱤᱛᱚᱜ ᱫᱚ ᱡᱚᱱᱢᱚᱛ ᱠᱚ ᱛᱮᱭᱟᱨ ᱠᱟᱱᱟ᱾ ᱦᱳ ᱱᱟ ᱦᱳ ᱦᱤᱡᱩᱜ ᱥᱚᱢᱚᱭ ᱨᱮ ᱟᱜᱼᱥᱟᱨ ᱪᱟᱞᱟᱜ ᱨᱮᱭᱟᱜ ᱦᱚᱸᱧ ᱨᱚᱲ ᱟᱠᱟᱫ ᱜᱮᱭᱟ ᱵᱤᱫᱷᱟᱱ ᱥᱚᱵᱷᱟ ᱨᱮ᱾ ᱟᱨ ᱚᱱᱟ ᱪᱷᱟᱲᱟ ᱮᱴᱟᱜ ᱵᱟᱝ ᱦᱩᱭᱩᱜᱼᱟ᱾ ᱡᱩᱫᱤ ᱱᱤᱛᱚᱜ ᱥᱚᱨᱠᱟᱨ ᱢᱮᱱᱟᱜᱼᱟ, ᱟᱥᱟ ᱢᱮᱱᱟᱜᱼᱟ, ᱵᱷᱚᱨᱥᱟ ᱢᱮᱱᱟᱜᱼᱟ, ᱯᱟᱹᱛᱭᱟᱹᱣ ᱢᱮᱱᱟᱜᱼᱟ, ᱡᱩᱫᱤ ᱛᱮᱦᱮᱧ ᱱᱚᱣᱟ 1932 ᱨᱮᱭᱟᱜ ᱠᱷᱟᱛᱤᱭᱟᱱ ᱟᱫᱷᱟᱨᱤᱛ ᱟᱥᱛᱷᱟᱱᱤ ᱱᱤᱛᱤ ᱵᱟᱝ ᱵᱮᱱᱟᱜᱼᱟ ᱟᱨ ᱠᱷᱟᱛᱤᱭᱟᱱ ᱟᱫᱷᱟᱨᱤᱛ ᱱᱤᱭᱳᱡᱚᱱ ᱱᱤᱛᱤ ᱵᱟᱝ ᱵᱮᱱᱟᱜᱼᱟ, ᱛᱚᱵᱮ ᱫᱚ ᱢᱤᱫᱴᱮᱡ ᱜᱮ ᱩᱯᱟᱹᱭ ᱢᱮᱱᱟᱜᱼᱟ, ᱞᱟᱹᱲᱦᱟᱹᱭ᱾ ᱟᱪᱪᱷᱟ, ᱟᱱᱫᱳᱞᱚᱱ᱾ ᱜᱤᱫᱽᱨᱟᱹ ᱠᱷᱚᱱ ᱜᱩᱨᱩᱡᱤᱢ ᱧᱮᱞ ᱠᱟᱫᱮᱭᱟ, ᱯᱟᱸᱡᱟᱣ ᱠᱟᱫᱮᱭᱟ, ᱜᱩᱨᱩᱡᱤᱭᱟᱜ ᱱᱚᱣᱟ ᱢᱟᱢᱞᱟ ᱨᱮ ᱪᱮᱫ ᱦᱩᱫᱤᱥ ᱢᱮᱱᱟᱜ ᱛᱟᱭᱟ? ᱟᱠᱷᱤᱨ ᱜᱩᱨᱩᱡᱤᱭᱟᱜ ᱜᱮ ᱢᱮᱱ ᱦᱩᱫᱤᱥ ᱛᱟᱦᱮᱸ ᱠᱟᱱ ᱛᱟᱭᱟ ᱡᱮ ᱵᱤᱦᱟᱨ ᱠᱷᱚᱱ ᱛᱟᱦᱮᱸ ᱠᱟᱛᱮ ᱫᱚ ᱱᱚᱰᱮᱱ ᱠᱚ ᱦᱚᱲᱟᱜ ᱵᱷᱟᱹᱞᱟᱹᱭ ᱫᱚ ᱵᱟᱝ ᱦᱩᱭ ᱫᱟᱲᱮᱭᱟᱜᱼᱟ, ᱱᱚᱰᱮᱱ ᱠᱚᱣᱟᱜ ᱵᱤᱠᱟᱥ ᱫᱚ ᱵᱟᱝ ᱦᱩᱭ ᱫᱟᱲᱮᱭᱟᱜᱼᱟ᱾ ᱚᱱᱟ ᱤᱭᱟᱹ ᱛᱮᱜᱮ ᱩᱱᱤᱭᱟᱜ ᱞᱟᱹᱲᱦᱟᱹᱭ ᱫᱚ ᱛᱟᱦᱮᱸ ᱠᱟᱱᱟ ᱯᱟᱦᱞᱮ ᱨᱟᱡᱽ ᱵᱷᱮᱜᱟᱨ ᱨᱮ᱾ ᱟᱨ ᱚᱱᱟ ᱚᱠᱛᱮ ᱨᱮ ᱨᱟᱡᱽ ᱵᱷᱮᱜᱟᱨ ᱮᱱᱟ, ᱜᱩᱨᱩᱡᱤᱭᱟᱜ ᱢᱮᱱ ᱛᱮᱜᱮ ᱟᱞᱮ ᱵᱤᱫᱷᱟᱱ ᱥᱚᱵᱷᱟ ᱨᱮᱱ ᱥᱟᱹᱵᱩᱛ ᱢᱮᱱᱟᱜ ᱞᱮᱭᱟ, ᱜᱟᱣᱟᱦ ᱢᱮᱱᱟᱜ ᱞᱮᱭᱟ᱾ ᱟᱞᱮ ᱵᱤᱫᱷᱟᱱ ᱥᱚᱵᱷᱟ ᱨᱮ ᱡᱟᱣ ᱜᱮᱞᱮ ᱜᱩᱞᱢᱟᱞᱟᱣᱮᱫ ᱛᱟᱦᱮᱸᱜᱼᱟ ᱡᱮ ᱱᱚᱰᱮ ᱨᱟᱡᱽᱡᱚ ᱥᱚᱨᱠᱟᱨ ᱱᱚᱰᱮ ᱠᱷᱚᱱ ᱯᱨᱚᱥᱛᱟᱵ ᱮ ᱠᱩᱞ ᱢᱟ ᱠᱮᱱᱫᱨᱚ ᱥᱚᱨᱠᱟᱨ, ᱫᱤᱞᱞᱤ ᱥᱚᱨᱠᱟᱨ ᱛᱮ, ᱟᱨ ᱚᱸᱰᱮ ᱠᱷᱚᱱ ᱨᱟᱡᱽ ᱟᱵᱚᱣᱟᱜ ᱵᱷᱮᱜᱟᱨᱚᱜᱼᱟ᱾ ᱟᱨ ᱚᱱᱟ ᱡᱤᱱᱤᱥ ᱦᱩᱭᱮᱱ ᱛᱟᱵᱚᱱᱟ᱾ ᱚᱱᱟ ᱡᱤᱱᱤᱥ ᱦᱩᱭᱮᱱ ᱛᱟᱵᱚᱱᱟ᱾ ᱢᱤᱫᱴᱮᱱ ᱵᱨᱮᱠ ᱨᱮᱭᱟᱜ ᱚᱠᱛᱮ ᱦᱚᱸ ᱦᱩᱭ ᱠᱟᱱᱟ᱾ ᱢᱤᱫᱴᱮᱱ ᱦᱩᱰᱤᱧ ᱢᱟᱪᱷᱟ ᱵᱨᱮᱠ ᱵᱚᱱ ᱦᱟᱛᱟᱣ ᱞᱟᱹᱜᱤᱫ᱾ ᱱᱚᱣᱟ ᱩᱞ ᱵᱩᱴᱟᱹ ᱞᱟᱛᱟᱨ ᱨᱮ ᱫᱩᱲᱩᱵ ᱠᱟᱛᱮ ᱞᱤᱧ ᱜᱟᱞᱢᱟᱨᱟᱜ ᱠᱟᱱᱟ, ᱞᱚᱵᱤᱱ ᱦᱮᱢᱵᱨᱚᱢ ᱟᱨ ᱟᱹᱞᱤᱧ ᱥᱩᱨᱮᱱᱫᱨᱚ ᱥᱚᱨᱮᱱ᱾ ᱱᱚᱣᱟ ᱫᱟ ᱥᱚᱨᱮᱱ ᱥᱳ ᱨᱮᱭᱟᱜ ᱢᱤᱫᱴᱮᱱ ᱦᱩᱰᱤᱧ ᱢᱟᱪᱷᱟ ᱵᱨᱮᱠ ᱨᱮᱭᱟᱜ ᱚᱠᱛᱮ ᱦᱩᱭ ᱠᱟᱱᱟ᱾ ᱵᱨᱮᱠ ᱛᱟᱭᱚᱢ ᱤᱧ ᱟᱛᱟᱝ ᱫᱟᱨᱟᱢᱮᱫ ᱯᱮᱭᱟ᱾ ᱱᱚᱣᱟ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱞᱚᱵᱤᱱ ᱦᱮᱢᱵᱨᱚᱢ ᱥᱚᱸᱜᱮ ᱜᱟᱞᱢᱟᱨᱟᱣ ᱮᱦᱚᱵ ᱟᱠᱟᱱᱟ᱾ ᱵᱨᱮᱠ ᱞᱟᱦᱟ ᱨᱮᱞᱟᱝ ᱪᱟᱞᱟᱣ ᱞᱮᱱᱟ, ᱜᱩᱨᱩᱡᱤ ᱟᱜᱟᱨ ᱛᱤᱦᱤᱧ ᱢᱩᱠᱷᱭᱚᱢᱚᱱᱛᱨᱤ ᱛᱟᱦᱮᱱ ᱠᱷᱟᱱ, ᱛᱚᱵᱮ ᱟᱢ ᱟᱱᱫᱳᱞᱚᱱ ᱠᱮᱭᱟ ᱥᱮ ᱵᱟᱢ ᱟᱱᱫᱳᱞᱚᱱ ᱠᱮᱭᱟ? ᱜᱩᱨᱩᱡᱤ ᱛᱟᱦᱮᱱ ᱠᱷᱟᱱ ᱫᱚ ᱯᱟᱥᱮᱡ ᱱᱚᱣᱟ ᱱᱚᱝᱠᱟᱱ ᱚᱠᱛᱮ ᱫᱚ ᱵᱟᱹᱧ, ᱱᱚᱣᱟ ᱱᱚᱵᱚᱛ ᱫᱚ ᱵᱟᱝ ᱦᱮᱡ ᱠᱚᱜᱼᱟ᱾ ᱪᱮᱫᱟᱜ ᱡᱮ ᱩᱱᱤᱭᱟᱜ ᱢᱮᱱ ᱞᱟᱹᱲᱦᱟᱹᱭ ᱫᱚ ᱛᱟᱦᱮᱸ ᱠᱟᱱᱟ ᱨᱟᱡᱽ ᱵᱷᱮᱜᱟᱨ᱾ ᱟᱨ ᱨᱟᱡᱽ ᱵᱷᱮᱜᱟᱨ ᱠᱟᱛᱮ ᱱᱚᱰᱮᱱ ᱦᱚᱸ ᱩᱱᱤᱭᱟᱜ ᱢᱮᱱ ᱛᱟᱦᱮᱸ ᱠᱟᱱᱟ ᱱᱚᱰᱮ ᱟᱥᱛᱷᱟ ᱱᱤᱛᱤ ᱵᱮᱱᱟᱜ᱾ ᱱᱤᱛ ᱦᱚᱸᱭ ᱨᱚᱲᱮᱫ ᱠᱟᱱ ᱜᱮᱭᱟ ᱩᱱᱤ ᱦᱚᱸ᱾ ᱟᱥᱛᱷᱟ ᱱᱤᱛᱤ ᱵᱮᱱᱟᱣ ᱠᱚᱜᱼᱟ᱾ ᱢᱮᱱᱠᱷᱟᱱ ᱵᱤᱫᱷᱟᱱ ᱥᱚᱵᱷᱟ ᱨᱮ ᱩᱱᱟᱹᱜ ᱨᱚᱲ ᱠᱟᱛᱮ ᱵᱟᱫ ᱨᱮᱦᱚᱸ ᱟᱨ ᱪᱩᱱᱟᱣ ᱡᱚᱠᱷᱟ ᱨᱮ, ᱵᱷᱳᱴ ᱚᱠᱛᱮ ᱨᱮ ᱱᱚᱣᱟ ᱟᱹᱛᱩ ᱟᱹᱛᱩ ᱥᱮᱱ ᱠᱟᱛᱮ ᱯᱮ ᱨᱚᱲ ᱠᱮᱫᱟ, ᱨᱚᱲ ᱠᱮᱫᱟᱞᱮ, ᱦᱮᱸ᱾ ᱟᱨ ᱱᱚᱣᱟ ᱪᱩᱱᱟᱣ ᱨᱮᱭᱟᱜ ᱮᱡᱮᱱᱰᱟ ᱦᱚᱸ ᱛᱟᱦᱮᱸ ᱠᱟᱱᱟ ᱡᱮ ᱱᱚᱰᱮ ᱟᱵᱚᱣᱟᱜ ᱥᱚᱨᱠᱟᱨ ᱵᱮᱱᱟᱣ ᱞᱮᱱᱠᱷᱟᱱ ᱟᱥᱛᱷᱟ ᱱᱤᱛᱤ ᱵᱮᱱᱟᱣᱟᱹᱧ, ᱟᱨ ᱠᱷᱟᱛᱤᱭᱟᱱ ᱟᱫᱷᱟᱨᱤᱛ ᱱᱤᱭᱳᱡᱚᱱ ᱱᱤᱛᱤ ᱦᱚᱸᱧ ᱵᱮᱱᱟᱣᱟ, ᱟᱨ ᱱᱚᱰᱮ SPT act, CAT ᱦᱚᱸ ᱥᱚᱠᱛᱤ ᱛᱤᱧ ᱞᱟᱹᱜᱩᱭᱟ, ᱠᱮᱴᱮᱡ ᱛᱤᱧ ᱞᱟᱹᱜᱩᱭᱟ, ᱯᱮᱥᱟ ᱮᱠᱴ ᱦᱚᱸᱧ ᱞᱟᱹᱜᱩᱭᱟ᱾ ᱱᱚᱣᱟ ᱠᱚ ᱥᱟᱱᱟᱢ ᱟᱸᱡᱚᱢ ᱛᱤᱭᱳᱜ ᱞᱮᱫᱟ ᱞᱮ ᱤᱞᱮᱠᱥᱚᱱ ᱡᱚᱠᱷᱮᱡ᱾ ᱦᱮᱸ, ᱤᱞᱮᱠᱥᱚᱱ ᱡᱚᱠᱷᱮᱡ᱾ ᱢᱮᱱᱠᱷᱟᱱ ᱤᱞᱮᱠᱥᱚᱱ ᱛᱟᱭᱚᱢ ᱪᱤᱠᱟᱛᱮ ᱟᱫ ᱮᱱᱟ ᱱᱚᱣᱟ? ᱟᱫᱚ ᱚᱱᱟ ᱜᱮᱛᱚ ᱢᱩᱥᱠᱤᱞ᱾ ᱤᱞᱮᱠᱥᱚᱱ ᱠᱟᱛᱮ ᱵᱟᱫ ᱨᱮ ᱚᱸᱰᱮ ᱵᱤᱫᱷᱟᱱ ᱥᱚᱵᱷᱟ ᱨᱮᱦᱚᱸ ᱵᱟᱹᱧ ᱨᱚᱲ ᱟᱠᱟᱫ ᱥᱮ ᱠᱟᱛᱷᱟ ᱵᱟᱝ ᱠᱟᱱᱟ, ᱟᱹᱰᱤ ᱠᱮᱴᱮᱡ ᱛᱮᱧ ᱨᱚᱲ ᱟᱠᱟᱫᱟ᱾ ᱟᱢᱮᱢ ᱨᱚᱲ ᱠᱟᱜ ᱜᱮᱭᱟ, ᱢᱮᱱᱠᱷᱟᱱ ᱥᱚᱨᱠᱟᱨ ᱪᱤᱠᱟᱛᱮ ᱦᱤᱲᱤᱧ ᱠᱮᱫᱟ ᱱᱚᱣᱟ ᱠᱟᱛᱷᱟ? ᱟᱫᱚ ᱪᱤᱠᱟᱛᱮ ᱦᱤᱲᱤᱧ ᱮᱫᱟ, ᱚᱱᱟ ᱛᱮᱜᱮ ᱛᱚ ᱛᱮᱦᱮᱧ ᱱᱚᱣᱟ ᱟᱯᱮ ᱵᱟᱯᱮ ᱫᱤᱥᱟᱹ ᱨᱩᱣᱟᱹᱲᱟᱭ ᱠᱟᱱ ᱛᱟᱦᱮᱱᱟ ᱥᱮ ᱪᱮᱫ? ᱵᱟᱝ, ᱵᱟᱝ, ᱫᱤᱥᱟᱹ ᱨᱩᱣᱟᱹᱲ ᱠᱟᱛᱮ ᱵᱟᱫ ᱨᱮᱦᱚᱸ ᱡᱩᱫᱤ ᱵᱟᱭ ᱯᱟᱦᱚᱞᱮᱫ ᱠᱟᱱ ᱠᱷᱟᱱ ᱫᱚ ᱛᱚᱵᱮ ᱱᱤᱛ ᱦᱚᱸ ᱤᱧ ᱫᱚ ᱱᱚᱣᱟ ᱫᱚ ᱡᱮ ᱟᱱᱫᱳᱞᱚᱱ ᱨᱮᱭᱟᱜ ᱨᱤᱧ ᱦᱮᱡ ᱟᱠᱟᱱᱟ᱾ ᱟᱱᱫᱳᱞᱚᱱ ᱞᱟᱦᱟᱨᱮ ᱟᱢ ᱵᱤᱫᱷᱟᱱ ᱥᱚᱵᱷᱟ ᱛᱟᱞᱟ ᱨᱮᱦᱚᱸᱢ ᱨᱚᱲ ᱞᱮᱫᱟ ᱡᱮ 5 ᱛᱟᱹᱨᱤᱠᱷ ᱠᱷᱚᱱᱮᱢ ᱩᱰᱩᱠᱚᱜᱼᱟ᱾ ᱪᱮᱫ ᱤᱱᱟᱹ ᱠᱟᱛᱮ ᱡᱟᱦᱟᱱᱟᱜ ᱟᱢ ᱥᱚᱢᱡᱷᱟᱣᱟᱢ, ᱵᱩᱡᱷᱟᱹᱣᱟᱢ ᱥᱮ ᱟᱥᱣᱟᱥᱚᱱ ᱮᱢᱟᱢ ᱨᱮᱭᱟᱜ ᱠᱚ ᱠᱩᱨᱩᱢᱩᱴᱩ ᱠᱮᱫᱟ ᱯᱟᱨᱴᱤ ᱥᱮᱫ ᱠᱷᱚᱱ? ᱚᱱᱠᱟ ᱫᱚ ᱪᱮᱫ ᱦᱚᱸ ᱵᱟᱝ ᱦᱩᱭ ᱞᱮᱱᱟ, ᱚᱱᱠᱟ ᱫᱚ ᱵᱟᱝ ᱦᱩᱭ ᱞᱮᱱᱟ᱾ ᱢᱮᱱᱠᱷᱟᱱ ᱤᱧ ᱫᱚ ᱡᱚᱵ ᱡᱚᱵ ᱜᱮ ᱵᱤᱫᱷᱟᱱ ᱥᱚᱵᱷᱟ ᱪᱟᱞᱟᱣ ᱠᱟᱱᱟ, ᱛᱟᱵ ᱛᱟᱠ ᱱᱚᱣᱟ ᱠᱚ ᱠᱟᱛᱷᱟ ᱫᱚᱧ ᱨᱚᱲ ᱟᱠᱟᱫᱼᱟ᱾ ᱟᱨ ᱡᱟᱵ ᱪᱩᱱᱟᱣᱤ ᱮᱡᱮᱱᱰᱟ ᱨᱮ ᱛᱟᱦᱮᱸ ᱠᱟᱱᱟ ᱱᱚᱣᱟ, ᱛᱮᱦᱮᱧ ᱱᱚᱣᱟ ᱡᱤᱱᱤᱥ ᱡᱚᱛᱚ ᱦᱚᱲ ᱠᱚ ᱵᱟᱰᱟᱭᱟ ᱡᱮ ᱱᱚᱣᱟ ᱢᱤᱫᱴᱮᱱ ᱢᱩᱫᱽᱫᱟ ᱛᱟᱦᱮᱸ ᱠᱟᱱᱟ, ᱱᱤᱭᱟᱹ ᱯᱮᱭᱟ ᱯᱩᱱᱭᱟ ᱢᱩᱫᱽᱫᱟ ᱛᱟᱦᱮᱸ ᱠᱟᱱᱟ, ᱟᱨ ᱟᱭᱢᱟ ᱢᱩᱫᱽᱫᱟ ᱢᱮᱱᱟᱜᱼᱟ᱾ ᱟᱫᱚ ᱢᱮᱱᱠᱷᱟᱱ ᱱᱤᱛᱚᱜ ᱫᱚ ᱤᱧᱟᱹᱜ ᱢᱮᱱ ᱨᱮ ᱥᱚᱨᱵᱚᱯᱨᱚᱛᱷᱚᱢ ᱡᱚᱛᱚ ᱠᱷᱚᱱ ᱞᱟᱦᱟᱨᱮ ᱱᱚᱣᱟ ᱠᱚ ᱡᱤᱱᱤᱥ ᱠᱟᱹᱢᱤ ᱨᱮᱭᱟᱜ ᱠᱟᱱᱟ᱾ ᱱᱤᱛᱚᱜ ᱚᱱᱮ ᱪᱚᱧ ᱢᱮᱱᱮᱫ ᱠᱟᱱ, ᱱᱤᱛᱚᱜ ᱱᱚᱰᱮ ᱵᱚᱞᱮ ᱢᱩᱥᱠᱤᱞ ᱜᱮ ᱦᱩᱫᱤᱥ ᱦᱩᱭᱩᱜ ᱠᱟᱱᱟ ᱪᱮᱫ ᱦᱩᱭᱩᱜᱼᱟ ᱢᱮᱱᱛᱮ, ᱡᱮ ᱱᱚᱰᱮ ᱱᱩᱱᱟᱹᱜ ᱠᱚ ᱦᱮᱡ ᱠᱟᱱᱟ, ᱤᱭᱩᱯᱤ ᱠᱷᱚᱱ ᱵᱤᱦᱟᱨ ᱠᱷᱚᱱ ᱠᱚ ᱦᱮᱡ ᱟᱠᱟᱱᱟ, ᱪᱤᱠᱟᱹᱛᱮ ᱟᱵᱚᱨᱮᱱ ᱦᱚᱲ ᱫᱚ ᱤᱭᱩᱯᱤ ᱵᱤᱦᱟᱨ ᱫᱚ ᱵᱟᱠᱚ ᱛᱟᱦᱮᱱ ᱠᱟᱱᱟ? ᱪᱮᱫᱟᱜ ᱵᱟᱠᱚ ᱚᱲᱟᱜ ᱮᱫᱟ? ᱵᱤᱦᱟᱨ ᱨᱮ ᱵᱟᱠᱚ ᱚᱲᱟᱜ ᱮᱫᱟ, ᱪᱷᱚᱛᱤᱥᱜᱚᱲ ᱨᱮᱠᱚ ᱪᱟᱞᱟᱣ ᱠᱟᱱᱟ᱾ ᱪᱟᱞᱟᱣᱮᱱ ᱢᱟ ᱠᱩᱪ ᱢᱟᱹᱦᱱᱟᱹ ᱞᱟᱦᱟ ᱱᱚᱝᱠᱟ ᱦᱚᱸ ᱠᱷᱚᱵᱚᱨ ᱯᱟᱲᱦᱟᱣ ᱧᱟᱢ ᱞᱮᱱᱟ, ᱵᱚᱞᱮ ᱱᱚᱰᱮᱱ ᱠᱚ ᱠᱚᱲᱟ ᱠᱚ ᱪᱟᱞᱟᱣ ᱞᱮᱱᱟ ᱵᱤᱦᱟᱨ ᱛᱮ ᱡᱟᱦᱟᱱᱟᱜ ᱯᱚᱨᱤᱠᱠᱷᱟ ᱮᱢᱚᱜ, ᱚᱸᱰᱮ ᱠᱷᱚᱱ ᱠᱚ ᱫᱟᱞ ᱞᱟᱜᱟ ᱠᱮᱫ ᱠᱚᱣᱟ᱾ ᱞᱟᱜᱟ ᱠᱮᱫ ᱠᱚᱣᱟ ᱠᱚ, ᱟᱭᱢᱟ ᱫᱚᱢ ᱠᱚ ᱞᱟᱜᱟ ᱦᱚᱪᱚ ᱠᱟᱱᱟ᱾ ᱟᱨ ᱱᱤᱭᱟᱹ ᱫᱚᱢ ᱟᱨᱦᱚᱸ ᱪᱮᱫ ᱵᱷᱮᱠᱮᱱᱥᱤ ᱩᱰᱩᱠ ᱠᱟᱱᱟ, ᱚᱸᱰᱮ ᱨᱮᱠᱚ ᱚᱞ ᱟᱠᱟᱫᱼᱟ ᱥᱤᱨᱤᱯ ᱵᱤᱦᱟᱨᱤᱭᱚᱝ ᱠᱮ ᱞᱤᱭᱮ᱾ ᱟᱫᱚ ᱡᱟᱵ ᱮᱴᱟᱜ ᱡᱟᱭᱜᱟ ᱨᱮ ᱵᱟᱢ ᱵᱚᱞᱚ ᱫᱟᱲᱮᱭᱟᱜ ᱠᱟᱱᱟ, ᱛᱚ ᱛᱮᱦᱮᱧ ᱟᱵᱚᱣᱟᱜ ᱨᱟᱡᱽ ᱨᱮᱜᱮ ᱟᱵᱚᱨᱮᱱ ᱠᱚᱲᱟ ᱠᱚᱜᱮ ᱛᱷᱟᱨᱰ ᱜᱨᱮᱰ, ᱯᱷᱳᱨᱛᱷ ᱜᱨᱮᱰ ᱞᱟᱹᱜᱤᱫ ᱨᱮ ᱡᱩᱫᱤ ᱱᱩᱠᱩ ᱡᱟᱭᱜᱟ ᱵᱟᱵᱚᱱ ᱮᱢᱟ ᱠᱚᱣᱟ, ᱟᱫᱚ ᱮᱢᱟ ᱠᱚ ᱨᱮᱭᱟᱜ ᱟᱫᱷᱟᱨ ᱫᱚ ᱤᱱᱟᱹ ᱜᱮ ᱢᱮᱱᱟᱜᱼᱟ ᱛᱷᱚᱨ, ᱡᱮ ᱱᱚᱰᱮ ᱟᱢ ᱩᱱᱤᱢ ᱛᱤᱱ ᱦᱟᱹᱵᱤᱡ ᱠᱟᱜᱚᱡᱽ ᱛᱮ ᱵᱟᱢ ᱮᱢᱟᱭᱟ, ᱠᱟᱜᱚᱡᱽ ᱨᱮ ᱚᱫᱷᱤᱠᱟᱨ ᱵᱟᱢ ᱮᱢᱟᱭᱟ, ᱥᱚᱫᱚᱨ ᱥᱟᱢᱟᱝ ᱫᱚ ᱪᱤᱠᱟᱹᱛᱮᱢ ᱧᱟᱢᱟ? ᱪᱤᱠᱟᱹᱛᱮᱭ ᱧᱟᱢᱟ? ᱮᱱᱛᱮ ᱩᱱᱤ ᱫᱚ ᱱᱚᱰᱮ ᱪᱤᱱᱦᱤᱛ ᱮᱱᱟᱭ ᱵᱚᱞᱮ, ᱡᱮ ᱩᱨᱩᱢ ᱮᱱᱟᱭ ᱱᱚᱰᱮᱱᱤᱡ ᱠᱟᱱᱟᱭ᱾ ᱟᱫᱚ ᱱᱚᱰᱮ ᱢᱟ ᱵᱟᱦᱨᱮ ᱨᱮᱱ ᱠᱚ ᱦᱮᱡ ᱯᱮᱨᱮᱡ ᱟᱠᱟᱜᱼᱟ᱾ ᱟᱫᱚ ᱵᱷᱮᱠᱮᱱᱥᱤᱢ ᱩᱰᱩᱠ ᱠᱷᱟᱡ ᱫᱚ ᱩᱱᱠᱩ ᱦᱚᱸᱠᱚ ᱮᱢᱟ, ᱱᱚᱰᱮᱱ ᱠᱚᱦᱚᱸ ᱠᱚ ᱮᱢᱟ᱾ ᱛᱚᱵᱮ ᱚᱱᱟ ᱟᱵᱚᱣᱟᱜ ᱚᱠᱟ ᱦᱤᱥᱟᱹ ᱢᱮᱱᱟᱜᱼᱟ, ᱚᱱᱟ ᱟᱵᱚᱣᱟᱜ ᱦᱟᱹᱴᱤᱧᱚᱜ ᱛᱟᱵᱚᱱᱟ᱾ ᱟᱨ ᱪᱮᱫᱟᱜ ᱠᱚ ᱦᱟᱛᱟᱣᱟ ᱩᱱᱠᱩ? ᱪᱮᱫᱟᱜ ᱠᱚ, ᱟᱠᱷᱤᱨ ᱟᱵᱚᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱯᱟᱲᱦᱟᱣ ᱠᱟᱱᱟ, ᱛᱚ ᱚᱠᱟ ᱛᱮᱠᱚ ᱪᱟᱞᱟᱜᱼᱟ ᱱᱩᱠᱩ? ᱢᱮᱱ ᱫᱚ ᱱᱚᱣᱟ ᱠᱟᱱᱟ, ᱢᱮᱱ ᱢᱩᱫᱽᱫᱟ ᱫᱚ ᱱᱚᱣᱟ ᱠᱟᱱᱟ᱾ ᱵᱤᱞᱠᱩᱞ, ᱱᱚᱣᱟ ᱢᱮᱱ ᱢᱩᱫᱽᱫᱟ ᱠᱟᱱᱟ᱾ ᱟᱨ ᱱᱚᱣᱟ ᱢᱮᱱ ᱢᱩᱫᱽᱫᱟ ᱨᱮ ᱛᱤᱱᱟᱹᱜ ᱢᱮᱱ ᱢᱮᱱᱟᱜ ᱠᱚᱣᱟ, ᱢᱮᱱ ᱭᱟᱱᱤ ᱟᱥᱚᱞ ᱟᱥᱚᱞ ᱵᱤᱫᱷᱟᱭᱚᱠ ᱠᱚ, ᱱᱮᱛᱟ ᱠᱚ, ᱛᱤᱱᱟᱹᱜ ᱦᱚᱲ ᱟᱢ ᱥᱟᱶᱛᱮ ᱢᱮᱱᱟᱜ ᱠᱚᱣᱟ? ᱧᱮᱞ ᱯᱮ, ᱱᱚᱣᱟ ᱵᱟᱠᱷᱨᱟ ᱛᱮ ᱤᱧ ᱵᱤᱫᱷᱟᱱ ᱥᱚᱵᱷᱟ ᱨᱮ ᱤᱧ ᱛᱮ ᱡᱚᱛᱚ ᱮᱢᱮᱞᱮᱧ ᱢᱮᱛᱟᱜ ᱠᱚᱣᱟ, ᱤᱧ ᱫᱚ ᱜᱟᱯᱟ ᱫᱷᱟᱨᱱᱟ ᱨᱤᱧ ᱫᱩᱲᱩᱵᱼᱟ ᱱᱚᱣᱟ ᱠᱚ ᱢᱩᱫᱽᱫᱟ ᱞᱟᱹᱜᱤᱫ ᱛᱮ, 1932 ᱠᱟᱛᱷᱟ ᱱᱤᱭᱟᱹ ᱫᱟᱜ ᱞᱟᱹᱜᱤᱫ ᱛᱮ ᱟᱨ ᱱᱤᱭᱳᱡᱚᱱ ᱱᱤᱛᱤ ᱞᱟᱹᱜᱤᱫ ᱛᱮ ᱤᱧ ᱫᱷᱟᱨᱱᱟ ᱨᱤᱧ ᱫᱩᱲᱩᱵᱼᱟ᱾ ᱟᱯᱮ ᱯᱮ ᱜᱚᱲᱚᱜᱼᱟ ᱥᱮ ᱵᱟᱯᱮ ᱜᱚᱲᱚᱜᱼᱟ? ᱮᱥᱯᱤᱴᱤ ᱮᱠᱴ ᱛᱟᱦᱮᱱᱟ, ᱥᱤᱮᱱᱴᱤ ᱮᱠᱴ ᱛᱟᱦᱮᱱᱟ, ᱚᱱᱟ ᱯᱮᱥᱟ ᱮᱠᱴ ᱦᱚᱸ ᱛᱟᱦᱮᱱᱟ᱾ ᱟᱫᱚ ᱠᱚ ᱢᱮᱱ ᱠᱮᱫᱟ, ᱦᱮᱸ, ᱫᱩᱲᱩᱵ ᱟᱞᱮ ᱟᱞᱮ᱾ ᱟᱨ ᱤᱧ ᱚᱱᱠᱟ ᱞᱮᱠᱟᱛᱮᱧ ᱠᱩᱞᱤ ᱠᱮᱫ ᱠᱚᱣᱟ, ᱟᱢ ᱛᱤᱱᱟᱹᱜ ᱱᱟᱯ ᱨᱮᱭᱟᱜ ᱜᱟᱹᱧᱡᱤᱢ ᱦᱚᱨᱚᱜ ᱮᱫᱟ, ᱟᱢ ᱛᱤᱱᱟᱹᱜ ᱱᱟᱯ ᱨᱮᱭᱟᱜ ᱜᱟᱹᱧᱡᱤᱢ ᱦᱚᱨᱚᱜ ᱮᱫᱟ, ᱡᱚᱛᱚ ᱦᱚᱲᱟᱜ ᱱᱟᱯ ᱨᱮᱭᱟᱜ ᱜᱟᱹᱧᱡᱤ ᱦᱚᱸᱧ ᱚᱞ ᱠᱮᱫ ᱛᱟᱠᱚᱣᱟ᱾ ᱟᱨ ᱚᱱᱟ ᱟᱫᱷᱟᱨ ᱛᱮ ᱜᱟᱹᱧᱡᱤᱧ ᱦᱟᱛᱟᱣ ᱠᱮᱫᱟ᱾ ᱟᱨ ᱧᱤᱫᱟᱹ ᱦᱚᱸ ᱧᱤᱫᱟᱹ ᱚᱱᱟᱧ ᱯᱨᱤᱱᱴ ᱦᱚᱪᱚ ᱠᱮᱫᱟ, ᱡᱚᱛᱚ ᱜᱟᱹᱧᱡᱤ ᱨᱮ ᱡᱩᱫᱟᱹ ᱡᱩᱫᱟᱹ ᱯᱮᱥᱟ ᱮᱠᱴ, ᱥᱤᱮᱱᱴᱤ ᱮᱠᱴ, ᱥᱛᱷᱟᱱᱤᱭᱚ ᱱᱤᱛᱤ, ᱱᱤᱭᱳᱡᱚᱱ ᱱᱤᱛᱤ, ᱟᱨ ᱮᱢᱟᱱ ᱛᱮᱭᱟᱜ᱾ ᱟᱨ ᱠᱚ ᱫᱩᱲᱩᱵ ᱮᱱᱟ᱾ ᱟᱨ ᱤᱧ ᱴᱷᱮᱡ ᱚᱲᱟᱜ ᱨᱮ ᱦᱮᱡ ᱠᱟᱛᱮ ᱱᱚᱸᱰᱮ ᱠᱷᱚᱡ ᱜᱟᱹᱧᱡᱤ ᱠᱚ ᱤᱫᱤ ᱠᱮᱫᱟ, ᱟᱨ ᱠᱚ ᱦᱚᱨᱚᱜ ᱠᱮᱫᱟ, ᱟᱨ ᱴᱷᱤᱠ ᱚᱸᱰᱮ ᱵᱤᱫᱷᱟᱱ ᱥᱚᱵᱷᱟ ᱵᱟᱦᱨᱮ ᱨᱮᱞᱮ ᱫᱩᱲᱩᱵ ᱮᱱᱟ᱾ ᱩᱱ ᱦᱟᱹᱵᱤᱡ ᱯᱩᱨᱟᱹ ᱵᱤᱥᱣᱟᱥ ᱛᱟᱦᱮᱸ ᱠᱟᱱ ᱛᱤᱧᱟᱹ ᱡᱮ ᱱᱤᱛᱚᱜ ᱫᱚᱞᱮ ᱜᱳᱞᱵᱚᱱᱫ ᱟᱠᱟᱱᱟ᱾ ᱱᱤᱛ ᱫᱚ ᱦᱟᱸᱜ ᱡᱟᱹᱨᱩᱲ ᱱᱚᱣᱟ ᱱᱤᱛ ᱫᱚ ᱡᱟᱹᱨᱩᱲ ᱟᱞᱮᱭᱟᱜ ᱫᱚ ᱛᱟᱢ ᱠᱟᱛᱷᱟ ᱟᱨᱦᱚᱸ ᱞᱟᱦᱟ ᱥᱮᱫ ᱪᱟᱞᱟᱜᱼᱟ᱾ ᱢᱮᱱᱠᱷᱟᱱ ᱮᱸᱰᱮ ᱦᱟᱹᱵᱤᱡ ᱜᱮ, ᱛᱟᱭᱚᱢ ᱛᱮᱫᱚ, ᱛᱟᱭᱚᱢ ᱛᱮᱦᱚᱸ ᱵᱤᱫᱷᱟᱱ ᱥᱚᱵᱷᱟ ᱨᱮᱧ ᱨᱚᱲ ᱠᱮᱫᱟ, ᱢᱮᱱᱠᱷᱟᱱ ᱛᱤᱸᱜᱩ ᱛᱮᱦᱚᱸ ᱥᱟᱦᱮᱵ ᱵᱟᱠᱚ ᱛᱤᱸᱜᱩ ᱜᱚᱲᱚ ᱟᱹᱫᱤᱧᱟ᱾ ᱟᱫᱚ ᱢᱮᱱ ᱠᱮᱫᱟ, ᱪᱚᱞᱚ, ᱟᱠᱷᱤᱨ ᱤᱧ ᱢᱤᱱᱟᱹᱧᱟ, ᱡᱚᱱᱢᱚᱛ ᱵᱮᱱᱟᱣ ᱠᱚᱣᱟ ᱥᱟᱶ ᱨᱮ ᱤᱧ ᱞᱟᱹᱲᱦᱟᱹᱭᱟ᱾ ᱟᱨ ᱱᱚᱝᱠᱟ ᱞᱮᱠᱟᱛᱮ ᱱᱚᱣᱟ ᱟᱱᱫᱳᱞᱚᱱ ᱫᱚᱧ ᱮᱦᱚᱵ ᱠᱟᱫᱟ᱾ ᱟᱫᱚ ᱛᱤᱦᱤᱧ ᱱᱚᱰᱮ 5 ᱞᱟᱠᱷ ᱟᱯᱟᱨᱴᱢᱮᱱᱴ ᱵᱮᱱᱟᱣ ᱠᱟᱱᱟ ᱯᱩᱨᱟᱹ ᱡᱷᱟᱲᱠᱷᱚᱸᱰ ᱨᱮ᱾ ᱟᱨ ᱚᱱᱟᱨᱮ ᱢᱩᱥᱠᱤᱞ ᱛᱟᱵᱚᱨᱮ ᱪᱟᱨ ᱟᱱᱟ ᱦᱚᱲ ᱢᱮᱱᱟᱜ ᱠᱚᱣᱟ, ᱵᱟᱫ ᱵᱟᱹᱠᱤ 12 ᱟᱱᱟ ᱫᱚ ᱮᱠᱮᱱ ᱵᱟᱦᱨᱮ ᱨᱮᱱ ᱦᱚᱲ ᱢᱮᱱᱟᱜ ᱠᱚᱣᱟ᱾ ᱦᱮᱸ, ᱟᱵᱚ ᱟᱨ ᱱᱚᱰᱮ ᱡᱮ ᱞᱮᱠᱟᱛᱮ ᱡᱟᱹᱢᱤᱱ ᱨᱮᱭᱟᱜ ᱞᱩᱴ ᱦᱩᱭᱩᱜ ᱠᱟᱱᱟ᱾ ᱩᱱᱟᱹᱜ ᱯᱚᱭᱥᱟ ᱜᱮ ᱵᱟᱹᱱᱩᱜ ᱛᱟᱵᱚᱱᱟ ᱡᱮ ᱯᱚᱭᱥᱟ ᱜᱮ ᱵᱟᱹᱱᱩᱜᱼᱟ᱾ ᱚᱱᱠᱟ ᱯᱚᱭᱥᱟ ᱜᱮ ᱵᱟᱹᱱᱩᱜᱼᱟ᱾ ᱦᱟᱛᱟᱣ ᱫᱟᱲᱮᱭᱟᱜᱼᱟ, ᱯᱚᱭᱥᱟ ᱜᱮ ᱵᱟᱹᱱᱩᱜᱼᱟ᱾ ᱵᱮᱱᱟᱣ ᱫᱟᱲᱮᱭᱟᱜᱼᱟ᱾ ᱦᱮᱸ᱾ ᱟᱨ ᱡᱮ ᱞᱮᱠᱟᱛᱮ ᱱᱤᱛᱚᱜ ᱱᱚᱰᱮ ᱡᱟᱹᱢᱤᱱ ᱨᱮᱭᱟᱜ SPT act ᱛᱟᱦᱮᱱ ᱛᱩᱞᱩᱡ, CNT act ᱛᱟᱦᱮᱱ ᱛᱩᱞᱩᱡ, ᱡᱮ ᱞᱮᱠᱟ ᱡᱟᱹᱢᱤᱱ ᱨᱮᱭᱟᱜ ᱞᱩᱴ ᱦᱩᱭᱩᱜ ᱠᱟᱱᱟ, ᱱᱚᱣᱟ ᱫᱚ ᱟᱹᱰᱤ, ᱢᱟᱱᱮ, ᱦᱟᱦᱟᱲᱟ ᱠᱟᱛᱷᱟ᱾ ᱦᱟᱦᱟᱲᱟ ᱫᱚ ᱪᱮᱫ ᱵᱚᱞᱮ, ᱟᱹᱰᱤ ᱫᱩᱠᱷᱚᱫ ᱠᱟᱛᱷᱟ ᱠᱟᱱᱟ᱾ ᱡᱩᱫᱤ ᱱᱚᱣᱟ ᱨᱟᱯᱷᱛᱟᱨ ᱛᱟᱦᱮᱸᱭᱮᱱᱟ, ᱛᱚᱵᱮ ᱡᱷᱟᱲᱠᱷᱚᱸᱰ ᱨᱮ ᱟᱵᱚ ᱛᱤᱱᱟᱹᱜ ᱟᱹᱫᱤᱵᱟᱹᱥᱤ ᱢᱩᱞᱵᱟᱥᱤ ᱢᱮᱱᱟᱜ ᱵᱚᱱᱟ, ᱟᱵᱚ ᱫᱚ ᱟᱞᱥᱚᱝᱠᱷᱭᱟᱠ ᱨᱮᱵᱚᱱ ᱦᱤᱡᱩᱜᱼᱟ᱾ ᱟᱨ ᱢᱤᱫ ᱫᱤᱱ ᱫᱚ ᱱᱚᱝᱠᱟᱱ ᱚᱠᱛᱮ ᱦᱤᱡᱩᱜᱼᱟ ᱱᱟᱦᱟᱜ, ᱱᱚᱰᱮᱱ ᱠᱚ ᱟᱹᱫᱤᱵᱟᱹᱥᱤ ᱫᱚ ᱵᱟᱵᱚᱱ ᱧᱮᱞ ᱧᱟᱢ ᱫᱟᱲᱮᱭᱟᱠᱚᱣᱟ, ᱥᱤᱨᱯ ᱵᱚᱱ ᱧᱮᱞ ᱠᱚᱣᱟ ᱢᱤᱭᱩᱡᱤᱭᱟᱢ ᱨᱮᱠᱚ ᱛᱟᱦᱮᱱᱟ, ᱡᱮ ᱱᱚᱝᱠᱟ ᱟᱹᱫᱤᱵᱟᱹᱥᱤ ᱠᱚ ᱛᱟᱦᱮᱸ ᱠᱟᱱᱟ ᱵᱟᱝ ᱫᱚ ᱵᱷᱳᱴ ᱠᱟᱛᱮ ᱯᱮ ᱡᱤᱛᱟᱹᱣ ᱫᱟᱲᱮᱭᱟᱜᱼᱟ᱾ ᱟᱨ ᱵᱟᱝ ᱫᱚ ᱡᱤᱛᱟᱹᱣ᱾ ᱱᱤᱛᱚᱜ ᱨᱮ ᱪᱮᱫ ᱢᱮᱱᱠᱷᱟᱱ ᱟᱞᱯᱥᱚᱝᱠᱷᱭᱟᱠ ᱦᱩᱭᱩᱜᱼᱟ, ᱵᱟᱦᱨᱮ ᱦᱚᱲ ᱠᱚ ᱰᱷᱮᱨᱚᱜᱼᱟ᱾ ᱩᱱᱠᱩᱣᱟᱜ ᱵᱷᱳᱴ ᱥᱟᱸᱜᱮᱜᱼᱟ, ᱟᱢᱟᱜ ᱵᱷᱳᱴ ᱠᱟᱴᱟᱣᱟ, ᱩᱱᱠᱩ ᱨᱮᱱ ᱦᱚᱲ ᱠᱚ ᱡᱤᱛᱟᱹᱣᱟ, ᱟᱢ ᱚᱠᱟᱨᱮᱢ ᱛᱟᱦᱮᱱᱟ? ᱚᱠᱟᱨᱮᱢ ᱛᱟᱦᱮᱱᱟ? ᱱᱚᱜᱼᱚ ᱱᱟ ᱟᱹᱰᱤ ᱢᱟᱨᱟᱝ ᱪᱤᱱᱛᱟ ᱨᱮᱭᱟᱜ ᱵᱤᱥᱚᱭ ᱠᱟᱱᱟ᱾ ᱳᱭ, ᱚᱱᱠᱟ ᱣᱮᱥᱮ 2026 ᱦᱟᱹᱵᱤᱡ ᱜᱮ ᱨᱳᱠ ᱞᱟᱜᱟᱣ ᱦᱩᱭᱟ ᱢᱮᱱᱟᱜᱼᱟ, ᱤᱱᱟᱹ ᱠᱟᱛᱮ ᱰᱤᱞᱤᱢᱤᱴᱮᱥᱚᱱ ᱦᱩᱭᱩᱜᱼᱟ᱾ ᱰᱤᱞᱤᱢᱤᱴᱮᱥᱚᱱ ᱦᱩᱭᱩᱜᱼᱟ, ᱪᱟᱵᱟᱭᱮᱱᱟ᱾ ᱥᱤᱴ ᱨᱮᱭᱟᱜ ᱨᱤᱡᱟᱨᱵᱷᱮᱥᱚᱱ ᱪᱟᱵᱟᱜᱼᱟ᱾ ᱦᱩᱭᱩᱜᱼᱟ, ᱵᱤᱫᱷᱟᱱ ᱥᱚᱵᱷᱟ ᱥᱤᱴ ᱨᱮᱭᱟᱜ ᱥᱴᱨᱟᱠᱪᱟᱨ ᱵᱚᱫᱚᱞᱚᱜᱼᱟ᱾ 28ᱴᱤ ᱥᱤᱴ ᱟᱹᱫᱤᱵᱟᱹᱥᱤ ᱠᱚᱣᱟᱜ ᱱᱤᱛ ᱢᱮᱱᱟᱜᱼᱟ, ᱚᱱᱟ ᱛᱟᱦᱮᱱᱟ ᱥᱮ ᱵᱟᱝ ᱛᱟᱦᱮᱱᱟ, ᱱᱚᱣᱟ ᱦᱚᱸ ᱵᱟᱝ ᱵᱟᱲᱟᱭᱟ᱾ ᱱᱤᱛ ᱫᱚ ᱮᱱᱛᱮ, ᱟᱫᱚ ᱱᱤᱛ ᱜᱮᱛᱚ ᱚᱠᱛᱮ ᱢᱮᱱᱟᱜᱼᱟ᱾ ᱱᱤᱛ ᱚᱠᱛᱮ ᱢᱮᱱᱟᱜᱼᱟ᱾ ᱛᱮᱦᱮᱧ ᱚᱸᱰᱮ ᱩᱱᱟᱹᱜ ᱠᱮᱴᱮᱡ ᱠᱟᱹᱱᱩᱱ᱾ ᱱᱚᱝᱠᱟᱱ ᱪᱤᱱᱛᱟᱹᱢ ᱧᱮᱞ ᱞᱮᱫᱟ, ᱠᱚᱢ ᱥᱮ ᱠᱚᱢ 28 ᱜᱚᱴᱮᱡ ᱟᱹᱫᱤᱵᱟᱹᱥᱤ ᱵᱤᱫᱷᱟᱭᱚᱠ ᱚᱠᱚᱭ ᱫᱚ ᱟᱹᱫᱤᱵᱟᱹᱥᱤ ᱠᱚ ᱠᱩᱞ ᱠᱟᱛᱮ ᱠᱚ, ᱵᱟᱪᱷᱟᱣ ᱠᱟᱛᱮ ᱠᱚ ᱠᱩᱞ ᱟᱠᱟᱫ ᱠᱚᱣᱟ, ᱪᱮᱫ ᱚᱱᱟ ᱪᱤᱱᱛᱟᱹᱢ ᱧᱮᱞᱮᱫ ᱠᱟᱱᱟ ᱩᱱᱠᱩᱣᱟᱜ ᱱᱤᱛ ᱦᱟᱹᱵᱤᱡ ᱫᱚ ᱵᱟᱝ ᱧᱮᱞᱚᱜᱚᱜ ᱠᱟᱱᱟ᱾ ᱞᱟᱦᱟ ᱫᱚ ᱯᱟᱥᱮᱡ ᱤᱧ ᱢᱮᱱᱮᱫ ᱛᱟᱦᱮᱸ, ᱚᱠᱚᱭ ᱞᱟᱦᱟᱜᱼᱟ ᱯᱟᱥᱮᱡ ᱚᱱᱟ ᱠᱚ ᱦᱩᱫᱤᱥᱮᱫ ᱠᱟᱱ᱾ ᱟᱫᱚ ᱤᱧ ᱞᱟᱦᱟᱭᱮᱱᱟ, ᱯᱷᱤᱨ ᱤᱧ ᱛᱟᱭᱚᱢ ᱨᱮ ᱛᱤᱸᱜᱩᱜ ᱞᱮᱠ ᱠᱟᱱᱟ᱾ ᱟᱨ ᱱᱤᱛ ᱦᱚᱸ ᱦᱚᱞᱟ ᱱᱚᱣᱟ ᱢᱤᱰᱤᱭᱟ ᱢᱟᱫᱽᱫᱷᱚᱢ ᱛᱮᱧ ᱱᱮᱣᱛᱟ ᱟᱠᱟᱫ ᱠᱚᱣᱟ ᱡᱮ 12 ᱛᱟᱹᱨᱤᱠᱷ ᱤᱧ ᱢᱤᱴᱤᱝ ᱤᱧ ᱫᱚᱦᱚ ᱟᱠᱟᱫᱟ ᱱᱚᱣᱟ ᱵᱤᱫᱷᱟᱱ ᱥᱚᱵᱷᱟ ᱨᱮᱜᱮ᱾ ᱱᱮᱣᱛᱟ ᱟᱠᱟᱫ ᱠᱚᱣᱟᱧ, ᱦᱤᱡᱩᱜ ᱯᱮ, ᱡᱟᱦᱟᱸᱭ ᱡᱚᱱᱯᱨᱚᱛᱤᱱᱤᱫᱷᱤ ᱜᱮ, MLA ᱢᱮᱱᱟᱜ ᱯᱮᱭᱟ, MP ᱢᱮᱱᱟᱜ ᱯᱮᱭᱟ, ᱛᱤᱱᱟᱹᱜ ᱱᱚᱣᱟ ᱚᱱᱩᱥᱩᱪᱤᱛ ᱪᱷᱮᱛᱨᱚ ᱨᱮᱱ ᱠᱚᱢ ᱥᱮ ᱠᱚᱢ ᱟᱯᱮ ᱫᱚ ᱦᱤᱡᱩᱜ ᱞᱮᱠ ᱠᱟᱱᱟ᱾ ᱟᱨᱤᱧ ᱱᱮᱣᱛᱟ ᱟᱠᱟᱫ ᱠᱚᱣᱟ, ᱟᱫᱚ ᱫᱮᱠᱷᱟ ᱯᱚᱨᱮ ᱠᱚ ᱦᱤᱡᱩᱜᱼᱟ ᱥᱮ ᱵᱟᱠᱚ ᱦᱤᱡᱩᱜᱼᱟ᱾ ᱢᱮᱱᱠᱷᱟᱱ ᱩᱢᱮᱫ ᱟᱥ ᱵᱟᱹᱱᱩᱜᱼᱟ ᱠᱚ ᱦᱤᱡᱩᱜᱼᱟ, ᱟᱢᱟᱜ ᱴᱟᱝ ᱠᱷᱤᱪᱟᱭ ᱨᱮ ᱡᱟᱹᱨᱩᱲ ᱠᱚ ᱞᱟᱜᱟᱣ ᱠᱟᱱᱟ᱾ ᱟᱨ ᱴᱷᱤᱠ ᱜᱮᱭᱟ, ᱩᱱᱠᱩ ᱠᱚ ᱩᱨᱩᱢ ᱠᱚᱣᱟ ᱛᱷᱚᱲ ᱱᱟᱦᱟᱜ, ᱢᱮᱱᱠᱷᱟᱱ ᱱᱤᱛᱚᱜ ᱫᱚ ᱦᱤᱡᱩᱜ ᱞᱮᱠ ᱠᱟᱱᱟ, ᱱᱤᱛᱚᱜ ᱱᱚᱣᱟ ᱥᱚᱢᱚᱭ ᱨᱮᱭᱟᱜ ᱢᱟᱝ ᱢᱮᱱᱟᱜᱼᱟ᱾ ᱟᱨ ᱱᱚᱣᱟ ᱛᱮᱦᱮᱧ SPT act, CNT act ᱛᱟᱦᱮᱱ ᱛᱩᱞᱩᱡ ᱱᱚᱣᱟ ᱠᱟᱹᱱᱩᱱ ᱢᱮᱱᱟᱜᱼᱟ᱾ ᱤᱧ ᱫᱚ ᱟᱞᱟᱜᱽ ᱛᱮ ᱡᱩᱫᱟᱹ ᱠᱟᱹᱱᱩᱱ ᱵᱮᱱᱟᱣ ᱫᱚ ᱵᱟᱹᱧ ᱢᱮᱛᱟᱭ ᱠᱟᱱᱟ ᱥᱚᱨᱠᱟᱨ ᱫᱚ, ᱡᱮ ᱱᱚᱣᱟ ᱠᱟᱹᱱᱩᱱ ᱠᱮᱴᱮᱡ ᱛᱮ ᱞᱟᱹᱜᱩᱭ ᱢᱮ, ᱡᱮ ᱚᱠᱟ ᱵᱤᱦᱟᱨ ᱟᱨ ᱡᱷᱟᱲᱠᱷᱚᱸᱰ ᱨᱮᱭᱟᱜ ᱥᱤᱢᱟ ᱢᱮᱱᱟᱜᱼᱟ, ᱡᱮᱢᱚᱱ ᱚᱸᱰᱮ ᱵᱨᱮᱠ ᱞᱟᱜᱟᱣ ᱢᱮ, ᱡᱮ ᱚᱸᱰᱮ ᱠᱷᱚᱱ ᱱᱚᱸᱰᱮ ᱵᱟᱠᱚ ᱵᱚᱞᱚ ᱫᱟᱲᱮᱭᱟᱜᱼᱟ᱾ ᱟᱡᱟᱜ ᱛᱟᱦᱮᱱ ᱞᱟᱹᱜᱤᱫ ᱫᱚ ᱠᱚ ᱢᱟᱱ ᱞᱤᱭᱟ ᱯᱩᱨᱟᱹ ᱱᱤᱭᱚᱢ ᱞᱮᱠᱟᱛᱮ ᱡᱟᱦᱟᱸᱭ ᱜᱮ ᱡᱟᱦᱟᱸ ᱴᱷᱮᱡ ᱛᱟᱦᱮᱸ ᱫᱟᱲᱮᱭᱟᱜᱼᱟ, ᱢᱮᱱᱠᱷᱟᱱ ᱛᱟᱦᱮᱱ ᱠᱷᱟᱱ ᱱᱚᱸᱰᱮ ᱟᱢ ᱱᱚᱸᱰᱮ ᱡᱟᱹᱢᱤᱱ ᱵᱟᱝ ᱫᱚ ᱟᱹᱠᱷᱨᱤᱧᱚᱜᱼᱟ, ᱵᱟᱝ ᱫᱚᱢ ᱦᱟᱛᱟᱣ ᱫᱟᱲᱮᱭᱟᱜᱼᱟ᱾ ᱟᱫᱚ ᱱᱚᱸᱰᱮ ᱟᱢ ᱪᱤᱠᱟᱛᱮᱢ ᱛᱟᱦᱮᱱᱟ? ᱢᱤᱫ ᱵᱟᱨ ᱴᱷᱤᱠ ᱜᱮᱭᱟ, ᱛᱟᱦᱮᱱ ᱢᱮ, ᱨᱳᱡᱽᱜᱟᱨ ᱢᱮ, ᱨᱳᱡᱽᱜᱟᱨ ᱢᱮ, ᱚᱠᱚᱭ ᱵᱟᱫ ᱢᱮᱱᱠᱷᱟᱱ ᱟᱹᱫᱤᱵᱟᱹᱥᱤ ᱢᱩᱞᱵᱟᱥᱤ ᱠᱚᱣᱟᱜ ᱦᱚᱠ ᱫᱚ ᱪᱤᱠᱟᱛᱮᱢ ᱪᱟᱵᱟᱜᱼᱟ? ᱟᱨ ᱱᱚᱝᱠᱟ ᱞᱮᱠᱟᱛᱮ ᱛᱤᱦᱤᱧ ᱟᱵᱚ ᱡᱷᱟᱲᱠᱷᱚᱸᱰ ᱨᱮᱱ ᱵᱤᱦᱟᱨ ᱨᱮ ᱢᱤᱫᱴᱮᱡ ᱦᱚᱸ MLA ᱵᱟᱹᱱᱩᱜ ᱠᱚᱣᱟ᱾ ᱡᱷᱟᱲᱠᱷᱚᱸᱰ ᱨᱮᱱ ᱦᱚᱲ ᱯᱟᱧᱡᱟᱵᱽ ᱨᱮ ᱢᱤᱫᱴᱮᱡ MLA ᱦᱚᱸ ᱵᱟᱹᱱᱩᱜ ᱠᱚᱣᱟ᱾ ᱡᱷᱟᱲᱠᱷᱚᱸᱰ ᱨᱮᱱ ᱦᱚᱲ UP ᱨᱮ ᱵᱟᱹᱱᱩᱜ ᱠᱚᱣᱟ MLA᱾ ᱢᱮᱱᱠᱷᱟᱱ ᱛᱤᱦᱤᱧ ᱫᱚ ᱵᱤᱦᱟᱨ ᱨᱮᱱ, UP ᱨᱮᱱ ᱦᱚᱲ ᱱᱚᱰᱮ ᱠᱚ ᱛᱟᱦᱮᱸ ᱠᱟᱱᱟ ᱟᱨ ᱛᱤᱦᱤᱧ ᱱᱚᱰᱮ MLA ᱠᱚ ᱵᱮᱱᱟᱜ ᱠᱟᱱᱟ᱾ ᱵᱟᱵᱚᱱ ᱩᱨᱩᱢᱮᱫ ᱠᱚᱣᱟ᱾ ᱟᱨ ᱩᱱᱠᱩ ᱛᱤᱦᱤᱧ ᱟᱵᱚᱣᱟᱜ ᱱᱤᱭᱚᱢ ᱠᱟᱹᱱᱩᱱ ᱠᱟᱬᱜᱩ ᱠᱟᱛᱮ ᱟᱭᱢᱟ ᱞᱮᱠᱟᱱᱟᱜ ᱠᱟᱛᱷᱟ ᱠᱚ ᱨᱚᱲᱮᱫ ᱠᱟᱱᱟ᱾ ᱟᱫᱚ ᱢᱮᱱ ᱞᱟᱹᱲᱦᱟᱹᱭ ᱫᱚ ᱠᱟᱱᱟ ᱢᱩᱫᱽᱫᱟ᱾ ᱟᱨ ᱱᱚᱣᱟ ᱢᱩᱫᱽᱫᱟ ᱨᱮ ᱡᱚᱱᱢᱚᱛ ᱠᱚ ᱜᱚᱲᱚᱜ ᱠᱟᱱᱟ᱾ ᱱᱤᱛᱚᱜ ᱯᱩᱨᱟᱹ ᱭᱩᱛᱷ ᱛᱮᱦᱮᱧ ᱠᱚᱲᱟ ᱠᱚ ᱠᱩᱲᱤ ᱠᱚ ᱛᱮᱦᱮᱧ ᱥᱚᱸᱜᱮ ᱛᱮᱠᱚ ᱢᱮᱱᱟᱜ ᱠᱚᱣᱟ ᱟᱨ ᱡᱚᱲᱟ ᱨᱮᱜᱮ ᱢᱮᱱᱟᱜ ᱠᱚᱣᱟ ᱯᱨᱚᱛᱤ ᱫᱤᱱ᱾ ᱟᱨ ᱚᱱᱟᱛᱤᱧ ᱢᱮᱱ ᱠᱮᱫᱟ, ᱵᱟᱝ, ᱱᱤᱛᱚᱜ ᱫᱚ ᱱᱚᱣᱟ ᱟᱱᱫᱳᱞᱚᱱ ᱟᱢᱟᱜ ᱯᱟᱨᱴᱤ ᱨᱮᱱ ᱱᱮᱛᱟ ᱜᱮᱠᱚ ᱢᱮᱱᱫᱟ, ᱟᱢ ᱛᱟᱭᱚᱢ ᱛᱮᱢᱟ ᱦᱚᱲ ᱦᱚᱸ ᱵᱟᱠᱚ ᱥᱮᱴᱮᱨᱚᱜ ᱠᱟᱱᱟ ᱟᱢᱟᱜ ᱥᱚᱵᱷᱟ ᱨᱮ, ᱟᱨᱮ, ᱡᱚᱱᱥᱚᱵᱷᱟ ᱨᱮ᱾ ᱤᱧᱟᱹᱜ ᱯᱟᱨᱴᱤ ᱨᱮᱱ ᱦᱚᱲ MLA, ᱠᱷᱟᱥ ᱠᱟᱛᱮᱧ ᱢᱮᱱᱟ ᱚᱠᱚᱭ ᱡᱮ ᱨᱚᱲ ᱟᱠᱟᱫ ᱥᱴᱤᱯᱷᱟᱱ ᱢᱟᱨᱟᱱᱰᱤ, ᱤᱧ ᱱᱩᱱᱟᱹᱜ ᱤᱧ ᱢᱟᱱᱟᱣᱮᱭᱟ, ᱡᱟᱣᱜᱤᱧ ᱡᱚᱦᱟᱨᱮᱭᱟ, ᱱᱩᱱᱟᱹᱜ ᱤᱧ ᱢᱟᱱᱟᱣᱮᱭᱟ, ᱥᱤᱱᱤᱭᱟᱨ ᱜᱮᱭᱟ ᱤᱧ ᱠᱷᱚᱱ᱾ ᱟᱨ ᱛᱤᱦᱤᱧ ᱩᱱᱤ ᱤᱧ ᱯᱟᱨᱴᱤ ᱨᱮ ᱨᱚᱲ ᱠᱮᱫᱟ ᱡᱮ ᱞᱚᱵᱤᱱ ᱦᱮᱢᱵᱨᱚᱢᱟᱜ ᱢᱤᱴᱤᱝ ᱨᱮ ᱨᱟᱱ ᱫᱚᱠᱟᱱ ᱨᱮ, ᱨᱟᱱ ᱟᱹᱠᱷᱨᱤᱧ ᱫᱚᱠᱟᱱ ᱨᱮ ᱛᱤᱱᱟᱹᱜ ᱦᱚᱲ ᱠᱚ ᱡᱟᱨᱣᱟᱜ ᱠᱟᱱᱟ, ᱩᱱᱟᱹᱜ ᱦᱚᱸ ᱵᱟᱠᱚ ᱡᱟᱨᱣᱟᱜ ᱠᱟᱱᱟ᱾ ᱟᱫᱚ ᱮᱱᱛᱮᱧ ᱩᱫᱩᱜ ᱟᱫ ᱠᱚᱣᱟ᱾ ᱟᱫᱚ ᱪᱮᱫ ᱞᱚᱵᱤᱱ ᱦᱮᱢᱵᱨᱚᱢ ᱫᱚ ᱨᱩᱣᱟᱹ ᱠᱟᱱᱟᱭ ᱢᱤᱫᱴᱮᱱ? ᱡᱮ ᱨᱟᱱ ᱫᱚᱠᱟᱱ ᱨᱮᱭᱟᱜ ᱮᱠᱡᱟᱢᱯᱚᱞ ᱮᱢ? ᱵᱚᱞᱮ ᱨᱟᱱ ᱫᱚ ᱟᱹᱠᱷᱨᱤᱧ ᱨᱮ ᱞᱚᱵᱤᱱ ᱦᱮᱢᱵᱨᱚᱢ ᱮᱠ ᱵᱤᱢᱟᱨᱤ ᱦᱮ, ᱢᱮᱱ ᱫᱟᱲᱮᱭᱟᱜᱼᱟ? ᱟᱹᱰᱤ ᱦᱟᱦᱟᱲᱟᱧ ᱵᱩᱡᱷᱟᱹᱣ ᱠᱮᱫᱟ᱾ ᱟᱫᱚᱧ ᱤᱧ ᱦᱚᱸ ᱡᱟᱵᱟᱵ ᱤᱧ ᱮᱢ ᱟᱠᱟᱫᱟ ᱡᱮ ᱞᱚᱵᱤᱱ ᱦᱮᱢᱵᱨᱚᱢ ᱫᱚ ᱯᱟᱹᱦᱤᱞ ᱠᱷᱚᱱ ᱡᱮᱞᱮᱠᱟ ᱢᱮᱱᱟᱭᱟ, ᱢᱤᱫ ᱫᱚᱢ ᱤᱱᱰᱤᱯᱮᱱᱰᱮᱱᱴ ᱡᱤᱛᱟᱹᱣ ᱨᱮᱦᱚᱸ ᱡᱷᱟᱲᱠᱷᱚᱸᱰ ᱢᱩᱠᱛᱤ ᱢᱳᱨᱪᱟ ᱫᱚ ᱵᱟᱭ ᱵᱟᱹᱜᱤ ᱠᱟᱣᱫᱟ᱾ ᱟᱨ ᱛᱮᱦᱮᱧ ᱱᱩᱭ ᱥᱴᱤᱯᱷᱟᱱ ᱢᱟᱨᱟᱱᱰᱤ ᱫᱚ ᱟᱭᱢᱟ ᱜᱷᱟᱴ ᱨᱮᱭᱟᱜ ᱫᱟᱜ ᱧᱩ ᱠᱟᱛᱮ ᱟᱨᱦᱚᱸᱭ ᱦᱮᱡ ᱟᱠᱟᱱᱟ᱾ ᱡᱷᱟᱲᱠᱷᱚᱸᱰ ᱢᱩᱠᱛᱤ ᱢᱳᱨᱪᱟ ᱵᱟᱹᱜᱤ ᱠᱟᱛᱮ ᱪᱟᱞᱟᱣ ᱞᱮᱱᱟ ᱟᱨ ᱟᱭᱢᱟ ᱜᱷᱟᱴ ᱨᱮ ᱪᱟᱞᱟᱣ ᱠᱟᱛᱮ, ᱟᱨ ᱱᱩᱭ ᱜᱮ ᱟᱨᱦᱚᱸ ᱦᱮᱢᱚᱱᱛ ᱥᱚᱨᱮᱱ ᱢᱤᱫ ᱫᱚᱢ ᱠᱮᱥ ᱨᱮᱭ ᱯᱷᱟᱸᱥᱟᱣ ᱞᱮᱫᱮᱭᱟ᱾ ᱟᱫᱚ ᱱᱩᱭ ᱦᱚᱲᱟᱜ ᱪᱮᱫ ᱯᱟᱹᱛᱭᱟᱹᱣ ᱢᱮᱱᱟᱜᱼᱟ? ᱚᱠᱟ ᱯᱟᱹᱛᱭᱟᱹᱣ ᱛᱟᱦᱮᱸ ᱠᱟᱱᱟ, ᱵᱤᱥᱣᱟᱥ ᱛᱟᱦᱮᱸ ᱠᱟᱱᱟ, ᱚᱱᱟ ᱫᱚ ᱪᱟᱵᱟᱭᱮᱱᱟ᱾ ᱟᱨ ᱱᱩᱭ ᱫᱚ ᱦᱚᱞᱟᱧ ᱢᱮᱱ ᱠᱟᱫᱟ, ᱡᱟᱣᱜᱮ ᱱᱤᱛᱚᱜ ᱫᱚᱧ ᱢᱮᱱᱟ, ᱱᱤᱛᱚᱜ ᱫᱚ ᱟᱭᱢᱟ ᱜᱷᱟᱴ ᱨᱮ ᱫᱟᱜ ᱧᱩ ᱠᱟᱛᱮ ᱛᱮᱦᱮᱧ ᱟᱨᱦᱚᱸᱭ ᱦᱮᱡ ᱟᱠᱟᱱᱟ, ᱟᱨᱦᱚᱸ ᱤᱧ ᱩᱯᱚᱨ ᱨᱮ ᱞᱟᱧᱪᱷᱟᱱᱟᱭ ᱞᱟᱜᱟᱣᱮᱫ ᱠᱟᱱᱟ, ᱤᱧ ᱩᱯᱚᱨ ᱨᱮ ᱟᱨᱳᱯ ᱞᱟᱜᱟᱣᱮᱫ ᱠᱟᱱᱟ᱾ ᱱᱚᱣᱟ ᱫᱚ ᱵᱟᱹᱧ ᱵᱟᱨᱫᱟᱥᱛ ᱫᱟᱲᱮᱭᱟᱜᱼᱟ᱾ ᱴᱷᱤᱠ ᱜᱮᱭᱟ, ᱟᱯᱟᱥ ᱨᱮ ᱟᱞᱚ ᱯᱮ ᱞᱟᱹᱲᱦᱟᱹᱭᱟ᱾ ᱢᱩᱫᱽᱫᱟ, ᱚᱠᱟ ᱢᱩᱫᱽᱫᱟ ᱠᱟᱱᱟ, ᱚᱱᱟ ᱢᱩᱫᱽᱫᱟ ᱞᱟᱹᱜᱤᱫ ᱡᱟᱹᱨᱩᱲ ᱞᱟᱹᱲᱦᱟᱹᱭ ᱯᱮ᱾ ᱤᱧ ᱫᱚ ᱟᱯᱟᱥ ᱨᱮᱭᱟᱜ ᱞᱟᱹᱲᱦᱟᱹᱭ ᱦᱚᱸ ᱵᱟᱝ ᱠᱟᱱ ᱛᱤᱧᱟ, ᱟᱨ ᱥᱚᱨᱠᱟᱨ ᱵᱤᱨᱳᱫᱷ ᱦᱚᱸ ᱞᱟᱹᱲᱦᱟᱹᱭ ᱵᱟᱝ ᱠᱟᱱ ᱛᱤᱧᱟ, ᱥᱚᱝᱜᱚᱴᱷᱚᱱ ᱵᱤᱨᱳᱫᱷ ᱦᱚᱸ ᱞᱟᱹᱲᱦᱟᱹᱭ ᱫᱚ ᱵᱟᱝ ᱠᱟᱱ ᱛᱤᱧᱟ᱾ ᱤᱧ ᱫᱚ ᱚᱠᱟ ᱢᱩᱫᱽᱫᱟ ᱠᱟᱱᱟ, ᱚᱱᱟ ᱨᱮᱭᱟᱜ ᱞᱟᱹᱲᱦᱟᱹᱭ ᱠᱟᱱ ᱛᱤᱧᱟ᱾ ᱚᱱᱟᱜᱮ᱾ ᱚᱱᱟ ᱨᱮᱭᱟᱜ ᱟᱱᱫᱳᱞᱚᱱ ᱠᱟᱱ ᱛᱤᱧᱟ᱾ ᱟᱯᱮ ᱯᱮ ᱮᱠᱡᱩᱴ ᱯᱮ ᱛᱟᱦᱮᱱ ᱠᱷᱟᱱ ᱛᱚᱵᱮ ᱜᱮ, ᱢᱟ, ᱛᱚᱵᱮ ᱢᱟ ᱟᱨᱟᱢ ᱛᱮ, ᱱᱚᱣᱟ ᱛᱚᱵᱮ ᱢᱟ ᱟᱨᱟᱢ ᱛᱮ᱾ ᱥᱛᱷᱟᱱᱤᱭᱚ ᱱᱤᱛᱤ ᱯᱮ ᱟᱯᱱᱟ ᱡᱷᱟᱲᱠᱷᱚᱸᱰᱤ ᱞᱮᱠᱟ ᱱᱤᱛᱤ ᱯᱮ ᱵᱮᱱᱟᱣ ᱫᱟᱲᱮᱭᱟᱜᱼᱟ᱾ ᱟᱨ ᱚᱠᱚᱭ ᱵᱮᱱᱟᱣᱟ? ᱟᱞᱮ ᱵᱟᱞᱮ ᱵᱮᱱᱟᱣ ᱠᱷᱟᱱ ᱚᱠᱚᱭ ᱨᱚᱲᱟ? ᱟᱞᱮ ᱵᱟᱞᱮ ᱨᱚᱲ ᱠᱷᱟᱡ ᱟᱫᱚ ᱵᱟᱠᱚ ᱨᱚᱲᱟ᱾ ᱡᱚᱵᱚᱨᱡᱚᱥᱛᱤ ᱫᱚ ᱵᱟᱹᱧ ᱨᱚᱲ ᱦᱚᱪᱚ ᱫᱟᱲᱮᱭᱟᱠᱚᱣᱟ, ᱵᱟᱠᱚ ᱤᱧ ᱥᱚᱜᱮᱜᱼᱟ, ᱡᱚᱵᱚᱨᱡᱚᱥᱛᱤ ᱫᱚ ᱵᱟᱹᱧ ᱟᱹᱜᱩ ᱫᱟᱲᱮᱭᱟᱠᱚᱣᱟ᱾ ᱢᱮᱱᱠᱷᱟᱱ ᱮᱱᱦᱚᱸ ᱱᱤᱛ ᱦᱚᱸᱧ ᱩᱱᱠᱩᱧ ᱱᱮᱦᱚᱨ ᱟᱠᱚ ᱠᱟᱱᱟ, ᱱᱤᱛ ᱦᱚᱸᱧ ᱱᱮᱦᱚᱨ ᱟᱠᱚ ᱠᱟᱱᱟ ᱡᱮ ᱢᱟ ᱦᱤᱡᱩᱜ ᱯᱮ ᱟᱨ ᱱᱚᱰᱮ ᱟᱥᱛᱷᱟᱱᱤ ᱱᱤᱛᱤ ᱡᱮᱢᱚᱱ ᱱᱚᱰᱮᱱ ᱠᱚ ᱦᱚᱲ ᱞᱟᱹᱜᱤᱫ ᱵᱚᱱ ᱵᱮᱱᱟᱣ ᱫᱟᱲᱮᱭᱟᱜ, ᱡᱮᱢᱚᱱ ᱟᱨ ᱱᱤᱭᱳᱡᱚᱱ ᱱᱤᱛᱤ ᱦᱚᱸᱵᱚᱱ ᱵᱮᱱᱟᱣ ᱫᱟᱲᱮᱭᱟᱜ, ᱡᱮᱢᱚᱱ ᱱᱚᱰᱮᱱ ᱠᱚ ᱟᱵᱚᱨᱮᱱ ᱵᱷᱚᱵᱤᱥ ᱚᱠᱚᱭ ᱠᱟᱱᱟ ᱠᱚ, ᱮᱠᱮᱱ ᱡᱷᱟᱲᱠᱷᱚᱸᱰ ᱨᱮᱱ ᱵᱷᱚᱵᱤᱥ ᱫᱚ, ᱩᱱᱠᱩ ᱫᱚ ᱫᱤᱥᱚᱢ ᱨᱮᱱ ᱦᱚᱸ ᱵᱷᱚᱵᱤᱥ ᱠᱚ ᱦᱩᱭ ᱫᱟᱲᱮᱭᱟᱜᱼᱟ᱾ ᱟᱫᱚ ᱛᱤᱦᱤᱧ ᱩᱱᱠᱩ ᱡᱩᱫᱤ ᱟᱵᱚ ᱵᱟᱵᱚᱱ ᱜᱚᱲᱚ ᱟᱠᱚᱣᱟ, ᱛᱤᱦᱤᱧ ᱱᱚᱣᱟ ᱠᱟᱹᱴᱤᱡ ᱢᱟᱹᱴᱤᱡ ᱱᱚᱠᱨᱤ ᱨᱮ ᱡᱮ ᱱᱚᱣᱟ ᱡᱤᱱᱤᱥ ᱦᱚᱸ ᱟᱵᱚ ᱵᱟᱵᱚᱱ ᱪᱤᱠᱟᱹᱭᱟ, ᱚᱠᱚᱭ ᱪᱤᱠᱟᱹᱭᱟ? ᱚᱱᱟᱛᱮ ᱢᱮᱱ ᱠᱮᱫᱟ, ᱱᱤᱛᱚᱜ ᱫᱚ ᱤᱧ ᱫᱚ ᱞᱟᱲᱟᱜ ᱦᱩᱭᱩᱜ ᱜᱮᱛᱤᱧᱟ ᱟᱨᱤᱧ ᱢᱚᱦᱰᱟᱭᱮᱱᱟ᱾ ᱟᱨ 3 ᱛᱟᱹᱨᱤᱠᱷ, 3 ᱮᱯᱨᱤᱞ, 3 ᱮᱯᱨᱤᱞ ᱫᱚ ᱤᱧ ᱫᱚ ᱯᱩᱨᱟᱹ ᱵᱤᱫᱷᱟᱱ ᱥᱚᱵᱷᱟ ᱨᱮᱭᱟᱜ ᱢᱤᱴᱤᱝ ᱤᱧ ᱦᱚᱦᱚ ᱠᱮᱫᱟ᱾ ᱟᱨ ᱢᱟᱨᱟᱝ ᱢᱤᱴᱤᱝ ᱦᱩᱭᱱᱟ, ᱟᱨ ᱚᱱᱟ ᱢᱤᱴᱤᱝ ᱦᱚᱸ ᱵᱟᱠᱚ ᱥᱟᱠᱥᱮᱥ ᱦᱚᱪᱚᱭ ᱞᱟᱹᱜᱤᱫ ᱱᱚᱝᱠᱟ ᱱᱚᱝᱠᱟ ᱯᱷᱳᱨᱥ ᱠᱚ ᱯᱷᱮᱰ ᱠᱮᱫ ᱠᱚᱣᱟ ᱦᱟᱨ ᱯᱨᱚᱠᱷᱚᱸᱰ ᱨᱮ᱾ ᱱᱩᱱᱟᱹᱜ ᱟᱸᱴ ᱦᱚᱲ ᱠᱚ ᱨᱚᱠᱟᱣ ᱠᱮᱫ ᱠᱚᱣᱟ, ᱜᱟᱹᱰᱤ ᱠᱚ ᱪᱮᱠ ᱮᱫ ᱠᱟᱱ ᱛᱟᱦᱮᱸᱜᱼᱟ, ᱡᱷᱚᱞᱟ ᱠᱚ ᱪᱮᱠ ᱮᱫ ᱛᱟᱦᱮᱱᱟ, ᱞᱟᱭᱥᱮᱱᱥ ᱠᱚ ᱧᱮᱞᱮᱫ ᱛᱟᱦᱮᱸᱜᱼᱟ, ᱦᱚᱲ ᱵᱟᱠᱚ ᱯᱟᱨᱚᱢ ᱦᱚᱪᱚ ᱠᱚ ᱠᱟᱱ ᱛᱟᱦᱮᱸᱜᱼᱟ᱾ ᱧᱤᱫᱟᱹ ᱨᱮ ᱯᱷᱳᱨᱥ ᱠᱚ ᱩᱛᱟᱹᱨ ᱠᱮᱫ ᱠᱚᱣᱟ ᱟᱨ ᱟᱭᱢᱟ ᱵᱮᱨᱤᱠᱮᱰᱤᱝ ᱠᱚ ᱞᱟᱜᱟᱣ ᱠᱮᱫᱟ᱾ ᱮᱱᱦᱚᱸ ᱤᱧ ᱫᱚ ᱢᱮᱱᱛᱮᱧ ᱵᱷᱟᱵᱽᱱᱟᱜ ᱠᱟᱱ ᱛᱟᱦᱮᱸᱜᱼᱟ, ᱚᱠᱚᱭ ᱵᱟᱲᱟᱭ ᱤᱧ ᱨᱮᱱ ᱦᱚᱲ ᱠᱚ ᱥᱮᱴᱮᱨ ᱫᱟᱲᱮᱭᱟᱜᱼᱟ ᱥᱮ ᱵᱟᱠᱚ ᱥᱮᱴᱮᱨ ᱫᱟᱲᱮᱭᱟᱜᱼᱟ᱾ ᱯᱩᱨᱟᱹ ᱦᱩᱫᱤᱥ ᱨᱤᱧ ᱛᱟᱦᱮᱸ ᱠᱟᱱᱟ, ᱢᱮᱱᱠᱷᱟᱱ ᱥᱟᱪᱟᱭ ᱨᱮᱭᱟᱜ ᱞᱟᱹᱲᱦᱟᱹᱭ ᱠᱟᱱᱟ, ᱪᱮᱛᱟᱱ ᱥᱮᱫ ᱠᱷᱚᱱ ᱯᱟᱥᱮᱡ ᱜᱚᱲᱚᱧ ᱧᱟᱢ ᱠᱮᱫᱟ᱾ ᱟᱨ ᱵᱚᱞᱮ ᱦᱤᱥᱟᱵ ᱠᱷᱚᱡ ᱵᱟᱝ, ᱦᱩᱫᱤᱥ ᱠᱷᱚᱡ ᱡᱟᱹᱥᱛᱤ ᱦᱚᱲ ᱠᱚ ᱡᱟᱨᱣᱟᱭᱮᱱᱟ᱾ ᱛᱤᱱᱟᱹᱜ ᱯᱟᱱᱰᱟᱞ ᱛᱤᱱ ᱢᱟᱨᱟᱝ ᱛᱮ ᱵᱮᱱᱟᱣ ᱛᱟᱦᱮᱸ ᱠᱟᱱᱟ, ᱚᱱᱟ ᱠᱷᱚᱡ ᱵᱟᱦᱨᱮ ᱦᱟᱹᱵᱤᱡ ᱦᱚᱲ ᱠᱚ ᱛᱟᱦᱮᱸ ᱠᱟᱱᱟ᱾ ᱩᱱᱟᱹᱜ ᱟᱸᱴ ᱦᱚᱲ ᱠᱚ ᱡᱟᱨᱣᱟᱭᱮᱱᱟ᱾ ᱯᱟᱹᱠᱩᱲ ᱨᱮᱦᱚᱸᱧ ᱢᱤᱴᱤᱝ ᱠᱮᱫᱟ᱾ ᱯᱟᱹᱠᱩᱲ ᱨᱮᱦᱚᱸ ᱱᱩᱱᱟᱹᱜ ᱟᱸᱴ ᱠᱚᱞᱮᱡᱽ ᱨᱮᱱ ᱠᱩᱲᱤ ᱠᱚ, ᱠᱚᱲᱟ ᱠᱚ ᱟᱨ ᱟᱰᱮ ᱯᱟᱥᱮ ᱨᱮᱱ ᱦᱚᱲ ᱠᱚ ᱦᱮᱡ ᱠᱟᱛᱮ ᱛᱮᱦᱮᱧ ᱩᱱᱟᱹᱜ ᱢᱟᱨᱟᱝ ᱥᱟᱠᱥᱮᱥ ᱦᱩᱭᱱᱟ ᱢᱤᱴᱤᱝ᱾ ᱟᱨ ᱱᱤᱛᱚᱜ ᱦᱚᱲᱤᱧ ᱧᱮᱞᱮᱫ ᱠᱚᱣᱟ, ᱱᱤᱛᱚᱜ ᱰᱤᱢᱟᱱᱰ ᱱᱚᱰᱮ ᱨᱳᱡᱽ ᱦᱤᱞᱳᱜ ᱦᱚᱞᱟ ᱢᱟᱦᱫᱮᱨ ᱠᱷᱚᱡ ᱠᱚ ᱦᱤᱡᱩᱜ ᱠᱟᱱᱟ ᱦᱚᱲ ᱟᱨ ᱠᱚ ᱢᱮᱱᱫᱟ, "ᱫᱮᱞᱟ, ᱫᱮᱞᱟ ᱵᱚᱱ ᱪᱟᱞᱟᱜᱼᱟ, ᱫᱮᱞᱟ ᱵᱚᱱ ᱪᱟᱞᱟᱜᱼᱟ, ᱦᱟᱸᱰᱮ ᱯᱨᱳᱜᱨᱟᱢ, ᱦᱟᱸᱰᱮ ᱯᱨᱳᱜᱨᱟᱢ᱾" ᱦᱚᱲ ᱢᱟᱠᱚ ᱮᱵᱷᱮᱱ ᱮᱱᱟ, ᱦᱚᱲ ᱠᱚ ᱮᱵᱷᱮᱱ ᱮᱱᱟ ᱟᱨ ᱮᱴᱟᱜ ᱮᱴᱟᱜ ᱡᱟᱭᱜᱟ ᱨᱮᱦᱚᱸ ᱦᱚᱲ ᱠᱚ ᱮᱵᱷᱮᱱ ᱮᱱᱟ᱾ ᱱᱚᱛᱮ ᱠᱚᱭᱞᱟᱧᱪᱚᱞ ᱥᱮᱫ ᱦᱚᱸᱢ ᱧᱮᱞ ᱫᱟᱲᱮᱭᱟᱜᱼᱟ, ᱱᱚᱣᱟ ᱨᱮᱭᱟᱜ ᱪᱮᱫ ᱞᱮᱠᱟ ᱥᱮᱸᱜᱮᱞ ᱞᱟᱜᱟᱣ ᱠᱟᱱᱟ ᱮᱴᱟᱜ ᱮᱴᱟᱜ ᱡᱮ ᱯᱟᱥᱴᱟ ᱨᱮ, ᱮᱴᱟᱜ ᱮᱴᱟᱜ ᱡᱟᱭᱜᱟ ᱨᱮ᱾ ᱵᱟᱝ, ᱟᱫᱚ ᱤᱧ ᱫᱚ ᱚᱱᱟ ᱤᱭᱟᱹ ᱛᱮᱜᱮ 12 ᱛᱟᱹᱨᱤᱠᱷ ᱫᱚᱧ ᱫᱚᱦᱚ ᱠᱟᱫᱟ ᱡᱮ ᱱᱚᱰᱮᱱ ᱠᱚ ᱚᱠᱚᱭ ᱠᱚ ᱟᱱᱫᱳᱞᱚᱱᱠᱟᱨᱤ ᱠᱟᱱᱟ ᱠᱚ, ᱛᱮᱦᱮᱧ ᱱᱤᱛ ᱦᱟᱹᱵᱤᱡ ᱩᱱᱠᱩ ᱦᱚᱸ ᱡᱚ ᱥᱚᱢᱢᱟᱱ ᱧᱟᱢ ᱠᱚ ᱞᱮᱠ ᱠᱟᱱᱟ, ᱚᱱᱟ ᱦᱚᱸ ᱵᱟᱝ ᱧᱟᱢ ᱠᱟᱱᱟ᱾ ᱩᱱᱠᱩ ᱟᱱᱫᱳᱞᱚᱱᱠᱟᱨᱤ ᱦᱚᱛᱮ ᱛᱮ ᱱᱚᱰᱮ ᱢᱤᱫᱴᱮᱡ ᱢᱤᱴᱤᱝ ᱤᱧ ᱫᱚᱦᱚ ᱠᱟᱜᱼᱟ 12 ᱛᱟᱹᱨᱤᱠᱷ᱾ ᱟᱨ 12 ᱛᱟᱹᱨᱤᱠᱷ ᱫᱚ ᱡᱚᱛᱚ ᱡᱮᱞᱟ ᱠᱷᱚᱱ ᱢᱟᱱᱮ ᱯᱨᱚᱛᱤᱱᱤᱫᱷᱤ ᱞᱮᱠᱟ ᱯᱟᱸᱪ ᱪᱷᱚ ᱦᱚᱲᱤᱧ ᱦᱚᱦᱚ ᱟᱠᱟᱫ ᱠᱚᱣᱟ, ᱡᱮᱢᱚᱱ ᱦᱚᱲ ᱟᱞᱚ ᱠᱚ ᱢᱮᱱ ᱱᱩᱭ ᱟᱭᱟᱜ ᱢᱮᱱ ᱞᱮᱠᱟᱛᱮ ᱠᱟᱹᱢᱤ ᱠᱟᱱᱟ, ᱟᱭᱟᱜ ᱢᱮᱱ ᱞᱮᱠᱟᱛᱮ ᱢᱤᱴᱤᱝ ᱮ ᱫᱚᱦᱚᱭᱮᱫ ᱠᱟᱱᱟ᱾ ᱡᱚᱛᱚ ᱡᱮᱞᱟ ᱠᱷᱚᱡ ᱦᱚᱦᱚ ᱠᱚᱣᱟ, ᱡᱚᱛᱚ ᱦᱚᱲ ᱥᱟᱶᱛᱮ ᱜᱟᱯᱟᱞ ᱢᱟᱨᱟᱣ ᱦᱩᱭᱩᱜᱼᱟ, ᱠᱟᱛᱷᱟ ᱡᱩᱨᱤ ᱦᱩᱭᱩᱜᱼᱟ᱾ ᱟᱨ ᱩᱥᱠᱮ ᱵᱟᱫ ᱢᱟ ᱱᱚᱣᱟ ᱞᱟᱹᱲᱦᱟᱹᱭ ᱨᱮᱭᱟᱜ ᱚᱠᱟ ᱨᱚᱱᱱᱤᱛᱤ ᱠᱟᱱᱟ, ᱱᱚᱣᱟ ᱛᱮᱦᱮᱧ ᱵᱮᱱᱟᱣ ᱦᱩᱭᱩᱜᱼᱟ᱾ ᱟᱨ ᱡᱮᱢᱚᱱ ᱦᱚᱲ ᱵᱟᱠᱚ ᱢᱮᱱ ᱫᱟᱲᱮᱭᱟᱜ, ᱚᱱᱟ ᱤᱭᱟᱹᱛᱮ ᱫᱚ ᱡᱚᱛᱚ ᱡᱮᱞᱟ ᱠᱷᱚᱡ ᱤᱧ ᱠᱷᱚᱡ ᱟᱠᱟᱫ ᱠᱚᱣᱟ, ᱡᱮᱢᱚᱱ ᱡᱚᱛᱚ ᱦᱚᱲᱟᱜ ᱜᱟᱞᱢᱟᱨᱟᱣ ᱠᱟᱛᱮ ᱚᱠᱟ ᱞᱮᱠᱟᱱᱟᱜ ᱚᱱᱟ ᱨᱮᱭᱟᱜ ᱱᱤᱥᱠᱟᱨᱥ ᱚᱱᱠᱟ ᱠᱚ ᱵᱮᱱᱟᱣ ᱜᱚᱴᱟ ᱦᱩᱭᱩᱜᱼᱟ, ᱚᱱᱟ ᱜᱚᱴᱟ ᱟᱫᱷᱟᱨ ᱛᱮ ᱱᱚᱣᱟ ᱟᱱᱫᱳᱞᱚᱱ ᱫᱚ ᱟᱨᱚᱧ ᱵᱟᱲᱦᱟᱣᱟ᱾ ᱵᱤᱞᱠᱩᱞ, ᱟᱱᱫᱳᱞᱚᱱ ᱵᱟᱲᱦᱟᱣ ᱦᱩᱭᱩᱜᱼᱟ ᱟᱨ ᱱᱚᱣᱟ ᱠᱟᱨᱭᱚᱠᱨᱚᱢ ᱦᱚᱸᱧ ᱞᱟᱦᱟ ᱥᱮᱡᱟ, ᱢᱮᱱᱠᱷᱟᱱ ᱚᱠᱛᱚ ᱦᱩᱭ ᱠᱟᱱᱟ ᱢᱤᱫᱴᱮᱡ ᱦᱩᱰᱤᱧ ᱢᱟᱪᱷᱟ ᱵᱨᱮᱠ ᱨᱮᱭᱟᱜ᱾ ᱵᱨᱮᱠ ᱞᱟᱹᱜᱤᱫ ᱱᱚᱰᱮ ᱱᱟᱥᱮᱱᱟᱜ ᱵᱚᱱ ᱡᱤᱨᱟᱹᱣ ᱞᱮᱱ ᱜᱮ᱾ ᱵᱨᱮᱠ ᱛᱟᱭᱚᱢ ᱟᱨᱦᱚᱸ ᱧᱟᱛᱟᱝ ᱫᱟᱨᱟᱢᱮᱫ ᱯᱮᱭᱟ ᱱᱚᱣᱟ ᱫᱟ ᱥᱳᱨᱮᱱ ᱥᱳ ᱨᱮ᱾ ᱟᱨ ᱫᱟ ᱥᱳᱨᱮᱱ ᱥᱳ ᱨᱮ ᱢᱮᱱᱟᱭᱟ ᱞᱟᱹᱲᱦᱟᱹᱭᱤᱭᱟᱹ, ᱥᱛᱷᱟᱱᱤᱭᱚ ᱱᱤᱛᱤ ᱨᱮᱱ ᱞᱟᱹᱲᱦᱟᱹᱭᱤᱭᱟᱹ ᱞᱚᱵᱤᱱ ᱦᱮᱢᱵᱨᱚᱢ, ᱚᱠᱚᱭ ᱫᱚ ᱞᱟᱹᱲᱦᱟᱹᱭ ᱠᱟᱱ ᱡᱷᱟᱲᱠᱷᱚᱸᱰ ᱥᱚᱨᱠᱟᱨ ᱥᱚᱸᱜᱮ, ᱟᱡ ᱯᱟᱨᱴᱤ ᱨᱮᱱ ᱥᱚᱨᱠᱟᱨ ᱥᱚᱸᱜᱮ ᱜᱮ, ᱢᱩᱠᱷᱤᱭᱟᱹ ᱥᱚᱸᱜᱮ ᱜᱮ᱾ ᱱᱩᱱᱟᱹᱜ ᱠᱟᱛᱷᱟ ᱞᱟᱦᱟᱭᱮᱱᱟ, ᱱᱤᱛ ᱦᱟᱹᱵᱤᱡ ᱡᱟᱦᱟᱱ ᱥᱩᱜᱵᱩᱜᱟᱦᱟᱴ ᱢᱮᱱ ᱫᱟᱲᱮᱭᱟᱜᱼᱟ ᱥᱮ ᱡᱟᱦᱟᱸ ᱞᱮᱠᱟᱱ ᱥᱚᱠᱨᱤᱭᱚᱛᱟ ᱵᱟᱝ ᱧᱮᱞᱚᱜ ᱠᱟᱱᱟ᱾ ᱵᱟᱝ ᱧᱮᱞᱚᱜ ᱠᱟᱱᱟ᱾ ᱟᱨ ᱨᱚᱲ ᱛᱮᱧ ᱟᱸᱡᱚᱢ ᱮᱫᱟ, ᱢᱮᱱᱠᱷᱟᱱ ᱡᱚᱵ ᱛᱟᱠ ᱤᱧ ᱫᱚ ᱵᱤᱥᱮᱥ ᱨᱩᱯ ᱛᱮ ᱵᱟᱹᱧ ᱵᱟᱰᱟᱭ ᱞᱮᱠᱷᱟᱡ ᱪᱤᱠᱟᱹᱛᱮ ᱱᱚᱣᱟ ᱫᱚ ᱡᱟᱦᱟᱸ ᱫᱚ᱾ ᱟᱨ ᱚᱱᱟ ᱤᱭᱟᱹᱛᱮ ᱦᱚᱞᱟ ᱫᱚ ᱱᱚᱰᱮ ᱯᱨᱮᱥ ᱠᱚᱱᱯᱷᱟᱨᱮᱱᱥ ᱤᱧ ᱦᱩᱭ ᱦᱚᱪᱚ ᱞᱮᱫᱟ᱾ ᱟᱨ ᱚᱱᱟ ᱯᱨᱮᱥ ᱠᱚᱱᱯᱷᱟᱨᱮᱱᱥ ᱢᱟᱫᱽᱫᱷᱚᱢ ᱛᱮ ᱤᱧ ᱱᱚᱣᱟᱧ ᱨᱚᱲ ᱠᱟᱫᱟ ᱡᱮ ᱱᱤᱛᱚᱜ ᱫᱚ ᱥᱚᱨᱠᱟᱨ ᱥᱯᱮᱥᱟᱞ ᱥᱚᱛᱨᱚ ᱦᱚᱦᱚᱭ ᱢᱟ, ᱟᱨ ᱚᱱᱟ ᱥᱚᱛᱨᱚ ᱨᱮ ᱵᱤᱫᱷᱟᱱ ᱥᱚᱵᱷᱟ ᱨᱮ ᱱᱚᱣᱟ ᱨᱮᱭᱟᱜ ᱰᱤᱵᱮᱴ ᱦᱩᱭᱩᱜᱼᱟ᱾ ᱟᱨ ᱰᱤᱵᱮᱴ ᱠᱟᱛᱮ ᱟᱜᱟᱨ ᱵᱟᱭ ᱦᱚᱦᱚᱭᱟ ᱛᱚᱵᱮ? ᱵᱟᱭ ᱦᱚᱦᱚᱭ ᱠᱷᱟᱡ ᱫᱚ ᱱᱚᱣᱟ ᱟᱱᱫᱳᱞᱚᱱ ᱡᱟᱹᱨᱤ ᱛᱟᱦᱮᱱᱟ᱾ ᱟᱨ ᱤᱧ ᱢᱟᱧ ᱟᱞᱴᱤᱢᱮᱴᱟᱢ ᱞᱟᱦᱟ ᱨᱮᱜᱮ ᱥᱚᱨᱠᱟᱨ ᱢᱟᱧ ᱮᱢ ᱠᱟᱣᱫᱮ ᱡᱮ ᱞᱟᱥᱴ ᱮᱯᱨᱤᱞ ᱦᱟᱹᱵᱤᱡ, ᱞᱟᱥᱴ ᱮᱯᱨᱤᱞ ᱦᱟᱹᱵᱤᱡ ᱟᱜᱟᱨ ᱱᱚᱣᱟ ᱨᱮ ᱪᱮᱫ ᱦᱚᱸ ᱵᱟᱝ ᱦᱩᱭᱩᱜᱼᱟ, ᱛᱚᱵᱮ 5 ᱢᱮ ᱫᱚ ᱯᱩᱨᱟ ᱡᱷᱟᱲᱠᱷᱚᱸᱰ ᱵᱚᱱᱫ ᱛᱟᱦᱮᱱᱟ᱾ ᱟᱨ ᱚᱱᱟ ᱠᱚ ᱞᱟᱹᱜᱤᱫ ᱛᱮᱜᱮ ᱤᱧ ᱦᱚᱲᱤᱧ ᱦᱚᱦᱚ ᱟᱠᱟᱫ ᱠᱚᱣᱟ, ᱡᱮᱢᱚᱱ ᱩᱱᱠᱩ ᱦᱚᱸ ᱱᱚᱣᱟ ᱨᱮᱠᱚ ᱜᱚᱲᱚ ᱫᱟᱲᱮᱭᱟᱜᱼᱟ᱾ ᱢᱤᱫᱴᱮᱡ ᱡᱷᱟᱲᱠᱷᱚᱸᱰᱤ ᱠᱷᱟᱛᱤᱭᱟᱱᱤ ᱯᱟᱨᱴᱤ ᱦᱚᱸ ᱵᱮᱱᱟᱣ ᱮᱱᱟ᱾ ᱠᱷᱟᱛᱤᱭᱟᱱᱤ ᱡᱷᱟᱲᱠᱷᱚᱸᱰᱤ ᱠᱷᱟᱛᱤᱭᱟᱱᱤ ᱯᱟᱨᱴᱤ ᱠᱚ ᱵᱮᱱᱟᱣ ᱮᱫᱟ, ᱱᱚᱣᱟ ᱠᱚᱫᱚ ᱪᱮᱫ ᱨᱮᱭᱟᱜ ᱠᱚ ᱵᱮᱱᱟᱣ ᱮᱫᱟ? ᱟᱠᱚᱣᱟᱜ ᱫᱚ ᱱᱚᱣᱟ ᱫᱚ ᱤᱧ ᱫᱚ ᱦᱩᱫᱤᱥ ᱠᱷᱚᱡ ᱦᱚᱸ ᱵᱟᱦᱨᱮ ᱜᱮᱭᱟ᱾ ᱟᱨ ᱵᱟᱝ ᱵᱮᱱᱟᱣ ᱞᱮᱠ ᱠᱟᱱᱟ᱾ ᱱᱤᱛᱚᱜ ᱫᱚ ᱞᱟᱹᱲᱦᱟᱹᱭ ᱨᱮᱭᱟᱜ ᱚᱠᱛᱮ ᱠᱟᱱᱟ, ᱟᱱᱫᱳᱞᱚᱱ ᱨᱮᱭᱟᱜ ᱚᱠᱛᱚ ᱠᱟᱱᱟ᱾ ᱯᱟᱨᱴᱤ ᱵᱮᱱᱟᱣ ᱨᱮᱭᱟᱜ ᱯᱟᱨᱴᱤ ᱵᱮᱱᱟᱣ ᱨᱮᱭᱟᱜ ᱚᱠᱛᱮ ᱫᱚ ᱵᱟᱝ ᱠᱟᱱᱟ᱾ ᱟᱨ ᱤᱧ ᱫᱚ ᱚᱱᱟ ᱛᱤᱧ ᱢᱮᱱᱫᱟ, ᱱᱚᱣᱟ ᱫᱚ ᱟᱱᱫᱳᱞᱚᱱ ᱠᱟᱱᱟ, ᱟᱱᱫᱳᱞᱚᱱ ᱞᱮᱠᱟ ᱜᱮᱵᱚᱱ ᱪᱟᱞᱟᱣᱟ᱾ ᱢᱮᱱᱠᱷᱟᱱ ᱟᱢᱟᱜ ᱯᱟᱨᱴᱤ ᱨᱮᱜᱮᱢ ᱟᱱᱫᱳᱞᱚᱱᱟ ᱟᱨ ᱟᱢᱟᱜ ᱯᱟᱨᱴᱤ ᱟᱢᱮ ᱵᱚᱨᱫᱟᱥᱛ ᱢᱮᱭᱟ? ᱵᱟᱭ ᱵᱟᱨᱫᱟᱥᱛ ᱤᱧᱟ, ᱪᱮᱫ ᱠᱚ ᱪᱚ ᱵᱟᱭ ᱵᱟᱨᱫᱟᱥᱛ ᱠᱷᱟᱡ ᱵᱟᱭ ᱵᱟᱨᱫᱟᱥᱛ ᱤᱧᱟ, ᱢᱮᱱᱠᱷᱟᱱ ᱥᱟᱹᱦᱤ ᱠᱟᱛᱷᱟ ᱟᱭᱟᱜ ᱨᱚᱲ ᱜᱤᱧ ᱨᱚᱲᱮᱫ ᱠᱟᱱᱟ᱾ ᱢᱮᱱᱠᱷᱟᱱ ᱚᱱᱟ ᱨᱚᱲ ᱜᱮ ᱟᱡ ᱵᱟᱭ ᱵᱩᱡᱷᱟᱹᱣᱮᱫ ᱠᱟᱱ ᱠᱷᱟᱱ? ᱵᱟᱠᱚ ᱵᱩᱡᱷᱟᱹᱣ ᱠᱷᱟᱱ ᱪᱤᱠᱟᱹᱭᱟ? ᱟᱭᱟᱜ ᱨᱚᱲ ᱜᱤᱧ ᱫᱚᱦᱲᱟᱣᱟᱜ ᱠᱟᱱᱟ ᱥᱮ᱾ ᱚᱱᱟ ᱢᱮᱱᱤᱯᱷᱮᱥᱴᱳ ᱫᱚ ᱪᱩᱱᱟᱣᱤ ᱡᱚᱠᱷᱚᱡ ᱫᱚ ᱤᱧ ᱫᱚ ᱵᱟᱹᱧ ᱵᱮᱱᱟᱣ ᱠᱟᱜᱼᱟ, ᱟᱨ ᱟᱠᱚ ᱠᱚ ᱵᱮᱱᱟᱣ ᱠᱟᱜᱼᱟ᱾ ᱪᱮᱫ ᱢᱮᱱᱫᱟ, ᱪᱮᱫ ᱟᱢᱟᱜ ᱵᱩᱡᱷᱟᱹᱣ ᱞᱮᱠᱟᱛᱮ ᱥᱚᱨᱠᱟᱨ ᱢᱤᱥᱜᱟᱭᱤᱰᱚᱜ ᱠᱟᱱᱟ? ᱱᱤᱥᱪᱤᱛ ᱛᱚᱨ ᱛᱮ᱾ ᱚᱱᱟᱛᱮ ᱦᱚᱞᱟᱭ ᱨᱚᱲ ᱠᱮᱫᱟ, ᱠᱚᱢ ᱥᱮ ᱠᱚᱢ ᱦᱮᱢᱚᱱᱛ ᱥᱚᱨᱮᱱ ᱫᱚ ᱱᱤᱛ ᱦᱚᱸ ᱟᱹᱰᱤ ᱟᱸᱴᱤᱧ ᱫᱩᱞᱟᱹᱲ ᱫᱮ ᱜᱮᱭᱟ, ᱫᱤᱞ ᱠᱷᱚᱡ ᱫᱩᱞᱟᱹᱲ ᱫᱮᱭᱟ ᱟᱨ ᱢᱟᱱᱟᱣ ᱫᱮ ᱠᱟᱹᱱᱟᱹᱧ᱾ ᱟᱨ ᱦᱚᱞᱟᱧ ᱨᱚᱲ ᱠᱟᱫᱟ, ᱵᱷᱟᱭ, ᱩᱱᱤ ᱫᱚ ᱠᱟᱠᱟ ᱠᱟᱠᱟᱭ ᱢᱮᱛᱟᱹᱣᱟᱹᱧ ᱠᱟᱱᱟ, ᱟᱪᱪᱷᱤ ᱵᱟᱛ ᱦᱟᱭ, ᱟᱹᱰᱤ ᱠᱷᱚᱡ ᱞᱟᱦᱟ ᱠᱷᱚᱡ ᱜᱮ ᱠᱟᱠᱟᱭ ᱢᱮᱛᱟᱹᱣᱟᱹᱧᱟ᱾ ᱟᱫᱚᱧ ᱢᱮᱱ ᱠᱮᱫᱟ, ᱣᱳ ᱵᱷᱟᱛᱤᱡᱟ ᱦᱟᱭ ᱢᱮᱨᱟ᱾ ᱟᱨ ᱛᱤᱦᱤᱧ ᱩᱱᱤ ᱚᱸᱰᱮ ᱤᱧ ᱢᱚᱱᱮ ᱫᱤᱞ ᱠᱷᱚᱡ ᱤᱧ ᱥᱟᱨᱦᱟᱣᱮᱭᱟ ᱡᱮ ᱡᱩᱣᱟᱹᱱ ᱠᱚᱲᱟ ᱠᱟᱱᱟᱭ, ᱯᱟᱲᱦᱟᱣ ᱞᱮᱠᱷᱟ ᱠᱚᱲᱟ ᱠᱟᱱᱟᱭ᱾ ᱟᱨ ᱯᱩᱨᱟᱹ ᱡᱷᱟᱲᱠᱷᱚᱸᱰ ᱨᱮᱱ ᱦᱚᱲ ᱠᱚ ᱯᱟᱹᱛᱭᱟᱹᱣ ᱟᱫᱮ ᱛᱟᱦᱮᱸᱜᱼᱟ, ᱯᱟᱹᱛᱭᱟᱹᱣ ᱠᱟᱣᱫᱮᱭᱟ ᱠᱚ ᱡᱮ ᱜᱩᱨᱩᱡᱤ ᱨᱮᱱ ᱠᱚᱲᱟ ᱠᱟᱱᱟᱭ, ᱪᱟᱞᱟᱣᱟᱭ, ᱵᱟᱹᱲᱦᱤᱭᱟᱹ ᱛᱮ ᱪᱟᱞᱟᱣᱟ᱾ ᱚᱱᱠᱟ ᱚᱱᱟ ᱢᱮᱱ ᱠᱟᱛᱮ ᱜᱮ ᱥᱚᱨᱠᱟᱨ ᱫᱚ ᱵᱮᱱᱟᱣ ᱠᱟᱱᱟ᱾ ᱟᱫᱚ ᱡᱩᱫᱤ ᱵᱟᱭ ᱵᱮᱱᱟᱣ ᱠᱷᱟᱱ, ᱟᱨ ᱟᱜᱟᱨ ᱵᱟᱜᱟᱨ ᱨᱮᱱ ᱚᱠᱚᱭ ᱩᱱᱤ ᱥᱟᱶᱛᱮ ᱢᱮᱱᱟᱜ ᱠᱚᱣᱟ, ᱡᱩᱫᱤ ᱩᱱᱠᱩᱣᱟᱜ ᱠᱟᱛᱷᱟ ᱛᱮ ᱪᱟᱞᱟᱜ ᱠᱷᱟᱱ ᱫᱚ, ᱛᱚᱵᱮ ᱫᱚ ᱯᱷᱤᱨ ᱱᱚᱣᱟ ᱡᱷᱟᱲᱠᱷᱚᱸᱰ ᱫᱚ ᱵᱟᱝ ᱵᱟᱧᱪᱟᱣ ᱫᱟᱲᱮᱭᱟᱜᱼᱟ᱾ ᱜᱩᱨᱩᱡᱤᱭᱟᱜ ᱚᱠᱟ ᱦᱩᱫᱤᱥ ᱛᱟᱦᱮᱸ ᱠᱟᱱᱟ, ᱚᱠᱟ ᱠᱩᱠᱢᱩ ᱛᱟᱦᱮᱸ ᱠᱟᱱᱟ, ᱚᱱᱟ ᱫᱚ ᱪᱟᱠᱱᱟᱪᱩᱨ ᱩᱛᱟᱹᱨᱚᱜ ᱠᱟᱱᱟ᱾ ᱥᱚᱯᱷᱚᱞ ᱦᱚᱛᱮ ᱵᱟᱹᱧ ᱧᱮᱞᱮᱫ ᱠᱟᱱᱟ᱾ ᱛᱤᱱᱟᱹᱜ ᱪᱟᱵᱟᱭᱮᱱᱟ, ᱛᱤᱱᱟᱹᱜ ᱪᱟᱠᱱᱟᱪᱩᱨ ᱮᱱᱟ ᱟᱨ ᱛᱤᱱᱟᱹᱜ ᱥᱟᱨᱮᱡ ᱢᱮᱱᱟᱜᱼᱟ? ᱱᱤᱛ ᱦᱟᱹᱵᱤᱡ ᱫᱚ ᱢᱟᱱᱮ ᱟᱫᱷᱟ ᱫᱚ ᱪᱟᱵᱟᱭᱮᱱᱟ᱾ ᱟᱫᱷᱟ ᱫᱚ ᱪᱟᱵᱟᱭᱮᱱᱟ᱾ ᱱᱤᱛ ᱦᱚᱸ ᱚᱠᱛᱮ ᱢᱮᱱᱟᱜᱼᱟ᱾ ᱟᱫᱷᱟ ᱚᱠᱛᱮ ᱦᱚᱸ ᱥᱮ ᱯᱟᱨᱚᱢ ᱮᱱᱟ᱾ ᱚᱠᱛᱮ ᱢᱮᱱᱟᱜᱼᱟ᱾ 2.5 ᱥᱟᱞ ᱯᱟᱨᱚᱢ ᱮᱱᱟ᱾ ᱚᱠᱛᱮ ᱢᱮᱱᱟᱜᱼᱟ᱾ ᱤᱧ ᱠᱚ ᱢᱤᱛᱟᱹᱧ ᱢᱮᱥᱮ ᱢᱟ, ᱟᱢ ᱜᱟᱞᱟᱛ ᱟᱱᱫᱳᱞᱚᱱ ᱫᱟ᱾ ᱢᱮᱛᱟᱹᱧ ᱠᱚ ᱡᱟᱦᱟᱸᱭ, ᱚᱠᱟ ᱴᱷᱮᱡ ᱤᱧ ᱜᱟᱞᱟᱛ ᱟᱠᱟᱫᱟ? ᱟᱨᱤᱧ ᱜᱟᱞᱟᱛ ᱟᱠᱟᱫ ᱠᱷᱟᱱ ᱚᱱᱟ ᱤᱧ ᱠᱟᱛᱷᱟᱧ ᱠᱟᱹᱵᱩᱞᱟᱧ, ᱥᱣᱤᱠᱟᱨᱟ᱾ ᱤᱧ ᱚᱱᱟ ᱦᱚᱲᱢᱚ, ᱤᱧ ᱦᱩᱫᱤᱥ ᱛᱤᱧ ᱢᱮᱱᱟ, ᱵᱟᱝ, ᱱᱚᱣᱟ ᱫᱚ ᱜᱟᱞᱟᱛ ᱦᱩᱭᱩᱜ ᱠᱟᱱᱟ, ᱢᱮᱱᱠᱷᱟᱱ ᱟᱜᱟᱨ 5 ᱛᱟᱹᱨᱤᱠᱷ, 5 ᱢᱟᱭ ᱨᱮᱭᱟᱜ ᱵᱚᱱᱫᱤ ᱦᱚᱸᱢ ᱵᱚᱱᱫ ᱠᱮᱫᱟ, ᱟᱱᱫᱳᱞᱚᱱ ᱦᱚᱸᱢ ᱟᱱᱫᱳᱞᱚᱱ ᱠᱮᱫᱟ, ᱥᱟᱱᱟᱢᱟᱜ, ᱥᱟᱱᱟᱢ ᱛᱤᱠᱲᱟᱢ, ᱥᱟᱱᱟᱢ ᱞᱮᱠᱟᱱᱟᱜ ᱡᱷᱟᱲᱠᱷᱚᱸᱰ ᱮᱢ ᱵᱚᱱᱫ ᱠᱮᱫᱟ, ᱫᱷᱟᱨᱱᱟ ᱦᱚᱸᱢ ᱫᱩᱲᱩᱵ ᱮᱱᱟ, ᱟᱱᱫᱳᱞᱚᱱ ᱦᱚᱸᱢ ᱟᱱᱫᱳᱞᱚᱱ ᱠᱮᱫᱟ, ᱤᱱᱟᱹ ᱠᱟᱛᱮ ᱦᱚᱸ ᱵᱟᱝ ᱦᱩᱭᱩᱜ ᱠᱷᱟᱱ ᱛᱚᱵᱮ ᱪᱮᱫ? ᱵᱟᱝ ᱦᱩᱭᱩᱜ ᱠᱷᱟᱡ ᱫᱚ ᱟᱨᱦᱚᱸ ᱱᱚᱣᱟ ᱡᱚᱱᱛᱚᱱᱛᱨᱚ ᱨᱮ ᱟᱭᱢᱟ ᱞᱮᱠᱟᱱᱟᱜ ᱞᱟᱹᱲᱦᱟᱹᱭ ᱟᱱᱫᱳᱞᱚᱱ ᱢᱮᱱᱟᱜᱼᱟ ᱥᱮ, ᱟᱭᱢᱟ ᱞᱮᱠᱟᱱᱟᱜ ᱢᱮᱱᱟᱜᱼᱟ᱾ ᱟᱨ ᱠᱚ ᱢᱮᱛᱟᱹᱧ ᱠᱟᱱᱟ, ᱱᱚᱣᱟ ᱦᱚᱸᱠᱚ ᱩᱫᱩᱜ ᱟᱹᱧ ᱠᱟᱱᱟ, ᱦᱚᱞᱟ ᱯᱚᱛᱨᱚᱠᱟᱨ ᱠᱚ ᱢᱮᱛᱟᱹᱧ ᱠᱟᱱ ᱛᱟᱦᱮᱸᱜᱼᱟ ᱡᱮ ᱥᱩᱨᱚᱡᱽ ᱢᱚᱱᱰᱚᱞᱟᱜ ᱪᱮᱫ ᱦᱟᱞᱚᱛ ᱦᱩᱭᱮᱱ ᱛᱟᱭᱟ, ᱦᱮᱢᱞᱟᱞ ᱢᱩᱨᱢᱩᱣᱟᱜ ᱪᱮᱫ ᱦᱩᱭᱱᱟ, ᱠᱨᱤᱥᱱᱟ ᱢᱟᱨᱰᱤᱭᱟᱜ ᱪᱮᱫ ᱦᱩᱭᱱᱟ? ᱢᱟᱨᱰᱤ ᱜᱩᱴ ᱠᱚ ᱵᱮᱱᱟᱣ ᱢᱟᱨᱰᱤ ᱜᱩᱴ ᱠᱚ ᱵᱮᱱᱟᱣ ᱮᱫᱟ᱾ ᱤᱧ ᱢᱮᱱᱫᱟ, ᱤᱧᱟᱹᱜ ᱫᱚ ᱚᱱᱟ ᱵᱟᱝ ᱦᱩᱭᱩᱜᱼᱟ᱾ ᱦᱮᱢᱵᱨᱚᱢ ᱜᱩᱴ ᱫᱚ ᱵᱟᱹᱧ ᱵᱮᱱᱟᱣᱟ᱾ ᱦᱮᱢᱵᱨᱚᱢ ᱜᱩᱴ ᱦᱚᱸ ᱵᱟᱹᱧ ᱵᱮᱱᱟᱣᱟ, ᱪᱮᱫ ᱜᱩᱴ ᱦᱚᱸ ᱵᱟᱹᱧ ᱵᱮᱱᱟᱣᱟ, ᱱᱚᱣᱟ ᱯᱟᱨᱴᱤ ᱨᱮᱜᱮᱧ ᱛᱟᱦᱮᱱᱟ᱾ ᱟᱨ ᱠᱚ ᱢᱮᱛᱟᱹᱧ ᱠᱟᱱᱟ ᱫᱚ ᱥᱤᱵᱩ ᱥᱚᱨᱮᱱᱟᱜ ᱯᱷᱳᱴᱳᱧ ᱞᱟᱜᱟᱣᱮ ᱠᱟᱱᱟ᱾ ᱪᱮᱫᱟᱜ ᱵᱟᱹᱧ ᱞᱟᱜᱟᱣᱟ? ᱤᱧ ᱨᱮᱱ ᱜᱩᱨᱩ ᱠᱟᱱᱟᱭ, ᱨᱟᱡᱽᱱᱤᱛᱤ ᱜᱩᱨᱩ ᱩᱱᱤ ᱠᱟᱱ ᱛᱤᱧᱟᱭ, ᱪᱮᱫᱟᱜ ᱵᱟᱹᱧ ᱞᱟᱜᱟᱣᱟ? ᱡᱷᱟᱱᱰᱟ ᱢᱟ ᱟᱞᱚᱢ ᱞᱟᱜᱟᱣᱟ, ᱡᱷᱟᱱᱰᱟ ᱢᱟᱱ ᱞᱤᱭᱟ ᱠᱚ ᱢᱟᱱᱟᱭᱫᱤᱧ ᱠᱷᱟᱡ ᱵᱟᱹᱧ ᱞᱟᱜᱟᱣᱟ᱾ ᱦᱚᱲ ᱵᱟᱝ ᱠᱚ ᱞᱟᱜᱟᱣᱮᱫ ᱠᱟᱱ, ᱵᱟᱠᱚ ᱜᱚᱡ ᱮᱫ ᱥᱮ ᱱᱤᱛᱚᱜ᱾ ᱤᱧ ᱠᱩᱞᱤ ᱞᱮᱫ ᱠᱚ, ᱦᱚᱲ ᱨᱮ ᱮᱫᱽᱨᱮ ᱢᱮᱱᱟᱜᱼᱟ, ᱦᱚᱲ ᱠᱚ ᱛᱟᱹᱯᱤᱥ ᱠᱟᱱᱟ ᱱᱤᱛᱚᱜ᱾ ᱟᱨ ᱛᱮᱦᱮᱧ ᱢᱤᱛᱟᱹᱧᱟ ᱠᱚ, ᱥᱮ ᱜᱩᱨᱩᱡᱤ ᱦᱚᱸᱭ ᱢᱤᱛᱟᱹᱧᱟ, ᱜᱩᱨᱩᱡᱤ ᱫᱚ ᱵᱟᱭ ᱢᱮᱱ ᱫᱟᱲᱮᱭᱟᱹᱧᱟ᱾ ᱯᱩᱨᱟᱹ ᱯᱟᱹᱛᱭᱟᱹᱣ ᱢᱮᱱᱟᱜ ᱛᱤᱧᱟᱹ, ᱜᱩᱨᱩᱡᱤ ᱫᱚ ᱵᱟᱭ ᱢᱟᱱᱟ ᱫᱟᱲᱮᱭᱟᱹᱧᱟ ᱡᱮ ᱤᱧᱟᱹᱜ ᱯᱷᱳᱴᱳ ᱟᱞᱚᱢ ᱞᱟᱜᱟᱣ ᱢᱮᱱᱛᱮ᱾ ᱟᱨ ᱤᱧ ᱩᱱᱤᱭᱟᱜ ᱯᱷᱳᱴᱳ ᱦᱚᱸ ᱵᱟᱠᱚ ᱞᱟᱜᱟᱣ ᱦᱚᱪᱚᱣᱟᱹᱧ ᱠᱷᱟᱡ, ᱚᱠᱟ ᱢᱚᱱᱮ ᱨᱮ, ᱫᱤᱞ ᱨᱮ ᱤᱧᱟᱹᱜ ᱯᱷᱳᱴᱳ ᱢᱮᱱᱟᱜᱼᱟ, ᱱᱚᱣᱟ ᱫᱚ ᱵᱟᱠᱚ ᱚᱪᱚᱜ ᱫᱟᱲᱮᱭᱟᱜᱼᱟ᱾ ᱥᱤᱵᱩ ᱥᱚᱨᱮᱱᱟᱜ ᱫᱤᱞ ᱨᱮ ᱯᱷᱳᱴᱳ ᱢᱮᱱᱟᱜ ᱛᱤᱧᱟᱹ, ᱟᱨᱤᱧ ᱞᱟᱜᱟᱣᱟ᱾ ᱱᱚᱣᱟ ᱦᱟᱹᱵᱤᱡ ᱤᱧ ᱢᱮᱱ ᱠᱮᱫᱟ, ᱡᱩᱫᱤ ᱟᱜᱟᱨ ᱩᱱᱠᱩ ᱜᱩᱨᱩᱡᱤᱭᱟᱜ ᱯᱷᱳᱴᱳ ᱞᱟᱜᱟᱣ ᱠᱚ ᱢᱟᱱᱟ ᱠᱷᱟᱡ, ᱛᱚ ᱢᱳᱫᱤᱭᱟᱜ ᱯᱷᱳᱴᱳᱢ ᱞᱟᱜᱟᱣᱟ? ᱵᱟᱝ, ᱵᱟᱝ, ᱪᱤᱞᱤᱭᱟᱜ ᱦᱚᱸ ᱵᱟᱝ᱾ ᱱᱚᱣᱟ ᱦᱚᱲᱢᱚ ᱨᱮ, ᱱᱚᱣᱟ ᱫᱤᱞ ᱨᱮᱫᱚ ᱮᱠᱮᱱ ᱜᱩᱨᱩᱡᱤᱭᱟᱜ, ᱥᱤᱵᱩ ᱥᱚᱨᱮᱱᱟᱜ ᱯᱷᱳᱴᱳ ᱢᱮᱱᱟᱜᱼᱟ᱾ ᱟᱪᱪᱷᱟ, ᱦᱚᱲ ᱠᱚ ᱵᱟᱥ, ᱢᱮᱛᱟ ᱠᱚᱣᱟᱹᱧ ᱫᱤᱥᱚᱢ ᱦᱚᱲ, ᱱᱚᱰᱮ ᱢᱮᱱᱟᱭᱟ ᱥᱤᱵᱩ ᱥᱚᱨᱮᱱ᱾ ᱟᱢᱟᱜ ᱯᱟᱨᱴᱤ ᱨᱮᱱ ᱜᱟᱛᱮ ᱠᱚ ᱠᱚ ᱢᱮᱱᱫᱟ ᱵᱚᱞᱮ ᱟᱢ ᱫᱚᱠᱚ ᱵᱟᱦᱠᱟᱣ ᱟᱠᱟᱫ ᱢᱮᱭᱟ, ᱥᱮ ᱵᱤᱡᱮᱯᱤ ᱥᱮ ᱮᱴᱟᱜ ᱫᱚᱞ ᱨᱮᱱ ᱥᱚᱸᱜᱮ ᱠᱚ, ᱩᱱᱠᱩ ᱠᱚ ᱩᱥᱠᱩᱨᱮᱫ ᱢᱮᱭᱟ᱾ ᱱᱚᱣᱟ ᱫᱚᱠᱚ ᱨᱚᱲ ᱮᱫᱟ, ᱱᱚᱣᱟ ᱫᱚ ᱮᱠᱫᱚᱢ ᱵᱤᱞᱠᱩᱞ ᱮᱲᱮ ᱠᱟᱛᱷᱟ ᱠᱟᱱᱟ᱾ ᱢᱤᱫ ᱞᱮᱠᱟᱛᱮ ᱦᱚᱲ ᱠᱚ ᱢᱤᱥᱜᱟᱭᱤᱰ ᱮᱫ ᱠᱚᱣᱟ, ᱵᱟᱦᱠᱟᱣᱮᱫ ᱠᱚᱣᱟ ᱠᱚ᱾ ᱤᱧ ᱵᱟᱦᱠᱟᱜᱼᱟ? ᱩᱱᱟᱹᱜ ᱢᱟᱨᱮ ᱮᱢᱮᱞᱮ ᱤᱧ ᱵᱟᱦᱠᱟᱜᱼᱟ? ᱤᱱᱰᱤᱯᱮᱱᱰᱮᱱᱴ ᱤᱧ ᱡᱤᱛᱟᱹᱣ ᱞᱮᱱᱟ, ᱩᱱ ᱡᱚᱠᱷᱟᱡ ᱵᱟᱹᱧ ᱵᱟᱦᱠᱟᱣ ᱞᱮᱱ, ᱩᱱ ᱡᱚᱠᱷᱟᱡ ᱮᱴᱟᱜ ᱯᱟᱨᱴᱤ ᱵᱟᱹᱧ ᱪᱟᱞᱟᱣ ᱞᱮᱱ᱾ ᱱᱩᱭ ᱵᱟᱵᱩᱞᱟᱞ ᱢᱟᱨᱟᱱᱰᱤ ᱢᱤᱛᱟᱹᱧ ᱠᱟᱱ ᱛᱟᱦᱮᱸᱜᱼᱟ, ᱛᱤᱱ ᱡᱚᱠᱷᱚᱱ ᱩᱱᱤᱭᱟᱜ ᱥᱚᱨᱠᱟᱨ ᱪᱟᱵᱟᱜ ᱠᱟᱱ ᱛᱟᱦᱮᱸᱜ, ᱵᱟᱹᱧ ᱪᱟᱞᱟᱣ ᱞᱮᱱᱟ᱾ ᱪᱮᱫᱟᱜ ᱤᱧ ᱪᱟᱞᱟᱜᱼᱟ? ᱱᱚᱣᱟ ᱦᱟᱥᱟ ᱨᱮᱧ ᱡᱟᱱᱟᱢ ᱠᱟᱹᱱᱟᱹᱧ, ᱱᱚᱣᱟ ᱦᱟᱥᱟ ᱨᱮᱧ ᱡᱟᱱᱟᱢ ᱟᱠᱟᱱᱟ᱾ ᱡᱷᱟᱲᱠᱷᱚᱸᱰᱤ ᱤᱧᱟᱹᱜ ᱢᱟᱭᱟᱢ ᱨᱮ ᱚᱞ ᱟᱠᱟᱱᱟ, ᱡᱷᱟᱲᱠᱷᱚᱸᱰ ᱨᱮ᱾ ᱟᱫᱚ ᱛᱮᱦᱮᱧ ᱦᱩᱭ ᱫᱟᱲᱮᱭᱟᱜᱼᱟ ᱡᱮ ᱚᱠᱟ ᱠᱚ ᱨᱚᱲᱮᱫ ᱠᱟᱱᱟ, ᱱᱚᱣᱟ ᱛᱮ ᱦᱚᱲ ᱫᱚ ᱵᱟᱠᱚ ᱦᱟᱱᱛᱮ ᱱᱟᱛᱮᱜᱼᱟ᱾ ᱱᱤᱛᱚᱜ ᱯᱩᱨᱟᱹ ᱡᱷᱟᱲᱠᱷᱚᱸᱰ ᱨᱮᱱ ᱦᱚᱲ ᱢᱤᱫᱴᱮᱡ ᱢᱩᱫᱽᱫᱟ ᱥᱚᱸᱜᱮ ᱜᱮ ᱢᱮᱱᱟᱜ ᱠᱚᱣᱟ᱾ ᱢᱤᱫᱴᱮᱡ ᱢᱩᱫᱽᱫᱟ᱾ ᱵᱷᱟᱞᱮ ᱱᱚᱵᱤᱱ ᱦᱮᱢᱵᱨᱚᱢ ᱥᱚᱸᱜᱮ ᱢᱮᱱᱟᱜ ᱠᱚᱣᱟ ᱭᱟ ᱡᱟᱦᱟᱸᱭ ᱮᱴᱟᱜ ᱥᱚᱸᱜᱮ ᱢᱮᱱᱟᱜ ᱠᱚᱣᱟ, ᱢᱮᱱᱠᱷᱟᱱ ᱢᱤᱫᱴᱮᱡ ᱢᱩᱫᱽᱫᱟ ᱥᱚᱸᱜᱮ ᱢᱮᱱᱟᱜ ᱠᱚᱣᱟ᱾ ᱵᱟᱥ, ᱵᱟᱥ᱾ ᱚᱠᱚᱭ ᱚᱠᱚᱭ ᱵᱤᱫᱷᱟᱭᱚᱠ ᱚᱱᱟ ᱢᱩᱫᱽᱫᱟ ᱥᱚᱸᱜᱮ ᱮᱢ ᱧᱮᱞᱮᱫ ᱠᱚᱣᱟ, ᱛᱤᱸᱜᱩ ᱢᱮᱱᱟᱜ ᱠᱚᱣᱟ? ᱵᱤᱫᱷᱟᱭᱚᱠ᱾ ᱵᱤᱫᱷᱟᱭᱚᱠ ᱫᱚ ᱮᱱᱛᱮ ᱱᱚᱠᱚᱨ ᱤᱧ ᱥᱟᱶᱛᱮ ᱱᱤᱛ ᱦᱟᱹᱵᱤᱡ ᱛᱮ ᱵᱟᱠᱚ ᱦᱤᱡᱩᱜ ᱠᱟᱱᱛᱮ᱾ ᱚᱱᱟ ᱤᱭᱟᱹᱛᱮ 12 ᱛᱟᱹᱨᱤᱠᱷ ᱟᱨᱦᱚᱸᱧ ᱱᱮᱣᱛᱟ ᱟᱠᱟᱫ ᱠᱚᱣᱟ, ᱛᱟᱭᱚᱢ ᱫᱟᱨᱟᱢ ᱵᱟᱠᱚ ᱢᱮᱱ ᱫᱟᱲᱮᱭᱟᱹᱧ᱾ ᱠᱚᱝᱜᱨᱮᱥ ᱨᱮᱦᱚᱸ ᱧᱮᱞᱮᱫ ᱠᱟᱱᱟ ᱯᱷᱩᱴ ᱯᱟᱲᱟᱣ ᱠᱟᱱᱟ᱾ ᱠᱚᱝᱜᱨᱮᱥ ᱪᱮᱫ ᱠᱚ ᱪᱤᱠᱟᱹᱭᱟ ᱵᱟᱠᱚ ᱪᱤᱠᱟᱹᱭᱟ, ᱩᱱᱠᱩᱣᱟᱜ ᱫᱚ ᱟᱠᱚᱣᱟᱜ ᱤᱭᱟᱹ ᱠᱟᱱᱟ᱾ ᱢᱮᱱᱠᱷᱟᱱ ᱟᱵᱚ ᱯᱟᱨᱴᱤ ᱨᱮᱱ ᱛᱤᱱᱟᱹᱜ ᱢᱮᱱᱟᱜ ᱠᱚᱣᱟ, ᱱᱤᱛ ᱦᱚᱸ ᱡᱚᱦᱟᱨ ᱠᱟᱛᱮᱧ ᱢᱮᱱᱮᱫ ᱠᱟᱱ, ᱡᱮᱢᱚᱱ ᱦᱤᱡᱩᱜ ᱯᱮ ᱟᱨ ᱜᱟᱯᱟᱞ ᱢᱟᱨᱟᱣ ᱠᱟᱛᱮ ᱱᱚᱣᱟ ᱡᱤᱱᱤᱥ ᱵᱚᱱ ᱞᱟᱹᱜᱩᱭᱟ ᱮᱱᱛᱮ᱾ ᱚᱠᱚᱭᱟᱜ ᱠᱮᱨᱤᱭᱟᱨ ᱮ ᱵᱚᱨᱵᱟᱫᱟ? ᱥᱟᱱᱟᱢ ᱦᱚᱲ ᱫᱚ ᱱᱚᱵᱤᱱ ᱦᱮᱢᱵᱨᱚᱢ ᱫᱚ ᱵᱟᱠᱚ ᱵᱮᱱᱟᱣ ᱫᱟᱲᱮᱭᱟᱜᱼᱟ ᱛᱚ᱾ ᱟᱫᱚ ᱠᱮᱨᱤᱭᱟᱨ ᱠᱚ ᱧᱮᱞ ᱠᱷᱟᱡ ᱫᱚ ᱵᱟᱠᱚ ᱦᱤᱡᱩᱜᱼᱟ᱾ ᱠᱮᱨᱤᱭᱟᱨ ᱠᱚ ᱧᱮᱞ ᱠᱷᱟᱡ ᱵᱟᱠᱚ ᱦᱤᱡᱩᱜᱼᱟ᱾ ᱟᱨ ᱥᱟᱹᱦᱤ ᱠᱚ ᱢᱮᱱᱠᱷᱟᱱ ᱱᱚᱰᱮᱱ ᱠᱚ ᱦᱚᱲ ᱞᱟᱹᱜᱤᱫ ᱠᱚ ᱦᱩᱫᱤᱥᱮᱫ ᱠᱟᱱ ᱠᱷᱟᱡ ᱡᱟᱹᱨᱩᱲ ᱠᱚ ᱦᱤᱡᱩᱜᱼᱟ᱾ ᱟᱨ ᱱᱤᱛᱚᱜ ᱵᱟᱢ ᱦᱤᱡᱩᱜ ᱠᱷᱟᱡ ᱛᱟᱭᱚᱢ ᱫᱟᱨᱟᱢ ᱚᱠᱟᱛᱮᱢ ᱪᱟᱞᱟᱜᱼᱟ? ᱪᱮᱫ ᱱᱚᱝᱠᱟᱱ ᱯᱚᱨᱤᱥᱛᱷᱤᱛᱤ ᱵᱟᱝ ᱵᱮᱱᱟᱜ ᱠᱟᱱᱟ ᱡᱮ ᱛᱷᱚᱲᱟ ᱫᱤᱱ ᱵᱟᱫ ᱪᱮᱫ ᱞᱮᱠᱟ ᱱᱚᱣᱟ ᱢᱩᱫᱽᱫᱟ ᱵᱷᱟᱥᱟ ᱠᱷᱚᱱ ᱮᱦᱚᱵ ᱮᱱᱟ, 1932 ᱦᱟᱹᱵᱤᱡ ᱥᱮᱴᱮᱨ ᱮᱱᱟ, ᱱᱚᱣᱟ ᱢᱩᱫᱽᱫᱟ ᱱᱤᱛ ᱡᱷᱟᱲᱠᱷᱚᱸᱰᱤ, ᱦᱟᱨ ᱮᱠ ᱡᱷᱟᱲᱠᱷᱚᱸᱰᱤᱭᱟᱜ ᱢᱩᱫᱽᱫᱟ ᱦᱩᱭᱱᱟ᱾ ᱟᱜᱟᱨ ᱵᱟᱠᱚ ᱥᱚᱫᱚᱨᱚᱜ ᱠᱷᱟᱱ, ᱵᱟᱠᱚ ᱥᱟᱢᱟᱝ ᱥᱚᱫᱚᱨᱚᱜ ᱠᱷᱟᱱ, ᱵᱟᱠᱚ ᱠᱚᱭ ᱠᱷᱟᱱ ᱥᱮ ᱵᱟᱠᱚ ᱵᱮᱱᱟᱣ ᱠᱷᱟᱱ, ᱛᱚᱵᱮ ᱟᱛᱳ ᱨᱮ ᱪᱟᱞᱟᱜ ᱢᱩᱥᱠᱤᱞ ᱦᱩᱭᱩᱜ ᱛᱟᱠᱚᱣᱟ᱾ ᱮᱠᱫᱚᱢ ᱢᱩᱥᱠᱤᱞ ᱦᱩᱭᱩᱜᱼᱟ᱾ ᱪᱮᱫᱟᱜ ᱡᱮ ᱱᱤᱛᱚᱜ ᱦᱚᱲ ᱠᱚ ᱮᱵᱷᱮᱱ ᱴᱷᱤᱠ ᱠᱟᱱᱟ᱾ ᱟᱨ ᱱᱤᱛᱚᱜ ᱫᱚ ᱚᱱᱮ ᱠᱚ ᱢᱮᱱ ᱟᱠᱟᱫ ᱠᱚ, ᱟᱸᱫᱷᱟ ᱜᱮ ᱢᱤᱫ ᱫᱚᱢ ᱫᱚ ᱴᱷᱮᱠᱟ ᱫᱚᱭ ᱦᱤᱲᱤᱧ ᱫᱟᱲᱮᱭᱟᱜᱼᱟ, ᱟᱫ ᱫᱟᱲᱮᱭᱟᱜᱼᱟ, ᱫᱩᱵᱟᱨᱟ ᱫᱚ ᱵᱟᱭ ᱟᱫᱟ᱾ ᱱᱤᱛᱚᱜ ᱢᱚᱠᱟ ᱧᱟᱢ ᱟᱠᱟᱱᱟ᱾ ᱟᱫᱚ ᱱᱤᱛ ᱦᱚᱸ ᱥᱚᱢᱚᱭ ᱢᱮᱱᱟᱜᱼᱟ᱾ ᱠᱳᱭ ᱞᱟᱹᱲᱦᱟᱹᱭ, ᱯᱟᱨᱴᱤ ᱛᱩᱞᱩᱡ ᱞᱟᱹᱲᱦᱟᱹᱭ ᱵᱟᱝ ᱠᱟᱱ ᱛᱤᱧᱟᱹ, ᱥᱚᱝᱜᱚᱴᱷᱚᱱ ᱛᱩᱞᱩᱡ ᱞᱟᱹᱲᱦᱟᱹᱭ ᱵᱟᱝ ᱠᱟᱱ ᱛᱤᱧᱟᱹ᱾ ᱚᱠᱟ ᱢᱮᱱ ᱠᱟᱛᱮ ᱵᱷᱳᱴ ᱵᱚᱱ ᱦᱟᱛᱟᱣ ᱠᱟᱜᱼᱟ, ᱛᱮᱦᱮᱧ ᱚᱠᱛᱮ ᱧᱟᱢ ᱠᱟᱱᱟ, ᱛᱮᱦᱮᱧ ᱱᱚᱣᱟ ᱡᱤᱱᱤᱥ ᱟᱵᱚ ᱪᱤᱠᱟᱭ ᱨᱮᱭᱟᱜ᱾ ᱟᱫᱚ ᱟᱥᱛᱷᱟᱱᱤᱭ ᱱᱤᱛᱤ ᱵᱷᱟᱭ ᱜᱚᱴᱟ ᱡᱚᱛᱚ ᱥᱴᱮᱴ ᱨᱮ ᱡᱩᱫᱟᱹ ᱡᱩᱫᱟᱹ ᱢᱮᱱᱟᱜᱼᱟ ᱟᱠᱚ ᱟᱠᱚᱣᱟᱜ ᱥᱴᱮᱴ ᱨᱮ᱾ ᱛᱚ ᱟᱵᱚ ᱡᱷᱟᱲᱠᱷᱚᱸᱰ ᱨᱮ ᱱᱤᱛ ᱦᱟᱹᱵᱤᱡ ᱵᱟᱝ ᱵᱮᱱᱟᱣ ᱠᱟᱱᱟ᱾ ᱱᱚᱣᱟ ᱜᱮ ᱤᱧ ᱵᱤᱫᱷᱟᱱ ᱥᱚᱵᱷᱟ ᱨᱮᱧ ᱨᱚᱲ ᱞᱮᱫᱟ᱾ ᱡᱮ ᱚᱠᱟᱴᱟᱜ ᱯᱟᱹᱦᱤᱞ ᱨᱚᱜᱷᱩᱣᱟᱨ ᱫᱟᱥ ᱮ ᱵᱮᱱᱟᱣ ᱞᱮᱫᱟ, ᱚᱱᱟ ᱪᱤᱨᱮ ᱜᱤᱰᱤ ᱠᱟᱜ ᱢᱮ, ᱟᱥᱛᱷᱟᱱᱤ ᱱᱤᱛᱤ ᱟᱨ ᱱᱤᱭᱳᱡᱚᱱ ᱱᱤᱛᱤ ᱦᱚᱸ ᱪᱤᱨᱮ ᱜᱤᱰᱤ ᱠᱟᱜ ᱢᱮ, ᱛᱮᱦᱮᱧ ᱱᱟᱣᱟᱱᱟᱜ ᱵᱮᱱᱟᱣ ᱢᱮ ᱱᱚᱰᱮᱱ ᱠᱚ ᱡᱩᱣᱟᱹᱱ ᱠᱩᱲᱤ ᱠᱚᱲᱟ ᱠᱚ ᱞᱟᱹᱜᱤᱫ᱾ ᱵᱟᱝ ᱫᱚ ᱥᱛᱷᱟᱱᱤᱭᱚ ᱱᱤᱛᱤ ᱵᱮᱱᱟᱜ ᱠᱟᱱᱟ, ᱵᱟᱝ ᱫᱚ ᱟᱢᱟᱜ ᱪᱷᱮᱛᱨᱚ ᱱᱤᱛ ᱦᱟᱹᱵᱤᱡ ᱵᱟᱝ ᱵᱮᱱᱟᱣ ᱠᱟᱱᱟ᱾ ᱟᱨ ᱛᱚ ᱟᱨ ᱦᱟᱦᱟᱲᱟ, ᱵᱟᱝ, ᱵᱟᱝ, ᱟᱨ ᱛᱮᱫ, ᱟᱨ ᱛᱚ ᱵᱷᱟᱵᱽᱱᱟ ᱨᱮᱭᱟᱜ ᱠᱟᱛᱷᱟ ᱫᱚ, ᱡᱚᱛᱚ ᱠᱷᱚᱱ ᱫᱩᱠ ᱨᱮᱭᱟᱜ ᱠᱟᱛᱷᱟ ᱫᱚ ᱱᱚᱣᱟ ᱜᱮ ᱡᱮ ᱢᱩᱠᱷᱭᱚᱢᱚᱱᱛᱨᱤ ᱵᱤᱫᱷᱟᱱ ᱥᱚᱵᱷᱟ ᱨᱮ ᱟᱡᱛᱮ ᱨᱚᱲ ᱠᱮᱫ ᱡᱮ ᱠᱷᱟᱛᱤᱭᱟᱱ ᱟᱫᱷᱟᱨᱤᱛ ᱱᱚᱰᱮ ᱱᱤᱭᱳᱡᱚᱱ ᱱᱤᱛᱤ ᱫᱚ ᱵᱟᱝ ᱵᱮᱱᱟᱜᱼᱟ, ᱠᱳᱨᱴ ᱨᱮ ᱠᱷᱟᱨᱤᱡᱚᱜᱼᱟ᱾ ᱟᱨᱮ ᱵᱟᱹᱵᱩ, ᱱᱤᱛᱚᱜ ᱵᱟᱱᱟᱣ ᱞᱟᱦᱟ ᱞᱮᱢ ᱥᱮ, ᱵᱟᱱᱟᱣ ᱠᱟᱛᱮ ᱢᱟᱱᱮ ᱱᱮᱭᱟᱞᱚᱭ ᱨᱮ ᱪᱮᱫ ᱪᱤᱠᱟᱹᱭᱟ ᱵᱟᱭ ᱪᱤᱠᱟᱹᱭᱟ, ᱱᱮᱭᱟᱞᱚᱭ ᱦᱚᱸ ᱢᱮᱫ ᱡᱟᱹᱯᱤᱫ ᱠᱟᱛᱮ ᱫᱚ ᱵᱟᱠᱚ ᱡᱟᱦᱟᱱᱟᱜ ᱫᱚᱠᱚ ᱪᱤᱠᱟᱹᱭᱮᱫᱟ᱾ ᱱᱮᱭᱟᱞᱚᱭ ᱠᱷᱚᱱ ᱦᱳᱭ ᱟᱵᱚ ᱱᱮᱭᱟᱭ ᱵᱚᱱ ᱧᱟᱢᱟ᱾ ᱮᱱᱛᱮᱫ ᱢᱤᱫ ᱦᱚᱲᱟᱜ ᱠᱟᱛᱷᱟ ᱵᱟᱝ ᱠᱟᱱᱟ, ᱯᱩᱨᱟᱹ ᱡᱷᱟᱲᱠᱷᱚᱸᱰ ᱨᱮᱱ ᱠᱩᱲᱤ ᱠᱚᱲᱟᱣᱟᱜ ᱯᱟᱲᱦᱟᱣ ᱞᱮᱠᱷᱟ ᱜᱤᱫᱽᱨᱟᱹᱣᱟᱜ ᱵᱷᱚᱵᱤᱥ ᱠᱟᱱᱟ᱾ ᱟᱫᱚ ᱯᱟᱹᱦᱤᱞᱮᱢ ᱟᱥᱛᱷᱟᱱᱤ ᱱᱤᱛᱤᱢ ᱵᱟᱱᱟᱣᱟ ᱛᱚᱵᱮ ᱱᱤ, ᱱᱤᱭᱳᱡᱚᱱ ᱱᱤᱛᱤᱢ ᱵᱟᱱᱟᱣᱟ ᱛᱚᱵᱮ ᱱᱤ, ᱟᱨ ᱱᱚᱣᱟ ᱯᱮᱥᱟ ᱮᱠᱴ ᱨᱮᱭᱟᱜ ᱨᱮᱜᱩᱞᱮᱥᱚᱱ ᱱᱤᱭᱚᱢᱟᱵᱚᱞᱤᱢ ᱵᱟᱱᱟᱣᱟ ᱛᱚᱵᱮ ᱱᱤ ᱱᱚᱰᱮ ᱞᱟᱹᱜᱩᱜᱼᱟ᱾ ᱢᱤᱫᱴᱮᱡ ᱠᱚᱢᱤᱴᱤ ᱵᱮᱱᱟᱣ ᱠᱟᱫᱟ᱾ ᱠᱮᱱᱫᱨᱚ ᱥᱚᱨᱠᱟᱨ ᱢᱟ ᱮᱢ ᱟᱠᱟᱣᱟᱫ ᱢᱮ᱾ ᱢᱤᱫᱴᱮᱡ ᱠᱚᱢᱤᱴᱤ ᱵᱮᱱᱟᱣ ᱠᱟᱫᱟᱭ, ᱛᱤᱱ ᱥᱚᱫᱚᱥᱥᱤᱭᱟᱹ᱾ ᱪᱮᱫ ᱠᱚᱢᱤᱴᱤ ᱫᱚ ᱵᱟᱱᱟᱣᱟ? ᱪᱮᱫ ᱨᱮᱭᱟᱜ ᱠᱚᱢᱤᱴᱤ ᱵᱮᱱᱟᱜᱼᱟ? ᱪᱮᱫ ᱨᱮᱭᱟᱜ ᱠᱚᱢᱤᱴᱤ ᱵᱮᱱᱟᱜᱼᱟ? ᱟᱥᱛᱷᱟᱱᱤ ᱱᱤᱛᱤ ᱨᱮᱭᱟᱜ ᱚᱫᱷᱭᱚᱭᱚᱱᱟ᱾ ᱪᱮᱫ ᱨᱮᱭᱟᱜ ᱚᱫᱷᱭᱚᱭᱚᱱᱟ? ᱚᱠᱟᱢ ᱨᱚᱲ ᱞᱮᱫᱟ ᱩᱱ ᱡᱚᱠᱷᱚᱱ ᱫᱚ ᱵᱟᱢ ᱚᱫᱷᱭᱚᱭᱚᱱ ᱞᱮᱫᱟ? ᱛᱤᱨᱮᱢ ᱪᱩᱱᱟᱣᱤ ᱡᱚᱠᱷᱟᱢ ᱨᱚᱲ ᱠᱮᱭᱟ, ᱩᱱ ᱡᱚᱠᱷᱟᱡ ᱜᱮᱢ ᱚᱫᱷᱭᱚᱭᱚᱱ ᱠᱮᱭᱟ᱾ ᱚᱫᱷᱭᱚᱭᱚᱱ ᱠᱟᱛᱮᱢ ᱨᱚᱲ ᱠᱮᱭᱟ᱾ ᱥᱮ ᱩᱱ ᱡᱚᱠᱷᱟᱢ ᱢᱮᱱ ᱠᱮᱭᱟ, "ᱦᱟᱯᱮ ᱪᱷᱟᱰ ᱢᱟᱧ ᱚᱫᱷᱭᱚᱭᱚᱱᱟ ᱱᱟᱦᱟᱜ, ᱤᱥᱠᱮ ᱵᱟᱫ ᱨᱮ᱾" ᱟᱫᱚ ᱚᱱᱟ ᱢᱮᱱᱤᱯᱷᱮᱥᱴᱳ ᱨᱮᱫᱚᱢ ᱰᱟᱞᱟᱣ ᱠᱟᱜᱼᱟ᱾ ᱢᱮᱱᱤᱯᱷᱮᱥᱴᱳ ᱨᱮ ᱟᱨᱦᱚᱸ ᱢᱮᱱᱟᱜᱼᱟ, ᱟᱨᱦᱚᱸ ᱢᱮᱱᱟᱜᱼᱟ, ᱟᱭᱢᱟ ᱢᱮᱱᱟᱜᱼᱟ᱾ ᱟᱨᱦᱚᱸ ᱡᱤᱱᱤᱥ ᱦᱚᱸ ᱢᱮᱱᱟᱜᱼᱟ᱾ ᱟᱨᱦᱚᱸ ᱡᱤᱱᱤᱥ ᱢᱮᱱᱟᱜᱼᱟ᱾ 5 ᱞᱟᱠᱷ ᱱᱚᱠᱨᱤ ᱨᱮᱭᱟᱜ ᱠᱟᱛᱷᱟ᱾ ᱴᱷᱤᱠ ᱛᱚ, ᱟᱭᱢᱟ ᱱᱚᱠᱨᱤ ᱨᱮᱭᱟᱜ ᱢᱮᱱᱟᱜᱼᱟ᱾ ᱱᱤᱛ, ᱟᱭᱢᱟ ᱢᱮᱱᱟᱜᱼᱟ᱾ ᱟᱫᱚ ᱵᱷᱟᱭᱟ, ᱤᱧ ᱫᱚ ᱱᱤᱛᱚᱜ ᱫᱚ ᱵᱟᱹᱲᱤᱡ ᱫᱩᱠ ᱠᱟᱛᱮᱧ ᱢᱮᱱᱫᱟ, ᱪᱮᱫ ᱦᱚᱸ ᱡᱟᱹᱥᱛᱤ ᱫᱚ ᱵᱟᱹᱧ ᱠᱷᱚᱡᱚᱜᱚᱜ ᱠᱟᱱᱟ᱾ ᱱᱚᱰᱮᱱ ᱠᱚ ᱦᱚᱲ ᱞᱟᱹᱜᱤᱫ ᱫᱚ, ᱢᱩᱞᱵᱟᱥᱤ ᱟᱹᱫᱤᱵᱟᱹᱥᱤ ᱞᱟᱹᱜᱤᱫ ᱫᱚ ᱪᱮᱫ ᱦᱚᱸ ᱮᱴᱟᱜᱟᱜ ᱵᱟᱹᱧ ᱠᱷᱚᱡᱚᱜ ᱠᱟᱱᱟ᱾ ᱱᱚᱰᱮ ᱟᱥᱛᱷᱟᱱ ᱱᱤᱛᱤ 1932 ᱠᱮ ᱟᱫᱷᱟᱨ ᱛᱮ ᱟᱥᱛᱷᱟᱱ ᱱᱤᱛᱤ ᱵᱮᱱᱟᱜ ᱢᱟ, ᱟᱨ ᱠᱷᱟᱛᱤᱭᱟᱱᱤ ᱟᱫᱷᱟᱨ ᱛᱮ ᱱᱤᱭᱳᱡᱚᱱ ᱱᱤᱛᱤ ᱵᱮᱱᱟᱜ ᱢᱟ, ᱟᱨ ᱱᱚᱰᱮ ᱚᱠᱟ ᱮᱠᱴ ᱢᱮᱱᱟᱜᱼᱟ, ᱠᱟᱹᱱᱩᱱ ᱢᱮᱱᱟᱜᱼᱟ, SPT act, CNT act, ᱱᱚᱣᱟ ᱠᱮᱴᱮᱡ ᱛᱮ ᱞᱟᱹᱜᱩᱭ ᱢᱮ, ᱡᱮᱢᱚᱱ ᱵᱟᱦᱨᱮ ᱣᱟᱞᱟ ᱦᱚᱲ ᱱᱚᱰᱮ ᱡᱟᱭᱜᱟ ᱵᱟᱠᱚ ᱦᱟᱛᱟᱣ ᱫᱟᱲᱮᱭᱟᱜ᱾ ᱯᱟᱹᱪᱨᱤ ᱛᱷᱚᱲᱟ ᱩᱥᱩᱞ ᱢᱮ᱾ ᱦᱮᱸ, ᱯᱟᱹᱪᱨᱤ ᱩᱥᱩᱞ ᱢᱮ, ᱡᱮᱢᱚᱱ ᱵᱟᱠᱚ ᱵᱚᱞᱚ ᱫᱟᱲᱮᱭᱟᱜ᱾ ᱟᱨ ᱯᱮᱥᱟ ᱮᱠᱴ ᱚᱠᱟ ᱫᱚ ᱠᱮᱱᱫᱨᱚ ᱥᱚᱨᱠᱟᱨ ᱮ ᱮᱢ ᱟᱠᱟᱱᱟ, ᱚᱱᱟ ᱨᱮᱭᱟᱜ ᱨᱮᱜᱩᱞᱮᱥᱚᱱ, ᱚᱱᱟ ᱨᱮᱭᱟᱜ ᱱᱤᱭᱚᱢᱟᱵᱚᱞᱤ ᱵᱮᱱᱟᱣ ᱢᱮ, ᱟᱨ ᱱᱚᱰᱮ ᱫᱚ ᱯᱮᱥᱟ ᱮᱠᱴ ᱞᱟᱹᱜᱩᱜᱼᱟ, ᱱᱚᱰᱮ ᱥᱚᱛᱟ ᱯᱚᱧᱪᱟᱭᱮᱛ ᱪᱩᱱᱟᱣ ᱪᱟᱵᱟᱜᱼᱟ᱾ ᱱᱤᱛᱚᱜ ᱯᱚᱧᱪᱟᱭᱮᱛ ᱪᱩᱱᱟᱣ ᱨᱮᱭᱟᱜ ᱥᱟᱯᱲᱟᱣ ᱪᱟᱞᱟᱜ ᱠᱟᱱᱟ᱾ ᱱᱚᱰᱮ ᱵᱤᱠᱟᱥ ᱞᱟᱹᱜᱤᱫ ᱛᱮ ᱢᱮᱱᱮᱫ ᱠᱟᱱ ᱠᱷᱟᱡ, ᱯᱚᱭᱥᱟ ᱮᱢᱚᱜ ᱞᱟᱹᱜᱤᱫ ᱛᱮᱫᱚ ᱟᱢ ᱚᱸᱰᱮᱱ ᱠᱚ ᱢᱟᱹᱡᱷᱤ ᱠᱚ, ᱯᱟᱨᱜᱟᱱᱟ ᱠᱚ, ᱩᱱᱠᱩ ᱯᱚᱭᱥᱟ ᱮᱢᱟᱣ ᱠᱚ ᱢᱮ᱾ ᱟᱛᱳ ᱨᱮ ᱵᱤᱪᱟᱹᱨ ᱦᱩᱭᱩᱜᱼᱟ, ᱜᱨᱟᱢ ᱥᱚᱵᱷᱟ ᱦᱩᱭᱩᱜᱼᱟ, ᱜᱨᱟᱢ ᱥᱚᱵᱷᱟ ᱠᱟᱱᱟ ᱢᱮᱱ ᱫᱚ ᱟᱥᱚᱞ ᱱᱚᱰᱮᱱᱟᱜ ᱫᱚ᱾ ᱟᱫᱚ ᱛᱮᱦᱮᱧ ᱜᱨᱟᱢ ᱥᱚᱵᱷᱟ ᱦᱚᱸ ᱪᱟᱵᱟᱜ ᱛᱟᱵᱚᱱᱟ ᱱᱚᱝᱠᱟᱛᱮ᱾ ᱚᱱᱟ ᱤᱭᱟᱹᱛᱮ ᱱᱮᱜᱼᱮ ᱱᱤᱭᱟᱹ ᱠᱚᱜᱮᱧ ᱠᱷᱚᱡᱽ ᱠᱟᱱᱟ, ᱮᱴᱟᱜᱟᱜ ᱫᱚ ᱪᱮᱫ ᱦᱚᱸ ᱵᱟᱹᱧ ᱠᱷᱚᱡᱽ ᱠᱟᱱᱟ᱾ ᱟᱨ ᱱᱤᱭᱟᱹ ᱦᱩᱭᱩᱜᱼᱟ, ᱱᱚᱰᱮ ᱠᱚ ᱡᱷᱟᱲᱠᱷᱚᱸᱰᱤ ᱦᱚᱲ ᱠᱚᱣᱟᱜ ᱯᱟᱦᱪᱟᱱ ᱵᱟᱧᱪᱟᱜᱼᱟ, ᱥᱚᱝᱥᱠᱨᱤᱛᱤ ᱵᱟᱧᱪᱟᱜᱼᱟ, ᱟᱨ ᱵᱷᱟᱥᱟ ᱵᱟᱧᱪᱟᱜᱼᱟ, ᱟᱨ ᱤᱱᱟᱹ ᱥᱟᱶ ᱥᱟᱶᱛᱮ ᱱᱚᱰᱮᱱᱟᱜ ᱵᱤᱠᱟᱥ ᱦᱩᱭᱩᱜᱼᱟ᱾ ᱟᱨ ᱱᱩᱠᱨᱤ ᱨᱮ, ᱠᱟᱹᱴᱤᱡ ᱢᱟᱹᱴᱤᱡ ᱱᱩᱠᱨᱤ ᱨᱮᱫᱚ ᱟᱵᱚᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱚᱠᱚᱭ ᱠᱚ ᱯᱟᱲᱦᱟᱜ ᱠᱟᱱ ᱛᱟᱵᱚᱱᱟ, ᱛᱤᱱᱟᱹᱜ ᱠᱚᱥᱴᱚ ᱛᱮᱵᱚᱱ ᱯᱟᱲᱦᱟᱣ ᱦᱚᱪᱚᱭᱮᱫ ᱠᱚᱣᱟ, ᱩᱱᱠᱩᱣᱟᱜ ᱵᱷᱚᱵᱤᱥ ᱪᱮᱛᱟᱱ ᱥᱮᱫ ᱪᱟᱞᱟᱜᱼᱟ᱾ ᱥᱟᱱᱟᱢ ᱟᱹᱰᱤ ᱡᱤᱱᱤᱥ ᱵᱟᱧᱪᱟᱣ ᱨᱮᱭᱟᱜ ᱢᱮᱱᱟᱜᱼᱟ, ᱟᱨ ᱱᱚᱣᱟ ᱵᱟᱧᱪᱟᱣ ᱨᱮᱭᱟᱜ ᱞᱟᱹᱲᱦᱟᱹᱭ ᱞᱟᱹᱜᱤᱫ ᱜᱮ ᱞᱚᱵᱤᱱ ᱦᱮᱢᱵᱨᱚᱢᱮ ᱛᱤᱸᱜᱩ ᱟᱠᱟᱱᱟ᱾ ᱚᱠᱛᱮ ᱵᱟᱧᱪᱟᱣ ᱢᱮᱱᱟᱜ ᱜᱮᱭᱟ, ᱢᱮᱱᱠᱷᱟᱱ ᱱᱤᱛ ᱢᱤᱫᱴᱮᱡ ᱦᱩᱰᱤᱧ ᱢᱟᱪᱷᱟ ᱵᱨᱮᱠ ᱤᱧ ᱦᱟᱛᱟᱣ ᱞᱮᱜᱮ᱾ ᱵᱨᱮᱠ ᱛᱟᱭᱚᱢ ᱤᱧ ᱟᱛᱟᱝ ᱫᱟᱨᱟᱢᱮᱫ ᱯᱮᱭᱟ᱾ ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱤᱦᱤᱧ ᱢᱮᱱᱟᱭᱟ ᱞᱚᱵᱤᱱ ᱦᱮᱢᱵᱨᱚᱢ, ᱚᱠᱚᱭ ᱫᱚ ᱵᱟᱧᱪᱟᱣ ᱞᱟᱹᱜᱤᱫ ᱮ ᱞᱟᱦᱟᱣ ᱠᱟᱱᱟ, ᱵᱟᱧᱪᱟᱣ ᱞᱟᱹᱜᱤᱫ ᱮ ᱛᱤᱸᱜᱩ ᱠᱟᱱᱟ, ᱵᱟᱧᱪᱟᱣ ᱞᱟᱹᱜᱤᱫ ᱮ ᱞᱟᱹᱲᱦᱟᱹᱭ ᱠᱟᱱᱟ᱾ ᱡᱷᱟᱲᱠᱷᱚᱸᱰ ᱨᱮᱭᱟᱜ ᱚᱥᱛᱤᱛᱣ, ᱥᱚᱝᱥᱠᱨᱤᱛᱤ, ᱱᱚᱰᱮᱱᱟᱜ ᱯᱚᱨᱚᱢᱯᱚᱨᱟ, ᱱᱚᱰᱮᱱᱟᱜ ᱟᱹᱛᱩ, ᱱᱚᱰᱮᱱᱟᱜ ᱥᱚᱢᱟᱡᱽ, ᱱᱚᱣᱟ ᱠᱚ ᱥᱟᱱᱟᱢ ᱛᱟᱨᱠ ᱟᱢᱟᱜ ᱡᱷᱟᱲᱠᱷᱚᱸᱰ ᱮ ᱮᱵᱷᱮᱱ ᱠᱮᱫ ᱠᱚᱣᱟ, ᱟᱱᱫᱟᱡᱟ ᱱᱚᱝᱠᱟ ᱥᱮ ᱮᱠᱫᱚᱢ ᱟᱴᱠᱟᱨ ᱫᱟ? ᱮᱵᱷᱮᱱ ᱟᱠᱟᱱ ᱠᱚ, ᱮᱠᱫᱚᱢ ᱠᱚ ᱮᱵᱷᱮᱱ ᱟᱠᱟᱱᱟ᱾ ᱟᱜᱟᱨ ᱧᱮᱞ ᱞᱮᱠᱷᱟᱱ, ᱱᱤᱛ ᱢᱤᱫᱴᱮᱱ ᱥᱟᱨᱭᱩ ᱨᱟᱭ ᱮ ᱛᱟᱦᱮᱸ ᱠᱟᱱᱟ ᱟᱢ ᱥᱚᱸᱜᱮ ᱦᱚᱸ, ᱦᱮᱸ, ᱢᱟᱨᱮ ᱮᱢᱮᱞᱮ᱾ ᱢᱟᱨᱮ ᱮᱢᱮᱞᱮ᱾ ᱪᱟᱞᱟᱣᱮᱱ ᱨᱚᱜᱷᱩᱣᱚᱨ ᱫᱟᱥ ᱥᱚᱨᱠᱟᱨ ᱨᱮ ᱩᱱᱤ ᱫᱚ ᱨᱚᱜᱷᱩᱣᱚᱨ ᱫᱟᱥ ᱥᱚᱸᱜᱮ ᱛᱟᱯᱟᱢ ᱮᱱᱟ, ᱢᱩᱫᱽᱫᱟᱹ ᱨᱮᱭᱟᱜ ᱛᱟᱯᱟᱢ, ᱢᱩᱫᱽᱫᱟᱹ ᱨᱮᱭᱟᱜ ᱛᱟᱯᱟᱢ ᱮᱱᱟ, ᱠᱮᱵᱤᱱᱮᱴ ᱢᱤᱴᱤᱝ ᱨᱮ ᱪᱟᱞᱟᱜ ᱮ ᱵᱟᱹᱜᱤ ᱠᱮᱫᱟ᱾ ᱟᱨ ᱤᱞᱮᱠᱥᱚᱱ ᱡᱚᱠᱷᱚᱱ ᱩᱱᱤᱭᱟᱜ ᱴᱤᱠᱤᱴ ᱠᱚ ᱠᱟᱴᱟᱣ ᱠᱮᱫᱟ, ᱱᱤᱨᱫᱚᱞᱤᱭᱚ ᱪᱩᱱᱟᱣ ᱮ ᱞᱟᱹᱲᱦᱟᱹᱭ ᱮᱱᱟ, ᱥᱤᱞᱤᱱᱰᱟᱨ ᱪᱷᱟᱯ ᱛᱮ ᱩᱱᱤ ᱡᱤᱛᱟᱹᱣ ᱮᱱᱟ᱾ ᱪᱮᱫ ᱱᱚᱣᱟ ᱨᱚᱜᱷᱩᱣᱚᱨ ᱫᱟᱥ ᱥᱚᱨᱠᱟᱨ ᱨᱮ ᱥᱟᱨᱭᱩ ᱨᱟᱭ ᱛᱟᱦᱮᱸ ᱠᱟᱱᱟ, ᱪᱮᱫ ᱦᱮᱢᱚᱱᱛ ᱥᱚᱨᱠᱟᱨ ᱨᱮ ᱚᱱᱟ ᱵᱷᱩᱢᱤᱠᱟ ᱨᱮᱜᱮ, ᱥᱟᱨᱭᱩ ᱨᱟᱭᱟᱜ ᱵᱷᱩᱢᱤᱠᱟ ᱨᱮᱜᱮ ᱞᱚᱵᱤᱱ ᱦᱮᱢᱵᱨᱚᱢ ᱢᱮᱱᱟᱭᱟ? ᱡᱩᱫᱤ ᱮᱱᱛᱮ ᱚᱱᱟ ᱫᱚ ᱥᱛᱷᱤᱛᱤ ᱯᱚᱨᱤᱥᱛᱷᱤᱛᱤ ᱧᱮᱞ ᱦᱩᱭᱩᱜᱼᱟ᱾ ᱡᱩᱫᱤ ᱠᱚ ᱠᱟᱨᱣᱟᱭᱟ, ᱡᱮ ᱠᱚ ᱨᱚᱲ ᱵᱟᱲᱟᱭᱮᱫ ᱛᱟᱦᱮᱸᱜᱼᱟ, ᱛᱚ ᱠᱟᱨᱣᱟᱭ ᱦᱩᱭᱩᱜ ᱠᱷᱟᱡ ᱫᱚ ᱪᱮᱫ ᱮᱢ ᱠᱟᱨᱣᱟᱭᱟ? ᱠᱟᱨᱣᱟᱭ ᱢᱮ᱾ ᱤᱧ ᱫᱚ ᱚᱱᱟ ᱞᱟᱹᱜᱤᱫ ᱫᱚ ᱵᱟᱹᱧ ᱵᱚᱛᱚᱨᱚᱜ ᱠᱟᱱᱟ᱾ ᱡᱤᱣᱤ ᱟᱞᱟᱭ ᱞᱟᱹᱜᱤᱫ ᱦᱚᱧ ᱛᱮᱭᱟᱨ ᱜᱮᱭᱟ᱾ ᱠᱟᱨᱣᱟᱭ ᱞᱟᱹᱜᱤᱫ ᱪᱮᱫ ᱨᱮᱭᱟᱜ ᱤᱧ ᱵᱚᱛᱚᱨᱚᱜᱼᱟ? ᱟᱨ ᱠᱚ ᱠᱟᱨᱣᱟᱭ ᱠᱷᱟᱡ ᱪᱮᱫ ᱠᱚ ᱠᱟᱨᱣᱟᱭ ᱦᱳ? ᱯᱟᱨᱴᱤ ᱠᱷᱚᱡ ᱠᱚ ᱩᱰᱩᱠ ᱢᱮᱭᱟ᱾ ᱯᱟᱨᱴᱤ ᱠᱷᱚᱡ ᱠᱚ ᱩᱰᱩᱠᱤᱧᱟ᱾ ᱵᱤᱫᱷᱟᱭᱚᱠᱤ ᱪᱟᱞᱟᱜ ᱛᱟᱢᱟ᱾ ᱵᱤᱫᱷᱟᱭᱚᱠᱤ ᱪᱟᱞᱟᱜ ᱛᱮ, ᱵᱤᱫᱷᱟᱭᱚᱠᱤ ᱫᱚ ᱪᱤᱠᱟᱹᱛᱮ ᱪᱟᱞᱟᱜ ᱛᱤᱧᱟᱹ ᱱᱤᱛᱚᱜ ᱫᱚ? ᱴᱤᱠᱤᱴ ᱠᱟᱴᱟᱜ ᱛᱟᱢᱟ᱾ ᱱᱤᱛᱚᱜ ᱫᱚ ᱵᱟᱝ, ᱢᱮᱱᱠᱷᱟᱱ ᱛᱟᱭᱚᱢ ᱛᱮ᱾ ᱦᱮᱸ᱾ ᱧᱮᱞᱚᱜᱚᱜᱼᱟ, ᱵᱟᱠᱚ ᱤᱢᱟᱹᱧᱟ, ᱵᱟᱠᱚ ᱤᱢᱟᱹᱧᱟ᱾ ᱟᱨᱮ, ᱱᱚᱣᱟ ᱢᱟ ᱢᱤᱫᱴᱮᱡ ᱯᱟᱨᱴᱤ ᱥᱤᱢᱵᱚᱞ ᱮᱢᱚᱜ ᱠᱟᱱᱟ, ᱪᱤᱱᱦᱟᱹᱭ ᱮᱢᱚᱜ ᱠᱟᱱᱟ᱾ ᱟᱥᱚᱞ ᱴᱤᱠᱤᱴ ᱮᱢᱚᱜ ᱠᱚᱢᱟ ᱪᱷᱮᱛᱨᱚ ᱨᱮᱱ ᱦᱚᱲ ᱠᱟᱱᱟ ᱠᱚ᱾ ᱟᱛᱳ ᱨᱮᱱ ᱦᱚᱲ, ᱨᱮᱸᱜᱮᱡ ᱱᱟᱪᱟᱨ ᱦᱚᱲ ᱠᱟᱱᱟ ᱠᱚ᱾ ᱛᱮᱦᱮᱧ ᱩᱱᱠᱩᱣᱟᱜ ᱵᱷᱳᱴ ᱛᱮᱜᱮ ᱛᱚ ᱡᱚᱛᱚ ᱞᱮ ᱡᱤᱛᱟᱹᱣ ᱠᱟᱱᱟ᱾ ᱟᱫᱚ ᱪᱮᱫ ᱩᱱᱠᱩ ᱮᱢᱚᱜ 95 ᱨᱮᱠᱚ ᱩᱫᱩᱜ ᱠᱮᱫᱟ ᱥᱮ? ᱪᱮᱫ ᱨᱮᱭᱟᱜ ᱵᱚᱛᱚᱨ? ᱡᱟᱦᱟᱱᱟᱜ ᱠᱟᱨᱣᱟᱭ ᱠᱳᱭ ᱵᱚᱛᱚᱨ ᱵᱟᱹᱱᱩᱜᱼᱟ᱾ ᱴᱤᱠᱤᱴ ᱠᱚ ᱤᱢᱟᱹᱧ ᱪᱟᱦᱮ ᱵᱟᱠᱚ ᱤᱢᱟᱹᱧ, ᱢᱤᱫ ᱤᱧ ᱴᱷᱮᱱ ᱫᱚ ᱵᱟᱹᱧ ᱛᱟᱭᱚᱢᱚᱜᱼᱟ᱾ ᱟᱨ ᱡᱚᱱ ᱟᱱᱫᱳᱞᱚᱱ ᱤᱧ ᱠᱷᱟᱲᱟᱭᱟ᱾ ᱟᱨ ᱴᱤᱠᱤᱴ ᱮᱢᱚᱜ ᱣᱟᱞᱟ ᱫᱚ ᱪᱷᱮᱛᱨᱚ ᱨᱮ ᱦᱚᱲ ᱢᱮᱱᱟᱜ ᱠᱚᱛᱤᱧᱟ᱾ ᱩᱱᱠᱩ ᱴᱤᱠᱤᱴ ᱠᱚ᱾ ᱦᱮᱸ, ᱱᱤᱛ ᱦᱚᱸᱠᱚ ᱢᱤᱛᱟᱹᱧ ᱠᱟᱱᱟ᱾ ᱦᱩᱭ ᱫᱟᱲᱮᱭᱟᱜᱼᱟ, ᱟᱱᱫᱮᱥᱟ, ᱩᱱᱠᱩ ᱠᱚ ᱦᱩᱫᱤᱥᱮᱫ ᱠᱟᱱᱟ, ᱯᱟᱥᱮᱡ ᱵᱟᱠᱚ ᱮᱢᱟᱭ᱾ ᱱᱤᱛ ᱠᱚ ᱢᱮᱱᱫᱟ, "ᱟᱞᱚᱢ ᱵᱷᱟᱵᱽᱱᱟ, ᱟᱞᱮ ᱢᱮᱱᱟᱜ ᱞᱮᱭᱟ᱾" ᱯᱩᱨᱟᱹ ᱵᱤᱫᱷᱟᱱ ᱥᱚᱵᱷᱟ ᱨᱮᱱ ᱦᱚᱲ ᱠᱚ ᱚᱱᱠᱟ ᱵᱟᱹᱧ ᱠᱟᱱᱟ᱾ ᱟᱫᱚ ᱪᱮᱫ ᱨᱮᱭᱟᱜ ᱤᱧ ᱵᱚᱛᱚᱨᱟ? ᱨᱟᱡᱽᱥᱚᱵᱷᱟ ᱪᱩᱱᱟᱣ ᱦᱤᱡᱩᱜ ᱠᱟᱱᱟ᱾ ᱟᱨ ᱮᱢᱮᱞᱮᱧ ᱵᱟᱱᱟ ᱪᱟᱦᱮ ᱵᱟᱹᱧ ᱵᱟᱱᱟ, ᱪᱤᱠᱟ ᱵᱤᱱᱟᱹ ᱮᱢᱮᱞᱮ ᱵᱟᱱᱟᱣ ᱠᱟᱛᱮ ᱫᱚ ᱵᱟᱹᱧ ᱞᱟᱹᱲᱦᱟᱹᱭ ᱫᱟᱲᱮᱭᱟᱜᱼᱟ ᱥᱮ ᱪᱮᱫ? ᱱᱚᱣᱟ ᱦᱚᱸ ᱢᱮᱱᱟᱜ ᱜᱮᱭᱟ ᱞᱟᱹᱲᱦᱟᱹᱭ ᱞᱟᱹᱜᱤᱫ᱾ ᱟᱭᱢᱟ ᱦᱚᱲ ᱞᱟᱹᱲᱦᱟᱹᱭ ᱞᱟᱹᱲᱦᱟᱹᱭ ᱛᱮᱜᱮ ᱠᱚ ᱵᱟᱝ, ᱥᱤᱫᱩ ᱠᱟᱹᱱᱦᱩ ᱫᱚ ᱪᱮᱫ ᱮᱢᱮᱞᱮ ᱵᱟᱱᱟᱣ ᱞᱟᱹᱜᱤᱫ ᱠᱤᱱ ᱞᱟᱹᱲᱦᱟᱹᱭ ᱞᱮᱱᱟ? ᱛᱤᱞᱠᱟ ᱢᱟᱹᱡᱷᱤ ᱫᱚ ᱮᱢᱮᱞᱮ ᱵᱟᱱᱟᱣ ᱞᱟᱹᱜᱤᱫ ᱠᱚ ᱞᱟᱹᱲᱦᱟᱹᱭ ᱞᱮᱱᱟ? ᱥᱟᱹᱨᱤ ᱠᱟᱛᱷᱟ ᱠᱟᱱᱟ᱾ ᱥᱟᱹᱵᱩᱛ ᱢᱮᱱᱟᱜᱼᱟ᱾ ᱛᱮᱦᱮᱧ ᱩᱱᱠᱩᱣᱟᱜ ᱮᱢᱟᱜ ᱠᱟᱱᱟ, ᱩᱱᱠᱩᱣᱟᱜ ᱢᱟᱭᱟᱢ ᱜᱚᱦᱟ ᱠᱟᱱᱟ ᱠᱚ᱾ ᱛᱮᱦᱮᱧ ᱚᱱᱟ ᱤᱭᱟᱹᱛᱮ ᱛᱮᱦᱮᱧ ᱩᱱᱠᱩ ᱮᱥᱯᱤᱴᱤ ᱮᱠᱴ ᱵᱮᱱᱟᱣ ᱠᱟᱱᱟ᱾ ᱟᱫᱚ ᱩᱱ ᱢᱟᱨᱟᱝ ᱵᱚᱞᱤᱫᱟᱱᱤ ᱵᱚᱱ ᱦᱤᱲᱤᱧᱟ? ᱮᱴᱟᱜ ᱦᱚᱲ ᱠᱚ ᱦᱤᱲᱤᱧ ᱫᱟᱲᱮᱭᱟᱜᱼᱟ, ᱞᱚᱵᱤᱱ ᱦᱮᱢᱵᱨᱚᱢ ᱵᱟᱹᱧ ᱦᱤᱲᱤᱧᱟ ᱤᱧ᱾ ᱵᱟᱹᱧ ᱦᱤᱲᱤᱧᱟ᱾ ᱟᱨ ᱩᱱᱠᱩᱣᱟᱜ ᱯᱟᱸᱡᱟ, ᱮᱠᱫᱚᱢ ᱚᱱᱟ ᱩᱱᱠᱩᱣᱟᱜ ᱯᱟᱸᱡᱟ ᱚᱠᱟ ᱠᱟᱱᱟ, ᱚᱱᱟ ᱯᱟᱸᱡᱟ ᱛᱮᱜᱤᱧ ᱪᱟᱞᱟᱜᱼᱟ᱾ ᱡᱮᱢᱚᱱᱤᱧ ᱵᱟᱧᱪᱟᱣ ᱫᱟᱲᱮᱭᱟᱜ ᱱᱚᱰᱮᱱᱟᱜ ᱦᱟᱥᱟ, ᱱᱚᱰᱮᱱᱟᱜ ᱮᱠᱴ᱾ ᱟᱪᱪᱷᱟ, ᱱᱚᱝᱠᱟ ᱵᱟᱝ ᱟᱴᱠᱟᱨᱚᱜ ᱠᱟᱱᱟ ᱵᱚᱞᱮ ᱛᱷᱚᱲᱟ ᱵᱤᱞᱚᱢ ᱠᱮᱫᱟᱢ? ᱵᱤᱞᱚᱢ ᱫᱚ ᱪᱮᱫ? ᱵᱟᱱᱟᱜ ᱛᱚᱨᱟ ᱜᱮ ᱱᱚᱣᱟ ᱟᱱᱫᱳᱞᱚᱱ ᱫᱚ ᱦᱩᱭᱩᱜ ᱡᱟᱹᱨᱩᱲ ᱛᱟᱦᱮᱸ ᱠᱟᱱᱟ᱾ ᱠᱟᱛᱷᱟ ᱫᱚ ᱠᱟᱱᱟ, ᱡᱷᱟᱲᱠᱷᱚᱸᱰ ᱟᱞᱟᱜᱽ ᱵᱷᱮᱜᱟᱨ ᱠᱟᱛᱮ ᱫᱤ ᱦᱩᱭᱩᱜ ᱞᱮᱠ ᱛᱟᱦᱮᱸ ᱠᱟᱱᱟ, ᱢᱮᱱᱠᱷᱟᱱ ᱮᱴᱟᱜ ᱦᱚᱲᱟᱜ ᱥᱚᱨᱠᱟᱨ ᱛᱟᱦᱮᱸ ᱠᱟᱱᱟ᱾ ᱢᱟ, ᱥᱚᱨᱠᱟᱨ ᱨᱮᱭᱟᱜ ᱫᱚ ᱵᱟᱝ, ᱟᱱᱫᱳᱞᱚᱱ ᱨᱮᱭᱟᱜ ᱤᱧ ᱢᱮᱱᱫᱟ᱾ ᱦᱮᱸ, ᱟᱱᱫᱳᱞᱚᱱ ᱫᱚ ᱮᱱᱛᱮᱫ ᱵᱟᱰᱟᱭ ᱠᱟᱛᱮ ᱨᱟᱡᱽ ᱵᱷᱮᱜᱟᱨ ᱠᱟᱛᱮ ᱱᱚᱰᱮ ᱵᱮᱱᱟᱜᱼᱟ ᱱᱟᱦᱟᱜ᱾ ᱢᱮᱱᱠᱷᱟᱱ ᱱᱤᱛᱚᱜ ᱚᱠᱛᱮ ᱛᱮᱦᱮᱧ ᱧᱟᱢ ᱵᱮᱱᱟᱜᱼᱟ, ᱜᱟᱯᱟ ᱵᱮᱱᱟᱜᱼᱟ, ᱚᱱᱠᱟ ᱚᱱᱠᱟᱛᱮ 22 ᱵᱚᱪᱷᱚᱨ ᱚᱱᱠᱟ ᱛᱮᱜᱮ ᱯᱟᱨᱚᱢ ᱟᱠᱟᱱᱟ᱾ ᱚᱱᱟ ᱨᱮᱜᱮ ᱛᱚ ᱤᱧ ᱫᱚ ᱦᱚᱞᱟᱧ ᱢᱤᱰᱤᱭᱟ ᱨᱮᱫᱚᱧ ᱨᱚᱲ ᱠᱮᱫᱟ ᱡᱮ ᱟᱛᱳ ᱴᱚᱞᱟ ᱨᱮ ᱧᱮᱞ ᱟᱠᱟᱫ ᱠᱚᱣᱟ ᱡᱮ ᱡᱟᱦᱟᱸᱭ ᱦᱚᱲ ᱵᱤᱧ ᱠᱚ ᱜᱮᱨ ᱞᱮᱠᱚ ᱠᱷᱟᱱ, ᱛᱚ ᱟᱰᱮ ᱯᱟᱥᱮ ᱨᱮ ᱦᱚᱲ, ᱢᱟᱱᱛᱟᱨ ᱵᱟᱰᱟᱭ ᱦᱚᱲ ᱠᱚ ᱢᱟᱱᱛᱟᱨ ᱢᱟᱱᱛᱟᱨ ᱛᱮ, ᱡᱷᱟᱲ ᱡᱷᱟᱲ ᱛᱮ, ᱡᱷᱟᱲ ᱡᱷᱟᱲ ᱛᱮ ᱢᱮᱱᱟᱠᱚ, "ᱦᱮᱸ, ᱛᱷᱚᱲᱟ ᱜᱟᱱ ᱯᱷᱮᱰ ᱮᱱᱟ, ᱵᱤᱥ ᱯᱷᱮᱰ ᱮᱱᱟ᱾" ᱦᱮᱸ, ᱟᱨᱦᱚᱸ ᱛᱷᱚᱲᱟ ᱯᱷᱮᱰ ᱮᱱᱟ, ᱡᱟᱸᱜᱟ ᱦᱟᱹᱵᱤᱡ ᱦᱮᱡ ᱮᱱᱟ᱾ ᱟᱨᱦᱚᱸ ᱠᱚ ᱢᱮᱱᱟ, ᱵᱟᱝ, ᱟᱨᱦᱚᱸ ᱨᱟᱠᱟᱵ ᱮᱱᱟ᱾ ᱟᱫᱚ ᱥᱮᱛᱟᱜ ᱦᱟᱹᱵᱤᱡ ᱛᱮᱠᱚ ᱢᱮᱱᱟ, ᱱᱤᱛᱚᱜ ᱫᱚ ᱪᱟᱵᱟᱭᱮᱱᱟᱭ, ᱜᱚᱡ ᱮᱱᱟᱭ᱾ ᱦᱮᱸ᱾ ᱟᱫᱚ ᱱᱚᱣᱟ ᱡᱮᱢᱚᱱ ᱟᱞᱚ ᱦᱩᱭᱩᱜ᱾ ᱟᱱᱫᱳᱞᱚᱱ, ᱟᱱᱫᱳᱞᱚᱱᱟᱹᱧ, ᱢᱮᱱᱠᱷᱟᱱ ᱦᱟᱢ ᱛᱚ ᱚᱱᱛᱤᱢ ᱦᱟᱹᱵᱤᱡ, ᱢᱩᱪᱟᱹᱫ ᱦᱟᱹᱵᱤᱡ ᱤᱧ ᱞᱟᱹᱲᱦᱟᱹᱭᱟ, ᱡᱚᱵ ᱛᱟᱠ ᱤᱧᱟᱹᱜ ᱥᱟᱦᱮᱫ ᱛᱟᱦᱮᱱᱟ᱾ ᱞᱟᱹᱲᱦᱟᱹᱭᱟᱹᱧ, ᱪᱟᱦᱮ ᱴᱤᱠᱤᱴ ᱠᱚ ᱤᱢᱟᱹᱧ, ᱪᱟᱦᱮ ᱵᱟᱠᱚ ᱤᱢᱟᱹᱧ, ᱤᱧ ᱵᱟᱹᱧ ᱯᱟᱹᱪᱟᱹᱜᱼᱟ᱾ ᱟᱨ ᱦᱚᱲ ᱠᱚ ᱯᱟᱸᱡᱟᱧᱟ ᱱᱤᱛᱚᱜ, ᱟᱨ ᱠᱚ ᱯᱟᱸᱡᱟᱭᱮᱫᱤᱧ ᱠᱟᱱᱟ, ᱟᱨ ᱨᱳᱡᱽ ᱠᱚ ᱜᱟᱯᱟᱞᱢᱟᱨᱟᱣ ᱠᱟᱱᱟ, ᱨᱳᱡᱽ ᱠᱚ ᱡᱚᱲᱟᱜ ᱠᱟᱱᱟ ᱱᱮ ᱦᱚᱲ ᱥᱟᱶᱛᱮ᱾ ᱡᱷᱟᱲᱠᱷᱚᱸᱰ ᱠᱚ ᱢᱟᱱᱛᱟᱨ ᱠᱟᱱᱟ ᱟᱨ ᱡᱷᱟᱲᱠᱷᱚᱸᱰ ᱜᱚᱡᱮ ᱨᱮᱭᱟᱜ ᱠᱚ ᱥᱟᱯᱲᱟᱣ ᱠᱟᱱᱟ᱾ ᱥᱟᱯᱲᱟᱣ ᱠᱟᱱᱟ᱾ ᱦᱮᱸ᱾ ᱱᱤᱭᱟᱹ ᱜᱤᱧ ᱦᱩᱫᱤᱥᱟ, ᱮᱴᱟᱜᱟᱜ ᱪᱮᱫ ᱤᱧ ᱦᱩᱫᱤᱥ ᱫᱟᱲᱮᱭᱟᱜᱼᱟ? ᱟᱪᱪᱷᱟ, ᱪᱚᱞᱚ, ᱥᱛᱷᱟᱱᱤᱭ ᱱᱤᱛᱤ ᱢᱟ ᱢᱟᱱ ᱞᱤᱭᱟ ᱴᱮᱠᱱᱤᱠᱮᱞ ᱢᱟᱢᱞᱟ ᱠᱟᱱᱟ, ᱞᱤᱜᱟᱞ ᱢᱟᱢᱞᱟ ᱠᱟᱱᱟ᱾ ᱠᱳᱭ ᱴᱮᱠᱱᱤᱠᱮᱞ ᱢᱟᱢᱞᱟ ᱵᱟᱝ ᱠᱟᱱᱟ ᱵᱷᱟᱹᱭ᱾ ᱢᱤᱫᱴᱮᱡ ᱟᱨᱦᱚᱸ ᱰᱤᱢᱟᱱᱰ ᱢᱮᱱᱟᱜ ᱛᱟᱢᱟ ᱟᱢᱟᱜ ᱱᱩᱭ ᱥᱚᱨᱠᱟᱨ ᱠᱷᱚᱱ, ᱡᱮ ᱦᱟᱺᱰᱤ ᱯᱟᱹᱨᱣᱟᱹ ᱵᱚᱱᱫ ᱢᱮ᱾ ᱱᱚᱣᱟ ᱨᱮᱢᱟ ᱠᱳᱭ ᱡᱟᱦᱟᱱ ᱴᱮᱠᱱᱤᱠᱮᱞ ᱢᱟᱢᱞᱟ ᱭᱟ ᱞᱤᱜᱟᱞ ᱢᱟᱢᱞᱟ ᱵᱟᱝ ᱠᱟᱱᱟ᱾ ᱪᱮᱫ ᱦᱚᱸ ᱵᱟᱹᱱᱩᱜᱼᱟ᱾ ᱥᱚᱨᱠᱟᱨᱟᱜ ᱰᱤᱥᱤᱡᱚᱱ ᱦᱩᱭ ᱞᱮᱱᱠᱷᱟᱱ ᱢᱤᱫ ᱜᱷᱟᱹᱲᱤ ᱛᱮᱜᱮ ᱦᱩᱭ ᱫᱟᱲᱮᱭᱟᱜᱼᱟ᱾ ᱟᱫᱚ ᱱᱚᱣᱟ ᱠᱟᱛᱷᱟ ᱦᱚᱸ ᱵᱤᱫᱷᱟᱱ ᱥᱚᱵᱷᱟ ᱨᱤᱧ ᱵᱤᱨᱳᱫᱷ ᱟᱠᱟᱫᱟ, ᱚᱠᱟ ᱫᱚ ᱪᱷᱚᱛᱤᱥᱜᱚᱲ ᱢᱚᱰᱮᱞ ᱠᱚ ᱟᱹᱜᱩᱭᱮᱫ ᱛᱟᱦᱮᱱᱟ᱾ ᱩᱱ ᱡᱚᱠᱷᱟᱡ ᱤᱧ ᱢᱮᱱ ᱠᱮᱫᱟ, ᱦᱟᱨᱮ ᱵᱟᱵᱟ, ᱥᱤᱵᱩ ᱥᱚᱨᱮᱱ ᱞᱮᱠᱟᱱ ᱦᱚᱲ ᱨᱮᱱ ᱠᱚᱲᱟ ᱠᱟᱱᱟᱭ ᱢᱩᱠᱷᱭᱚᱢᱚᱱᱛᱨᱤ ᱟᱵᱚᱨᱮᱱ ᱦᱮᱢᱚᱱᱛ ᱥᱚᱨᱮᱱ, ᱟᱨ ᱟᱵᱚᱨᱮᱱ ᱜᱩᱨᱩᱡᱤ ᱥᱤᱵᱩ ᱥᱚᱨᱮᱱ ᱡᱟᱣᱜᱮ ᱮᱦᱚᱵ ᱠᱷᱚᱱ ᱱᱤᱛ ᱦᱟᱹᱵᱤᱡ ᱨᱚᱨᱚᱲ ᱨᱮᱜᱮ ᱢᱮᱱᱟᱭᱟ, ᱠᱚᱢ ᱥᱮ ᱠᱚᱢ ᱦᱟᱺᱰᱤ ᱯᱟᱹᱣᱨᱟᱹ ᱠᱷᱚᱱ ᱫᱚ ᱛᱷᱚᱲᱟ ᱥᱟᱦᱟᱨ ᱛᱟᱦᱮᱱ ᱯᱮ᱾ ᱯᱚᱨᱚᱵᱽ ᱨᱮ, ᱞᱮᱜᱽ ᱨᱮ, ᱵᱤᱫᱷᱤ ᱵᱤᱫᱷᱟᱱ ᱞᱮᱠᱟᱛᱮ ᱡᱚ ᱜᱟᱱᱚᱜᱼᱟ, ᱤᱱᱠᱟ ᱜᱮ ᱤᱭᱟᱹᱭ ᱯᱮ᱾ ᱟᱨ ᱛᱤᱦᱤᱧ ᱟᱵᱚᱨᱮᱱ ᱦᱚᱲ ᱦᱟᱺᱰᱤ ᱧᱩ ᱠᱟᱛᱮ ᱛᱤᱱᱟᱹᱜ ᱡᱟᱭᱜᱟ ᱠᱚ ᱟᱹᱠᱷᱨᱤᱧᱮᱫ ᱠᱟᱱᱟ, ᱛᱤᱦᱤᱧ ᱦᱟᱺᱰᱤ ᱧᱩ ᱠᱟᱛᱮ ᱛᱤᱱᱟᱹᱜ ᱦᱚᱲ ᱟᱠᱚᱨᱮᱱ ᱜᱚᱜᱚ ᱦᱚᱲ ᱠᱚ, ᱟᱭᱳ ᱦᱚᱲ ᱠᱚ ᱫᱟᱞ ᱩᱰᱩᱠ ᱠᱟᱜ ᱠᱚᱣᱟ, ᱛᱤᱦᱤᱧ ᱛᱤᱱᱟᱹᱜ ᱦᱚᱲ ᱦᱟᱺᱰᱤ ᱧᱩ ᱠᱟᱛᱮ ᱟᱠᱚᱨᱮᱱ ᱜᱤᱫᱟᱹᱨ ᱯᱤᱫᱟᱹᱨ ᱠᱚ ᱰᱷᱤᱞᱟᱹᱣ ᱠᱟᱜ ᱠᱚᱣᱟ᱾ ᱱᱚᱰᱮ ᱫᱚ ᱵᱤᱦᱟᱨ ᱠᱷᱚᱡ ᱞᱟᱦᱟ, ᱵᱤᱦᱟᱨ ᱨᱮᱢᱟ ᱦᱩᱭ ᱠᱟᱱᱟ, ᱱᱚᱰᱮ ᱫᱚ ᱟᱵᱚ ᱫᱚ ᱮᱠᱫᱚᱢ ᱮᱱᱠᱷᱟᱱ ᱥᱚᱨᱠᱟᱨ ᱵᱟᱝ ᱵᱮᱱᱟᱣ ᱞᱮᱱᱛᱮ, ᱢᱮᱱᱠᱷᱟᱱ ᱱᱤᱛᱚᱜ ᱥᱚᱨᱠᱟᱨ ᱵᱮᱱᱟᱣ ᱠᱟᱱᱟ᱾ ᱱᱤᱛᱚᱜ ᱱᱚᱣᱟ ᱥᱚᱨᱠᱟᱨ ᱨᱮ ᱦᱟᱱᱮ ᱪᱷᱚᱛᱤᱥᱜᱚᱲ ᱨᱮᱭᱟᱜ ᱢᱚᱰᱮᱞ ᱠᱚ ᱟᱹᱜᱩ ᱞᱮᱫᱟ, ᱩᱱᱨᱮ ᱵᱤᱫᱷᱟᱱ ᱥᱚᱵᱷᱟ ᱨᱤᱧ ᱵᱤᱨᱳᱫᱷ ᱠᱮᱫᱟ᱾ ᱟᱨᱤᱧ ᱢᱮᱱ ᱠᱮᱫᱟ ᱡᱮ ᱥᱤᱵᱩ ᱥᱚᱨᱮᱱ ᱨᱮᱱ ᱠᱚᱲᱟ ᱠᱟᱱᱟᱭ ᱦᱮᱢᱚᱱᱛ ᱥᱚᱨᱮᱱ, ᱡᱩᱫᱤ ᱱᱩᱭᱟᱜ ᱥᱚᱨᱠᱟᱨ ᱨᱮ ᱦᱟᱺᱰᱤ ᱟᱹᱠᱷᱨᱤᱧᱚᱜ ᱠᱟᱱ ᱠᱷᱟᱱ, ᱛᱚ ᱥᱤᱵᱩ ᱥᱚᱨᱮᱱᱟᱜ ᱫᱚ ᱚᱠᱟᱨᱮ ᱢᱮᱫᱦᱟᱭ ᱩᱰᱩᱠ ᱫᱟᱲᱮᱭᱟᱜᱼᱟ? ᱚᱱᱟᱛᱮ ᱢᱮᱱᱫᱟ, ᱱᱚᱰᱮ ᱫᱚ ᱮᱠᱫᱚᱢ ᱱᱤᱥᱪᱤᱛ ᱛᱚᱨ ᱛᱮ ᱱᱟᱥᱟᱵᱚᱱᱫᱤ ᱦᱩᱭᱩᱜ ᱞᱮᱠ ᱠᱟᱱᱟ᱾ ᱪᱮᱠᱟ ᱱᱟᱥᱟᱵᱚᱱᱫᱤ ᱦᱩᱭ ᱞᱮᱱᱠᱷᱟᱱ ᱪᱮᱫ? ᱟᱵᱚᱨᱮᱱ ᱦᱚᱲ ᱠᱚ ᱛᱮᱦᱮᱧ ᱱᱟᱥᱟ ᱵᱚᱱᱫᱤ ᱵᱟᱝ ᱦᱩᱭᱩᱜ ᱠᱷᱟᱡ ᱟᱵᱚᱨᱮᱱ ᱦᱚᱲ ᱵᱟᱹᱭ ᱵᱟᱹᱭ ᱛᱮᱠᱚ ᱜᱷᱟᱴᱟᱣ ᱪᱟᱞᱟᱜ ᱠᱟᱱᱟ᱾ ᱡᱩᱣᱟᱹᱱ ᱡᱩᱣᱟᱹᱱ ᱠᱚᱲᱟ ᱠᱚ ᱵᱟᱹᱲᱤᱡᱚᱜ ᱠᱟᱱᱟ, ᱧᱮᱞ ᱟᱠᱟᱫ ᱠᱚᱣᱟ᱾ ᱟᱫᱚ ᱱᱟᱥᱟᱵᱚᱱᱫᱤ ᱦᱩᱭ ᱞᱮᱱᱠᱷᱟᱱ ᱫᱚ ᱱᱤᱥᱪᱤᱛ ᱛᱚᱨ ᱛᱮ ᱱᱚᱰᱮᱱ ᱥᱚᱢᱟᱡᱽ ᱟᱵᱚᱣᱟᱜ ᱥᱩᱫᱷᱟᱹᱨᱚᱜ ᱛᱟᱵᱚᱱᱟ, ᱚᱲᱟᱜ ᱨᱮ ᱞᱟᱹᱲᱦᱟᱹᱭ ᱡᱷᱟᱜᱽᱲᱟ ᱪᱟᱵᱟᱜᱼᱟ᱾ ᱛᱮᱦᱮᱧ ᱱᱚᱣᱟ ᱱᱟᱥᱟᱵᱚᱱᱫᱤ ᱦᱚᱸ ᱟᱹᱰᱤ ᱡᱟᱹᱨᱩᱲ ᱜᱮᱭᱟ᱾ ᱛᱚ ᱚᱱᱟᱜᱤᱧ ᱢᱮᱱᱫᱟ, ᱱᱟᱥᱟᱵᱚᱱᱫᱤ ᱢᱟ ᱡᱟᱦᱟᱱ, ᱚᱱᱟ ᱢᱟ ᱠᱳᱨᱴ ᱨᱮ ᱵᱟᱝ ᱠᱷᱟᱨᱤᱡᱚᱜᱼᱟ ᱛᱚ? ᱠᱩᱪ ᱵᱟᱝ, ᱪᱮᱫ ᱦᱚᱸ ᱵᱟᱝ ᱠᱟᱱᱟ᱾ ᱦᱮᱸ᱾ ᱟᱨ ᱱᱚᱣᱟ ᱦᱚᱸ ᱮᱱᱛᱮ ᱠᱳᱨᱴ ᱨᱮ ᱠᱷᱟᱨᱤᱡᱚᱜᱼᱟ ᱥᱮ ᱵᱟᱝ ᱠᱚᱨᱮ, ᱞᱟᱦᱟ ᱫᱚ ᱪᱤᱠᱟᱛᱮ ᱡᱟᱦᱟᱸᱭ ᱠᱩᱠᱢᱩᱭᱟ? ᱢᱟᱱ ᱞᱤᱭᱟ, ᱢᱚᱛᱞᱚᱵ ᱢᱟᱱ ᱞᱤᱭᱟ ᱠᱷᱟᱡ ᱢᱮᱱᱟ ᱛᱤᱦᱤᱧ ᱫᱚ ᱧᱤᱫᱟᱹ, ᱵᱟᱝ ᱢᱟᱱ ᱞᱮ, ᱢᱟᱱ ᱞᱮᱠᱷᱟᱡ ᱫᱚ ᱢᱮᱱᱟ ᱱᱤᱛᱚᱜ ᱫᱚ, ᱱᱤᱛᱚᱜ ᱢᱮᱱᱟ ᱛᱤᱦᱤᱧ ᱫᱚ, ᱱᱤᱛᱚᱜ 2 ᱵᱟᱡᱟ ᱧᱤᱫᱟᱹ ᱫᱤᱱ ᱠᱟᱱᱟ, ᱟᱫᱚ ᱢᱮᱱᱟ ᱢᱟᱱ ᱞᱤᱭᱟ ᱱᱤᱛᱚᱜ ᱫᱚ 2 ᱵᱟᱡᱟ ᱧᱤᱫᱟᱹ ᱠᱟᱱᱟ, ᱫᱤᱱ ᱦᱚᱸ ᱧᱤᱫᱟᱹ ᱢᱮᱛᱟᱜᱼᱟ, ᱢᱟᱱ ᱞᱤᱭᱟ ᱫᱚ ᱵᱟᱝ ᱦᱩᱭ ᱫᱟᱲᱮᱭᱟᱜᱼᱟ᱾ ᱡᱚ ᱨᱤᱭᱮᱞ ᱠᱟᱱᱟ, ᱡᱚ ᱥᱟᱹᱦᱤ ᱠᱟᱛᱷᱟ ᱚᱠᱟᱴᱟᱜ ᱠᱟᱱᱟ, ᱱᱚᱣᱟ ᱪᱮᱠᱟ ᱦᱩᱭᱩᱜᱼᱟ? ᱪᱮᱫ ᱢᱤᱫᱴᱮᱱ ᱵᱮᱱᱟᱨ ᱮᱢ ᱵᱮᱱᱟᱣᱟ, ᱱᱚᱝᱠᱟᱱ ᱡᱟᱦᱟᱱ ᱵᱮᱱᱟᱨ ᱡᱮ ᱚᱠᱟ ᱵᱮᱱᱟᱨ ᱭᱟ ᱚᱠᱟ ᱥᱚᱝᱜᱚᱴᱷᱚᱱ ᱛᱮ ᱱᱚᱣᱟ ᱞᱟᱹᱲᱦᱟᱹᱭ ᱮᱢ ᱞᱟᱦᱟ ᱥᱮᱫ? ᱵᱮᱱᱟᱨ ᱤᱧ ᱵᱮᱱᱟᱣᱟ ᱫᱚ ᱪᱮᱫ ᱵᱮᱱᱟᱨ ᱫᱚᱧ ᱵᱮᱱᱟᱣᱟ? ᱱᱤᱭᱟᱹ ᱠᱚᱜᱮᱧ ᱢᱟᱝ ᱤᱧ ᱫᱚᱦᱚᱭᱟ ᱠᱤ ᱞᱟᱜᱩ ᱠᱟᱨᱚ 1932 ᱠᱟ ᱟᱫᱷᱟᱨ ᱯᱮ ᱦᱟᱛᱤᱭᱟᱱ ᱞᱟᱜᱩ ᱨᱮ᱾ ᱵᱟᱝ, ᱢᱟᱱᱮ ᱡᱟᱦᱟᱱ ᱵᱷᱟᱭ ᱠᱷᱟᱛᱤᱭᱟᱱ ᱥᱚᱝᱜᱷᱚᱨᱥ ᱥᱚᱢᱤᱛᱤᱢ ᱵᱮᱱᱟᱣᱟ ᱥᱮ ᱠᱷᱟᱛᱤᱭᱟᱱ ᱠᱳᱭ ᱥᱚᱢᱤᱛᱤ ᱵᱟᱝ ᱵᱮᱱᱟᱣᱟ᱾ 1932, ᱦᱟᱸ, ᱡᱷᱟᱲᱠᱷᱚᱸᱰ ᱵᱟᱪᱟᱣ, ᱱᱤᱭᱟᱹ ᱜᱮ ᱡᱷᱟᱲᱠᱷᱚᱸᱰ ᱵᱟᱪᱟᱣ᱾ ᱡᱷᱟᱲᱠᱷᱚᱸᱰ ᱵᱟᱪᱟᱣ, ᱡᱷᱟᱲᱠᱷᱚᱸᱰ ᱠᱟ ᱯᱟᱦᱪᱟᱱ ᱵᱟᱪᱟᱣ᱾ ᱡᱷᱟᱲᱠᱷᱚᱸᱰ ᱵᱟᱪᱟᱣ ᱥᱚᱢᱤᱛᱤ ᱜᱮ ᱭᱟ ᱡᱷᱟᱲᱠᱷᱚᱸᱰ ᱵᱟᱪᱟᱣ ᱟᱱᱫᱳᱞᱚᱱ ᱧᱩᱛᱩᱢ ᱛᱮᱜᱮ? ᱡᱚ ᱜᱮ ᱦᱟᱸᱜ ᱤᱧ ᱵᱮᱱᱟᱣᱟ ᱠᱷᱟᱱ ᱵᱮᱱᱟᱣᱟ ᱱᱟᱦᱟᱜ᱾ ᱵᱮᱱᱟᱣᱟᱹᱧ ᱱᱟᱦᱟᱜ᱾ ᱦᱩᱭ ᱫᱟᱲᱮᱭᱟᱜᱼᱟ ᱨᱟᱛᱷ ᱦᱚᱸᱧ ᱩᱰᱩᱠᱟ, ᱪᱚᱞᱛᱮ ᱨᱮᱦᱮᱸᱜᱮ ᱜᱚᱴᱟ ᱟᱛᱳ ᱟᱛᱳ, ᱯᱚᱧᱪᱟᱭᱮᱛ ᱯᱚᱧᱪᱟᱭᱮᱛ, ᱯᱨᱚᱠᱷᱚᱸᱰ ᱯᱨᱚᱠᱷᱚᱸᱰ, ᱞᱟᱹᱴᱩ ᱞᱟᱹᱴᱩ ᱟᱢ ᱥᱚᱵᱷᱟ᱾ ᱦᱮᱸ, ᱚᱱᱟ ᱢᱟ, ᱛᱮᱦᱮᱧ ᱚᱠᱚᱭ ᱦᱚᱲ ᱵᱟᱠᱚ ᱮᱵᱷᱮᱱ ᱠᱟᱱᱟ, ᱩᱱᱠᱩ ᱦᱚᱲ ᱮᱵᱷᱮᱱ ᱠᱚ ᱦᱩᱭᱩᱜᱼᱟ᱾ ᱚᱱᱟ ᱢᱟ ᱢᱮᱱ ᱟᱠᱟᱫ ᱜᱮ, ᱵᱚᱞᱮ ᱛᱤᱱ ᱦᱟᱹᱵᱤᱡ ᱵᱟᱝ ᱵᱮᱱᱟᱜᱼᱟ, ᱩᱱ ᱦᱟᱹᱵᱤᱡ ᱚᱲᱟᱜ ᱵᱟᱹᱧ ᱨᱩᱣᱟᱹᱲᱟ᱾ ᱵᱟᱹᱧ ᱨᱩᱣᱟᱹᱲᱟ, ᱵᱟᱹᱧ ᱨᱩᱣᱟᱹᱲᱟ᱾ ᱛᱚ ᱱᱚᱝᱠᱟ ᱜᱮ ᱩᱞ ᱵᱩᱴᱟᱹ, ᱡᱟᱦᱟᱱᱟᱜ ᱢᱟᱱᱛᱟ᱾ ᱩᱱᱟᱹᱜ ᱦᱩᱫᱤᱥ ᱨᱮᱭᱟᱜ ᱜᱮ ᱵᱟᱝ ᱠᱟᱱᱟ᱾ ᱟᱵᱚᱨᱮᱱ ᱥᱤᱫᱚ ᱠᱟᱹᱱᱦᱩ ᱵᱟᱠᱚ ᱦᱩᱫᱤᱥ ᱞᱮᱫᱟ ᱥᱮ ᱡᱮ ᱤᱧ ᱨᱮᱱ ᱜᱤᱫᱟᱹᱨ ᱯᱤᱫᱟᱹᱨ ᱚᱠᱟ ᱨᱮᱠᱚ ᱛᱟᱦᱮᱱᱟ ᱱᱟᱦᱟᱜ, ᱤᱧ ᱨᱮᱱ ᱚᱲᱟᱜ ᱦᱚᱲ ᱚᱠᱟ ᱨᱮᱠᱚ ᱛᱟᱦᱮᱱᱟ ᱱᱟᱦᱟᱜ᱾ ᱛᱮᱦᱮᱧ ᱛᱤᱞᱠᱟᱹ ᱢᱟᱹᱡᱷᱤ ᱩᱱᱟᱹᱜ ᱫᱤᱞᱜᱟᱹᱨᱤᱭᱟᱹ, ᱛᱮᱦᱮᱧ ᱩᱱᱠᱩᱣᱟᱜ ᱟᱥᱤᱨᱵᱟᱫᱽ, ᱩᱱᱠᱩᱣᱟᱜ ᱟᱛᱢᱟ ᱫᱚ ᱢᱮᱱᱟᱜ ᱜᱮᱭᱟ᱾ ᱩᱱᱠᱩ ᱠᱚ ᱯᱟᱹᱥᱤ ᱟᱠᱟᱫ ᱠᱚᱣᱟ, ᱡᱟᱦᱟᱸ ᱨᱩᱣᱟᱹ ᱦᱟᱹᱥᱩ ᱛᱮᱫᱚ ᱵᱟᱠᱚ ᱜᱚᱡ ᱟᱠᱟᱱᱟ᱾ ᱛᱮᱦᱮᱧ ᱩᱱᱠᱩᱣᱟᱜ ᱟᱛᱢᱟ ᱢᱮᱱᱟᱜ ᱜᱮᱭᱟ, ᱟᱨ ᱛᱮᱦᱮᱧ ᱩᱱᱠᱩᱣᱟᱜ ᱟᱛᱢᱟ ᱛᱮᱜᱮ ᱛᱮᱦᱮᱧ ᱟᱥᱤᱨᱵᱟᱫᱽ ᱧᱟᱢᱚᱜ ᱠᱟᱱᱟ᱾ ᱟᱨ ᱠᱚ ᱧᱮᱞ ᱮᱫᱟ ᱡᱮ ᱟᱞᱮ ᱨᱮᱱ ᱦᱚᱲ ᱚᱠᱚᱭ ᱠᱚ ᱪᱮᱫ ᱠᱚ ᱪᱮᱠᱟᱭᱮᱫᱟ ᱥᱮ ᱵᱟᱠᱚ ᱪᱮᱠᱟᱭᱮᱫᱟ, ᱟᱞᱮᱭᱟᱜ ᱰᱟᱦᱟᱨ ᱠᱚ ᱯᱟᱸᱡᱟᱭᱮᱫᱟ ᱥᱮ ᱵᱟᱠᱚ ᱯᱟᱸᱡᱟᱭᱮᱫᱟ᱾ ᱢᱟᱥᱮ᱾ ᱚᱠᱛᱮ ᱚᱠᱛᱮ ᱟᱹᱰᱤ ᱢᱩᱥᱠᱤᱞ ᱛᱮ ᱥᱮ ᱟᱹᱰᱤ ᱠᱚᱭ ᱠᱟᱛᱮ, ᱢᱤᱱᱱᱚᱛ ᱠᱟᱛᱮ ᱡᱷᱟᱲᱠᱷᱚᱸᱰ ᱨᱮᱭᱟᱜ ᱥᱚᱨᱠᱟᱨ ᱵᱮᱱᱟᱣ ᱮᱱᱟ᱾ ᱟᱹᱰᱤ ᱞᱟᱹᱲᱦᱟᱹᱭ ᱠᱟᱛᱮ ᱦᱩᱭ ᱠᱟᱱᱟ᱾ ᱚᱠᱟ ᱫᱚ 40 ᱥᱟᱞ, 45 ᱥᱟᱞ ᱡᱷᱟᱲᱠᱷᱚᱸᱰ ᱨᱮᱭᱟᱜ ᱟᱱᱫᱳᱞᱚᱱ ᱦᱩᱭᱮᱱ᱾ ᱚᱱᱟ ᱟᱱᱫᱳᱞᱚᱱ ᱟᱨ ᱤᱱᱟᱹ ᱠᱟᱛᱮ ᱡᱷᱟᱲᱠᱷᱚᱸᱰ ᱵᱮᱱᱟᱣ ᱮᱱ ᱵᱟᱫ ᱱᱚᱣᱟ ᱥᱚᱨᱠᱟᱨ ᱵᱮᱱᱟᱣ ᱠᱟᱱᱟ ᱟᱨ ᱯᱷᱩᱞ ᱢᱮᱡᱚᱨᱤᱴᱤ, ᱯᱩᱨᱱ ᱵᱚᱦᱩᱢᱚᱛ ᱨᱮᱭᱟᱜ ᱥᱚᱨᱠᱟᱨ ᱵᱮᱱᱟᱣ ᱠᱟᱱᱟ᱾ ᱪᱮᱫ ᱱᱚᱣᱟ ᱥᱚᱨᱠᱟᱨ ᱟᱹᱫᱤᱵᱟᱹᱥᱤ ᱠᱚᱣᱟᱜ ᱟᱥ ᱩᱢᱤᱫ ᱞᱟᱹᱜᱤᱫ ᱚᱠᱟ ᱠᱟᱹᱢᱤ ᱠᱟᱱ, ᱱᱚᱣᱟ ᱛᱤᱱᱟᱹᱜ ᱡᱷᱟᱹᱞ ᱦᱟᱹᱵᱤᱡ ᱤᱫᱤ ᱫᱟᱲᱮᱭᱟᱜᱼᱟ? ᱢᱤᱫᱴᱮᱱ ᱵᱷᱚᱵᱤᱥᱣᱟᱱᱤ ᱭᱟ ᱢᱤᱫᱴᱮᱱ ᱯᱨᱮᱰᱤᱠᱥᱚᱱ ᱟᱢ ᱥᱮᱫ ᱠᱷᱚᱱᱤᱧ ᱦᱩᱫᱤᱥ ᱡᱟᱹᱨᱩᱲᱟ, ᱦᱩᱫᱤᱥ ᱡᱟᱹᱨᱩᱲ ᱛᱮ ᱥᱚᱨᱠᱟᱨ ᱨᱮ ᱡᱮ ᱩᱥᱟᱹᱨᱟ ᱥᱮ ᱩᱥᱟᱹᱨᱟ, ᱵᱤᱱᱟᱹ ᱵᱤᱞᱚᱢ ᱛᱮ ᱱᱤᱛᱚᱜ ᱛᱮ ᱟᱢ ᱵᱷᱮᱠᱮᱱᱥᱤ ᱩᱰᱩᱠᱚᱜ ᱛᱚ᱾ ᱟᱨ ᱱᱚᱣᱟ ᱦᱚᱸᱧ ᱢᱮᱱᱟ, ᱡᱟᱵ ᱛᱟᱠ ᱱᱚᱣᱟ ᱥᱛᱷᱟᱱᱤᱭ ᱱᱤᱛᱤ 1932 ᱠᱮ ᱟᱫᱷᱟᱨ ᱛᱮ ᱵᱟᱝ ᱵᱮᱱᱟᱜ ᱠᱟᱱᱟ, ᱱᱤᱭᱳᱡᱚᱱ ᱱᱤᱛᱤ ᱵᱟᱝ ᱵᱮᱱᱟᱜ ᱠᱟᱱᱟ, ᱛᱚᱵ ᱛᱚ ᱱᱤᱛᱚᱜ ᱠᱳᱭ ᱟᱞᱚᱢ ᱵᱷᱮᱠᱮᱱᱥᱤᱢ ᱩᱰᱩᱠᱟ᱾ ᱟᱨ ᱩᱰᱩᱠᱟ ᱚᱠᱚᱭ ᱞᱮᱠᱟᱛᱮ ᱱᱚᱰᱮᱱ ᱠᱚ ᱠᱚ ᱪᱷᱟᱴᱟᱜᱼᱟ, ᱚᱱᱟ ᱵᱩᱡᱽ ᱵᱟᱢ ᱧᱟᱢ ᱫᱟᱲᱮᱭᱟᱜᱼᱟ᱾ ᱱᱚᱣᱟ ᱠᱟᱱ ᱜᱮᱭᱟ ᱢᱮᱱ ᱞᱟᱹᱲᱦᱟᱹᱭ ᱫᱚ, ᱢᱮᱱ ᱞᱟᱹᱲᱦᱟᱹᱭ ᱫᱚ ᱱᱚᱣᱟ ᱢᱩᱫᱽᱫᱟ ᱠᱟᱱ ᱜᱮᱭᱟ᱾ ᱪᱮᱫ ᱥᱚᱨᱠᱟᱨᱟᱜ ᱞᱳᱠᱯᱨᱤᱭᱚᱛᱟ ᱠᱚᱢ ᱟᱠᱟᱱᱟ, ᱜᱷᱟᱴᱟᱣ ᱟᱠᱟᱱᱟ? ᱮᱠᱫᱚᱢ ᱠᱚᱢ ᱟᱠᱟᱱᱟ, ᱠᱚᱢ ᱟᱠᱟᱱᱟ᱾ ᱛᱮᱦᱮᱧ ᱚᱱᱟ ᱨᱮᱜᱮ ᱛᱚ ᱦᱚᱲ ᱠᱚ ᱦᱤᱡᱩᱜ ᱠᱟᱱᱟ᱾ ᱟᱨ ᱩᱱᱠᱩ ᱦᱚᱲ ᱜᱮᱠᱚ ᱦᱤᱡᱩᱜ ᱠᱟᱱᱟ, ᱚᱠᱚᱭ ᱫᱚᱠᱚ ᱵᱷᱳᱴ ᱚᱠᱚᱭ ᱦᱚᱲ ᱯᱟᱹᱦᱤᱞ ᱠᱚ ᱛᱟᱦᱮᱸ ᱠᱟᱱᱟ, ᱩᱱᱠᱩ ᱦᱚᱲ ᱠᱟᱱ ᱜᱮᱭᱟ᱾ ᱴᱷᱤᱠ, ᱟᱭᱢᱟ ᱟᱭᱢᱟ ᱥᱟᱨᱦᱟᱣ᱾ ᱛᱚᱵᱮ ᱞᱩᱵᱤᱱ ᱦᱮᱢᱵᱨᱚᱢ, ᱱᱚᱰᱮ ᱫᱟᱨᱮ ᱵᱩᱴᱟᱹ ᱨᱮ ᱞᱤᱧ ᱟᱹᱰᱤ ᱢᱚᱡᱽ ᱞᱤᱧ ᱵᱤᱪᱟᱹᱨ ᱠᱮᱫᱟ, ᱜᱟᱞᱢᱟᱨᱟᱣ ᱠᱮᱫᱟ᱾ ᱪᱮᱫᱟᱜ ᱡᱮ ᱚᱲᱟᱜ ᱮ ᱵᱟᱹᱜᱤ ᱠᱮᱫᱟ, ᱩᱰᱩᱠ ᱟᱠᱟᱱᱟᱭ ᱞᱟᱹᱲᱦᱟᱹᱭ ᱨᱮ, 1932 ᱟᱫᱷᱟᱨᱤᱛ ᱠᱷᱟᱛᱤᱭᱟᱱ ᱟᱫᱷᱟᱨᱤᱛ ᱥᱛᱷᱟᱱᱤᱭ ᱱᱤᱛᱤ ᱨᱮᱭᱟᱜ ᱞᱟᱹᱲᱦᱟᱹᱭ ᱨᱮ᱾ ᱱᱩᱭᱟᱜ ᱢᱮᱱ ᱡᱚᱝ ᱠᱟᱱᱟ ᱡᱮ ᱥᱟᱨᱟᱵ ᱵᱚᱱᱫᱤ ᱦᱚᱸ ᱞᱟᱹᱜᱩ ᱦᱩᱭᱩᱜ ᱟᱨ ᱥᱛᱷᱟᱱᱤᱭ ᱱᱤᱛᱤ ᱦᱚᱸ ᱵᱮᱱᱟᱜ, ᱚᱠᱟ ᱫᱚ ᱱᱚᱰᱮ ᱨᱮᱱ ᱡᱩᱣᱟᱹᱱ ᱠᱚᱲᱟ ᱠᱩᱲᱤ ᱠᱚ ᱱᱚᱠᱨᱤ ᱠᱚ ᱧᱟᱢ, ᱩᱱᱠᱩᱣᱟᱜ ᱦᱚᱠ ᱠᱚ ᱧᱟᱢ ᱟᱨ ᱦᱟᱺᱰᱤ ᱯᱟᱹᱨᱣᱟᱹ ᱠᱷᱚᱱ ᱠᱚ ᱥᱟᱦᱟ ᱠᱚ ᱛᱟᱦᱮᱱ, ᱚᱱᱟ ᱤᱭᱟᱹᱛᱮ ᱚᱱᱟ ᱦᱚᱸ ᱵᱚᱱᱫ ᱡᱟᱹᱨᱩᱲ ᱠᱟᱱᱟ᱾ ᱵᱟᱝ ᱫᱚ ᱥᱛᱷᱟᱱᱤᱭ ᱱᱤᱛᱤ ᱵᱮᱱᱟᱜ ᱠᱟᱱᱟ, ᱵᱟᱝ ᱫᱚ ᱥᱟᱨᱟᱵ ᱵᱚᱱᱫᱤ ᱦᱩᱭᱩᱜ ᱠᱟᱱᱟ᱾ ᱧᱮᱞ ᱢᱮ, ᱚᱠᱛᱮ ᱢᱮᱱᱟᱜ ᱜᱮᱭᱟ, ᱱᱩᱭᱟᱜ ᱞᱟᱹᱲᱦᱟᱹᱭ ᱵᱚᱱ ᱧᱮᱞ ᱤᱫᱤᱭᱟ ᱟᱨ ᱪᱮᱫ ᱠᱚ ᱧᱟᱢᱚᱜᱼᱟ ᱱᱩᱭᱟᱜ ᱞᱟᱹᱲᱦᱟᱹᱭ ᱨᱮ, ᱡᱷᱟᱲᱠᱷᱚᱸᱰ ᱥᱚᱨᱠᱟᱨ ᱪᱮᱫ ᱠᱚᱭ ᱮᱢ ᱫᱟᱲᱮᱭᱟᱜᱼᱟ, ᱱᱚᱣᱟ ᱥᱟᱱᱟᱢ ᱧᱮᱞ ᱞᱟᱹᱜᱤᱫ ᱧᱮᱞᱛᱮ ᱛᱟᱦᱮᱱ ᱯᱮ ᱴᱨᱟᱭᱤᱵᱽ ᱴᱤᱵᱷᱤ᱾ ᱟᱨ ᱤᱧ ᱤᱢᱟᱹᱧ ᱯᱮ ᱵᱤᱫᱟᱹ, ᱡᱚᱦᱟᱨ᱾